ᱡᱮ ᱵᱚᱪᱷᱚᱨ ᱫᱤᱱ ᱨᱮ ᱛᱤᱥ ᱦᱟᱸᱜ ᱦᱩᱭᱩᱜᱼᱟ ᱵᱟᱦᱟ ᱵᱚᱸᱜᱟ᱾ ᱟᱫᱚᱢ ᱟᱫᱚᱢ ᱡᱟᱭᱜᱟ ᱨᱮᱢᱟ ᱱᱚᱝᱠᱟ ᱵᱮᱲ ᱦᱚᱸ ᱵᱟᱝ ᱛᱟᱦᱮᱱᱟ, ᱪᱟᱞᱟᱣ ᱠᱟᱛᱮ ᱵᱚᱱ ᱦᱚᱴᱚᱨ ᱵᱟᱲᱟᱭᱟ, ᱚᱠᱟ ᱴᱷᱮᱡ ᱵᱚᱸᱜᱟ ᱫᱚ ᱛᱚᱯᱟ ᱢᱮᱱᱟᱭ ᱛᱟᱵᱚᱱᱟ, ᱚᱠᱟᱴᱟᱜ ᱫᱷᱤᱨᱤ ᱫᱚ ᱢᱟᱨᱟᱝ ᱵᱩᱨᱩᱣᱟᱜ ᱠᱟᱱᱟ᱾ ᱦᱚᱴᱚᱨ ᱦᱚᱴᱚᱨ ᱛᱮᱵᱚᱱ ᱚᱪᱚᱜᱟ ᱟᱨ ᱵᱚᱱ ᱧᱮᱞᱟ, ᱦᱚᱸᱜᱼᱚ ᱱᱚᱴᱟᱜ ᱠᱟᱱᱟ, ᱱᱚᱸᱰᱮ ᱞᱮ ᱵᱚᱸᱜᱟ ᱞᱮᱫᱟ᱾ ᱡᱮᱢᱚᱱ ᱵᱟᱲᱟᱭ, ᱟᱵᱚᱣᱟᱜ ᱥᱚᱨᱦᱟᱭ ᱠᱟᱱ ᱛᱟᱵᱚᱱᱟ ᱥᱚᱨᱦᱟᱭ ᱪᱟᱸᱫᱳ᱾ ᱮᱠᱷᱚᱱ ᱯᱚᱨᱡᱚᱱᱛᱚ ᱠᱚ ᱡᱚᱛᱚ ᱥᱟᱱᱛᱟᱲ ᱦᱚᱯᱚᱱ, ᱟᱭᱢᱟ ᱥᱟᱱᱛᱟᱲ ᱦᱚᱯᱚᱱ ᱜᱮᱠᱚ ᱥᱚᱨᱦᱟᱭᱚᱜ ᱠᱟᱱ ᱛᱟᱵᱚᱱᱟ ᱯᱩᱥ ᱵᱚᱸᱜᱟ᱾ ᱵᱟᱲᱟᱭ ᱠᱟᱛᱮ ᱛᱩᱞᱩᱡ ᱱᱚᱜᱼᱚᱭ ᱡᱮᱢᱚᱱ ᱯᱩᱥ ᱵᱚᱸᱜᱟ ᱠᱚ ᱥᱚᱨᱦᱟᱭᱚᱜ ᱠᱟᱱᱟ, ᱟᱫᱚ ᱯᱩᱥ ᱵᱚᱸᱜᱟ ᱥᱚᱨᱦᱟᱭ ᱩᱱᱠᱩ ᱠᱤ ᱟᱠᱚᱣᱟᱜ ᱞᱟᱡᱟᱯᱟᱲᱟ ᱵᱟᱠᱚ ᱵᱩᱡᱽ ᱮᱫᱟ ᱡᱮ ᱟᱵᱚᱣᱟᱜ ᱱᱚᱣᱟ ᱥᱚᱢᱟᱡᱽ ᱨᱮ ᱛᱤᱱ ᱢᱟᱨᱟᱝ ᱢᱤᱫᱴᱮᱱ ᱠᱚᱞᱚᱝᱠᱚ ᱛᱳᱭᱨᱤᱜ ᱠᱟᱱ ᱛᱟᱵᱚᱱᱟ? ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱫᱤᱥᱚᱢ ᱫᱟᱬᱟ ᱫᱟᱬᱟ ᱛᱮ ᱟᱨᱦᱚᱸᱭ ᱥᱚᱦᱚᱨ ᱥᱮᱴᱮᱨ ᱮᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱚᱜᱷᱩᱱᱟᱛᱷᱯᱩᱨ 1 ᱥᱟᱱᱟᱲᱟ ᱯᱳᱥᱴ ᱞᱟᱞᱯᱩᱨ ᱟᱛᱳ ᱨᱮ ᱛᱮᱦᱮᱧ ᱥᱟᱶᱛᱟ ᱮᱵᱷᱮᱱ ᱢᱮᱱᱟᱭᱟ᱾ ᱟᱨ ᱱᱚᱣᱟ ᱡᱟᱦᱟᱸ ᱜᱨᱟᱣᱩᱱᱰ ᱡᱤᱨᱳ ᱠᱟᱱᱟ, ᱱᱚᱣᱟ ᱫᱚ ᱦᱩᱭᱩᱜ ᱠᱟᱱᱟ ᱞᱟᱞᱯᱩᱨ ᱟᱛᱳ ᱨᱮᱱᱟᱜ ᱡᱟᱦᱮᱨ ᱜᱟᱲ᱾ ᱟᱨ ᱛᱮᱦᱮᱧ ᱫᱚ ᱦᱩᱭᱩᱜ ᱠᱟᱱᱟ 18 ᱯᱷᱮᱵᱽᱨᱩᱣᱟᱨᱤ 2026, ᱢᱮᱱᱫᱚ ᱛᱮᱦᱮᱧ ᱯᱷᱟᱹᱜᱩᱱ ᱢᱩᱞᱩᱜ ᱢᱟᱦᱟ ᱠᱟᱱᱟ᱾ ᱛᱚ, ᱛᱮᱦᱮᱧᱟᱜ ᱫᱤᱱ ᱨᱮ ᱱᱚᱣᱟ ᱞᱟᱞᱯᱩᱨ ᱟᱛᱳ ᱨᱮ ᱥᱟᱶᱛᱟ ᱮᱵᱷᱮᱱ ᱠᱚ ᱱᱮᱣᱛᱟ ᱟᱠᱟᱫᱮᱭᱟ᱾ ᱛᱚ, ᱪᱮᱫᱟᱜ, ᱪᱮᱫ ᱠᱟᱨᱚᱱ ᱛᱮ, ᱟᱸᱡᱚᱢ ᱥᱟᱸᱜᱮᱭᱟᱵᱚᱱ, ᱛᱚᱸᱜᱮ ᱨᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱛᱤᱦᱤᱧ ᱱᱚᱰᱮ ᱥᱮᱴᱮᱨ ᱢᱮᱱᱟᱜ ᱠᱚᱣᱟ ᱱᱚᱣᱟ ᱞᱟᱞᱯᱩᱨ ᱟᱛᱳ ᱨᱮᱱ ᱥᱟᱱᱟᱢ ᱜᱩᱱᱤ ᱜᱩᱨᱤᱵ ᱠᱚ, ᱢᱟᱹᱡᱷᱤ ᱵᱟᱵᱟ ᱥᱟᱶᱛᱮ ᱟᱨᱮᱱ ᱛᱟᱨᱟ ᱯᱷᱟᱹᱠᱲᱟᱹ ᱫᱟᱯᱟᱞ, ᱟᱨ ᱚᱱᱟ ᱥᱟᱶᱛᱮ ᱱᱚᱣᱟ ᱡᱟᱦᱮᱨ ᱜᱟᱲ ᱨᱮ ᱛᱮᱦᱮᱧ ᱥᱮᱴᱮᱨ ᱢᱮᱱᱟᱜ ᱠᱚᱣᱟ ᱟᱵᱚᱨᱮᱱ ᱛᱤᱨᱞᱟᱹ ᱠᱚ, ᱡᱟᱦᱟᱸᱭ ᱠᱚᱫᱚ ᱥᱟᱶᱛᱟ ᱮᱵᱷᱮᱱ ᱫᱤᱥᱚᱢᱮ ᱫᱟᱬᱟᱱ ᱠᱟᱱᱟ, ᱫᱤᱥᱚᱢᱮ ᱥᱟᱸᱜᱷᱟᱨ ᱠᱟᱱᱟ, ᱧᱮᱞᱮᱫ ᱠᱚᱣᱟᱭ ᱟᱹᱰᱤᱜᱟᱱ ᱡᱟᱭᱜᱟ ᱨᱮ, ᱟᱹᱰᱤᱜᱟᱱ ᱡᱟᱦᱮᱨ ᱜᱟᱲ ᱨᱮ ᱟᱵᱚᱨᱮᱱ ᱛᱤᱨᱞᱟᱹ ᱠᱚ ᱵᱟᱠᱚ ᱥᱮᱴᱮᱨ ᱦᱚᱪᱚ ᱟᱠᱚᱣᱟ᱾ ᱢᱮᱱᱠᱷᱟᱱ ᱛᱮᱦᱮᱧ ᱱᱚᱣᱟ ᱡᱟᱦᱮᱨ ᱜᱟᱲ ᱨᱮ ᱛᱤᱨᱞᱟᱹ ᱟᱨ ᱟᱵᱚ ᱥᱟᱱᱟᱢ ᱠᱚᱲᱟ ᱦᱚᱯᱚᱱ ᱠᱚ ᱡᱩᱢᱤᱫ ᱠᱟᱛᱮ ᱛᱮᱦᱮᱧ ᱱᱚᱣᱟ ᱡᱟᱭᱜᱟ ᱨᱮᱠᱚ ᱥᱮᱴᱮᱨ ᱟᱠᱟᱱᱟ᱾ ᱢᱮᱱᱠᱷᱟᱱ ᱪᱮᱫᱟᱜ, ᱪᱮᱫ ᱩᱫᱽᱫᱮᱥᱥᱚ, ᱟᱸᱡᱚᱢ ᱥᱟᱸᱜᱮᱭᱟᱵᱚᱱ ᱛᱮᱦᱮᱧᱟᱜ ᱵᱩᱴᱟᱹ ᱠᱟᱛᱷᱟ᱾ ᱛᱚ ᱜᱚᱢᱠᱮ, ᱢᱟ ᱟᱭᱢᱟ ᱥᱟᱨᱦᱟᱣ ᱟᱨ ᱡᱚᱦᱟᱨ, ᱟᱵᱮᱱᱟᱜ ᱩᱯᱨᱩᱢ ᱵᱮᱱ ᱞᱟᱹᱭᱟ᱾ ᱦᱮᱸ, ᱡᱚᱦᱟᱨ ᱜᱮ ᱜᱚᱢᱠᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱷᱤᱱᱫᱚᱨ ᱴᱩᱰᱩ᱾ ᱟᱨ ᱤᱧ ᱫᱚ ᱱᱚᱣᱟ ᱟᱞᱮ ᱡᱟᱦᱟᱸ ᱵᱤᱫᱩ ᱪᱟᱸᱫᱟᱱ ᱡᱟᱦᱮᱨ ᱜᱟᱲ ᱞᱮ ᱵᱮᱨᱮᱫ ᱟᱠᱟᱫᱟ, ᱚᱱᱟ ᱨᱮᱱ ᱢᱤᱫᱴᱟᱝ ᱠᱟᱹᱢᱤᱭᱟᱹ ᱞᱮᱠᱟ ᱠᱟᱹᱱᱟᱹᱧ, ᱢᱟᱱᱮ ᱥᱟᱶ ᱱᱟᱭᱠᱮ ᱠᱟᱹᱱᱟᱹᱧ᱾ ᱴᱷᱤᱠ᱾ ᱦᱳᱭ, ᱢᱟ ᱟᱭᱢᱟ ᱥᱟᱨᱦᱟᱣ᱾ ᱠᱟᱛᱷᱟ ᱱᱚᱣᱟ ᱠᱟᱱᱟ, ᱱᱚᱣᱟ ᱡᱟᱦᱟᱸ ᱡᱟᱦᱮᱨ ᱜᱟᱲ ᱨᱮᱜᱮ ᱟᱨ ᱢᱤᱫ ᱴᱷᱟᱶ ᱨᱮ ᱱᱚᱣᱟ ᱡᱟᱦᱟᱸ ᱡᱟᱦᱮᱨ ᱜᱟᱲ ᱨᱮᱱᱟᱜ ᱮᱨᱤᱭᱟ ᱠᱟᱱᱟ, ᱡᱟᱦᱟᱸ ᱱᱚᱣᱟ ᱵᱚᱱ ᱧᱮᱞᱮᱜᱼᱟ, ᱟᱹᱰᱤᱜᱟᱱ ᱡᱟᱦᱮᱨ ᱜᱟᱲ ᱧᱮᱞᱚᱜᱼᱟ ᱡᱟᱦᱟᱸ ᱨᱮᱫᱚ ᱵᱟᱠᱚ ᱵᱮᱲ ᱠᱟᱜᱼᱟ᱾ ᱢᱮᱱᱠᱷᱟᱱ ᱱᱚᱰᱮ ᱦᱮᱡ ᱠᱟᱛᱮ ᱥᱟᱶᱛᱟ ᱮᱵᱷᱮᱱ ᱱᱟᱯᱟᱭᱮ ᱵᱩᱡᱷᱟᱹᱣ ᱠᱮᱜᱼᱟ ᱡᱮ ᱱᱚᱰᱮ ᱫᱚ ᱮᱴᱟᱜ ᱡᱤᱭᱟᱹᱞᱤ ᱠᱚᱦᱚᱸ ᱱᱚᱰᱮ ᱵᱟᱠᱚ ᱵᱚᱞᱚ ᱫᱟᱲᱮᱭᱟᱜᱼᱟ, ᱵᱟᱠᱚ ᱟᱲᱮ ᱰᱷᱟᱹᱲᱤ ᱫᱟᱲᱮᱭᱟᱜᱼᱟ, ᱡᱟᱦᱟᱸ ᱠᱟᱨᱚᱱ ᱛᱮ ᱵᱮᱲ ᱢᱮᱱᱟᱜᱼᱟ᱾ ᱱᱟᱯᱟᱭ ᱥᱟᱺᱦᱤᱡ ᱢᱮᱱᱟᱜᱼᱟ᱾ ᱟᱵᱚ ᱡᱮᱢᱚᱱ ᱯᱟᱠᱟ ᱫᱚᱞᱟᱱ ᱨᱮᱵᱚᱱ ᱛᱟᱦᱮᱱ ᱠᱟᱱᱟ, ᱯᱟᱠᱟ ᱚᱲᱟᱜ ᱨᱮᱵᱚᱱ ᱛᱟᱦᱮᱱ ᱠᱟᱱᱟ, ᱟᱨ ᱵᱚᱸᱜᱟ ᱵᱩᱨᱩ ᱫᱚᱠᱚ ᱛᱟᱦᱮᱱ ᱛᱟᱵᱚᱱᱟ ᱞᱟᱴᱟ ᱜᱟᱡᱟᱲ ᱨᱮ᱾ ᱩᱱᱠᱩ ᱞᱟᱹᱜᱤᱫ ᱦᱚᱸ ᱚᱲᱟᱜ ᱫᱩᱣᱟᱹᱨ ᱫᱚᱨᱠᱟᱨ, ᱩᱱᱠᱩ ᱞᱟᱹᱜᱤᱫ ᱦᱚᱸ ᱱᱟᱯᱟᱭ ᱡᱟᱭᱜᱟ ᱫᱚᱦᱚ ᱫᱚᱨᱠᱟᱨ᱾ ᱚᱱᱟ ᱠᱟᱨᱚᱱ ᱛᱮ ᱱᱟᱯᱟᱭ ᱵᱮᱲ ᱢᱮᱱᱟᱜᱼᱟ᱾ ᱟᱫᱚ ᱚᱱᱟᱜᱮ ᱟᱨ ᱢᱤᱫ ᱱᱟᱠᱷᱟ ᱨᱮ ᱡᱟᱦᱮᱨ ᱜᱟᱲ ᱥᱟᱭᱤᱰ ᱨᱮᱜᱮ ᱡᱟᱦᱟᱸ ᱫᱚ ᱵᱤᱫᱩ ᱪᱟᱸᱫᱟᱱ ᱡᱟᱦᱮᱨ ᱜᱟᱲ ᱥᱮ ᱵᱤᱫᱩ ᱪᱟᱸᱫᱟᱱ ᱡᱟᱦᱟᱸ ᱛᱷᱟᱱ ᱠᱟᱱᱟ, ᱚᱱᱟ ᱦᱚᱸᱠᱚ ᱵᱮᱨᱮᱫ ᱟᱠᱟᱜᱼᱟ᱾ ᱟᱨ ᱚᱱᱟ ᱨᱮᱱ ᱜᱮ ᱱᱩᱭ ᱡᱟᱦᱟᱸ ᱜᱚᱢᱠᱮ ᱟᱭᱟᱜ ᱩᱯᱨᱩᱢᱮ ᱞᱟᱹᱭ ᱠᱮᱜᱼᱟ᱾ ᱟᱪᱪᱷᱟ, ᱟᱫᱚ ᱢᱟᱥᱮ ᱛᱮᱦᱮᱧ ᱪᱮᱫ ᱞᱮᱠᱟᱱ ᱠᱟᱛᱷᱟ ᱫᱤᱥᱚᱢ ᱦᱚᱲ ᱛᱟᱞᱟᱨᱮ ᱥᱚᱫᱚᱨ ᱥᱟᱱᱟᱭᱮᱫ ᱯᱮ, ᱡᱟᱦᱟᱸ ᱠᱟᱨᱚᱱ ᱛᱮ ᱟᱹᱞᱤᱧ ᱯᱮ ᱱᱮᱣᱛᱟ ᱠᱮᱫ ᱞᱤᱧᱟ? ᱦᱮᱸ ᱜᱚᱢᱠᱮ, ᱟᱞᱮ ᱫᱚ ᱱᱚᱣᱟ ᱥᱚᱫᱚᱨ ᱥᱟᱱᱟᱭᱮᱫ ᱞᱮᱭᱟ ᱡᱮ ᱱᱚᱜᱼᱚᱭ ᱡᱮ ᱟᱵᱚ ᱥᱚᱢᱟᱡᱽ ᱨᱮ ᱟᱭᱢᱟ ᱫᱤᱱ ᱠᱷᱚᱱᱟᱜ ᱢᱤᱫᱴᱟᱝ ᱯᱟᱹᱛᱭᱟᱹᱣ ᱢᱮᱱᱟᱜ ᱛᱟᱵᱚᱱᱟ ᱡᱮ ᱢᱟᱜᱽ ᱵᱚᱸᱜᱟ ᱜᱮ ᱟᱵᱚᱣᱟᱜ ᱢᱟᱱᱮ ᱥᱮᱨᱢᱟ ᱨᱮᱱᱟᱝ ᱯᱩᱭᱞᱟᱹ ᱪᱟᱸᱫᱳ ᱠᱟᱱᱟ ᱢᱮᱱᱛᱮ᱾ ᱢᱮᱱᱠᱷᱟᱱ ᱟᱞᱮ ᱱᱚᱰᱮ ᱢᱟᱱᱮ ᱛᱩᱞᱟᱹ ᱡᱚᱠᱷᱟ ᱠᱟᱛᱮᱫ ᱥᱮ ᱜᱚᱵᱮᱥᱚᱱᱟ ᱠᱟᱛᱮᱫ ᱥᱮ ᱯᱨᱟᱠᱨᱤᱛᱤᱭᱟᱜ ᱩᱱᱩᱫᱩᱜ ᱞᱮᱠᱟᱛᱮ ᱡᱟᱦᱟᱸ ᱮᱱᱛᱮᱫ ᱟᱞᱮ ᱞᱮ ᱯᱟᱸᱡᱟ ᱥᱮᱴᱮᱨ ᱟᱠᱟᱫᱟ, ᱯᱟᱸᱡᱟ ᱛᱤᱭᱳᱜ ᱟᱠᱟᱫᱟᱞᱮ, ᱚᱱᱟᱜᱮ ᱟᱞᱮ ᱫᱤᱥᱚᱢ ᱦᱚᱲ ᱴᱷᱮᱱ ᱯᱟᱥᱱᱟᱣ ᱥᱟᱱᱟᱭᱮᱫ ᱞᱮᱭᱟ ᱡᱮ ᱢᱟᱜᱽ ᱵᱚᱸᱜᱟ ᱫᱚ ᱟᱵᱚᱣᱟᱜ ᱯᱩᱭᱞᱟᱹ ᱪᱟᱸᱫᱳ ᱫᱚ ᱵᱟᱝ ᱜᱮ ᱦᱩᱭ ᱫᱟᱲᱮᱭᱟᱜᱼᱟ᱾ ᱠᱟᱨᱚᱱ ᱢᱟᱜᱽ ᱵᱚᱸᱜᱟ ᱫᱚ ᱧᱮᱞ ᱞᱮᱠᱷᱟᱡ ᱵᱚᱱ, ᱢᱟᱜᱽ ᱵᱚᱸᱜᱟ ᱯᱨᱚᱠᱨᱤᱛᱤ ᱥᱮᱫ ᱡᱩᱫᱤ ᱵᱚᱱ ᱠᱚᱭᱚᱜᱟ, ᱛᱟᱦᱚᱞᱮ ᱠᱷᱟᱡ ᱵᱚᱱ ᱧᱮᱞᱟ ᱢᱟᱜᱽ ᱵᱚᱸᱜᱟ ᱫᱚ ᱫᱟᱨᱮ ᱥᱟᱠᱟᱢ ᱠᱚ ᱥᱟᱱᱟᱢ ᱧᱩᱨᱩᱜ ᱠᱟᱱᱟ, ᱦᱟᱲᱟᱢ ᱠᱟᱛᱮ ᱧᱩᱨᱩᱜ ᱠᱟᱱᱟ᱾ ᱛᱟᱦᱚᱞᱮ ᱚᱱᱟ ᱫᱚ ᱪᱮᱫ ᱮ ᱩᱫᱩᱜ ᱟᱵᱚᱱ ᱠᱟᱱᱟ? ᱚᱱᱟ ᱫᱚᱭ ᱩᱫᱩᱜ ᱟᱵᱚᱱ ᱠᱟᱱᱟ ᱡᱮ ᱢᱟᱜᱽ ᱵᱚᱸᱜᱟ ᱫᱚ ᱢᱤᱫᱴᱟᱝ ᱥᱮᱨᱢᱟ ᱨᱮᱱᱟᱜ ᱢᱩᱪᱟᱹᱫ ᱥᱚᱝᱠᱮᱛ ᱜᱮ ᱩᱫᱩᱜ ᱟᱵᱚᱱ ᱠᱟᱱᱟ᱾ ᱟᱨ ᱛᱟᱨᱯᱚᱨᱮ ᱟᱵᱚᱣᱟᱜ ᱡᱟᱦᱟᱸ ᱵᱚᱸᱜᱟ ᱵᱩᱨᱩ ᱠᱚ ᱢᱮᱱᱟᱜ ᱛᱟᱵᱚᱱᱟ, ᱵᱤᱥᱮᱥ ᱠᱚᱨᱮ ᱡᱟᱦᱟᱸ ᱢᱮᱱᱟᱜ ᱛᱟᱵᱚᱱᱟ ᱢᱟᱜᱽ ᱢᱩᱸᱰᱟᱹ ᱵᱚᱸᱜᱟ ᱵᱩᱨᱩ, ᱛᱚ ᱱᱚᱣᱟ ᱢᱟᱜᱽ ᱢᱩᱸᱰᱟᱹ ᱵᱚᱸᱜᱟ ᱵᱩᱨᱩ ᱨᱮ ᱡᱟᱦᱟᱸ ᱟᱵᱚᱣᱟᱜ ᱠᱟᱹᱢᱤ ᱦᱚᱨᱟ ᱠᱚ ᱛᱟᱵᱚᱱ, ᱛᱚ ᱚᱱᱟ ᱠᱟᱹᱢᱤ ᱦᱚᱨᱟ ᱠᱚ ᱵᱤᱥᱞᱮᱥᱚᱱ ᱠᱟᱛᱮ ᱵᱚᱱ ᱧᱮᱞ ᱞᱮᱠᱷᱟᱱ ᱫᱚ ᱧᱮᱞ ᱧᱟᱢᱟᱵᱚᱱ ᱡᱮ ᱚᱱᱟ ᱡᱟᱦᱟᱸ ᱠᱚᱵᱚᱱ ᱠᱟᱹᱢᱤᱭᱮᱫᱟ, ᱚᱱᱟ ᱠᱚᱫᱚ ᱟᱵᱚ ᱢᱩᱪᱟᱹᱫ ᱨᱮᱭᱟᱜ ᱠᱟᱹᱢᱤ ᱜᱮᱵᱚᱱ ᱠᱟᱹᱢᱤᱭᱮᱫᱟ᱾ ᱪᱮᱫᱟᱜ ᱥᱮ ᱚᱱᱟ ᱢᱟᱜᱽ ᱢᱩᱸᱰᱟᱹ ᱨᱮ ᱟᱵᱚ ᱥᱟᱱᱟᱢ ᱦᱚᱲ ᱵᱚᱱ ᱞᱮᱠᱷᱟ ᱜᱩᱴᱩᱜ ᱠᱟᱱᱟ ᱵᱚᱱ᱾ ᱞᱮᱠᱷᱟ ᱜᱩᱴ ᱦᱚᱸ ᱢᱤᱫᱴᱟᱝ ᱢᱩᱪᱟᱹᱫ ᱨᱮᱭᱟᱜ ᱠᱟᱹᱢᱤ ᱠᱟᱱ ᱜᱮᱭᱟ᱾ ᱢᱚᱱᱮ ᱠᱚᱨᱚ ᱡᱟᱦᱟᱱᱟᱜ ᱡᱩᱫᱤ ᱡᱟᱦᱟᱸ ᱥᱮᱫ ᱮᱢ ᱪᱟᱞᱟᱜᱼᱟ, ᱠᱤᱝᱵᱟ ᱢᱟᱱᱮ ᱥᱟᱱᱟᱢ ᱦᱚᱲ ᱡᱚᱠᱷᱚᱱ ᱜᱮᱢ ᱦᱮᱡ ᱥᱮᱴᱮᱨᱚᱜᱼᱟ, ᱯᱨᱚᱛᱷᱚᱢ ᱯᱩᱭᱞᱟᱹ ᱠᱷᱚᱡ ᱫᱚ ᱵᱟᱢ ᱞᱮᱠᱷᱟᱜᱼᱟ, ᱦᱮᱡ ᱡᱟᱨᱣᱟᱜ ᱟᱢ, ᱛᱚᱵᱮ ᱟᱹᱱᱤᱡ ᱜᱮᱢ ᱞᱮᱠᱷᱟ ᱜᱩᱴᱩᱜᱼᱟ᱾ ᱛᱚ ᱥᱮᱨᱚᱠᱚᱢ ᱵᱚᱪᱷᱚᱨ ᱨᱮᱱᱟᱜ ᱢᱟᱱᱮ ᱪᱮᱫ ᱤᱧ ᱢᱮᱱᱟ, ᱥᱮᱨᱢᱟ ᱛᱟᱲᱟᱢ ᱯᱟᱨᱚᱢ ᱠᱟᱛᱮᱫ ᱡᱟᱦᱟᱸ ᱟᱵᱚ ᱢᱩᱪᱟᱹᱫ ᱨᱮᱵᱚᱱ ᱦᱮᱡ ᱮᱱᱟ, ᱢᱩᱪᱟᱹᱫ ᱫᱤᱱ ᱫᱷᱟᱹᱨᱤᱡ ᱵᱚᱱ ᱦᱮᱡ ᱥᱮᱴᱮᱨ ᱫᱟᱲᱮᱭᱟᱫᱟ ᱵᱚᱱ, ᱛᱚ ᱚᱱᱟᱜᱮ ᱟᱵᱚ ᱵᱚᱱ ᱞᱮᱠᱷᱟ ᱜᱩᱴᱩᱜ ᱠᱟᱱᱟ᱾ ᱛᱟᱨᱯᱚᱨᱮ ᱱᱚᱣᱟ ᱦᱚᱸᱵᱚᱱ ᱧᱮᱞ ᱞᱮᱠᱷᱟᱱ ᱵᱚᱱ ᱧᱮᱞ ᱧᱟᱢᱟ ᱡᱮ ᱱᱩᱠᱩ ᱜᱩᱛᱤ ᱠᱟᱹᱲᱢᱤ ᱠᱚᱦᱚᱸ, ᱱᱩᱠᱩ ᱦᱚᱸ ᱚᱱᱟ ᱨᱮᱠᱚ ᱪᱷᱩᱴᱤᱜ ᱠᱟᱱᱟ ᱥᱮ ᱠᱩᱲᱟᱹᱭ ᱠᱚᱵᱚᱱ ᱮᱢ ᱠᱟᱛᱟ ᱠᱚ ᱠᱟᱱᱟ᱾ ᱟᱨ ᱱᱚᱰᱮ ᱢᱟᱜᱽ ᱢᱩᱸᱰᱟᱹ ᱵᱚᱸᱜᱟ ᱵᱩᱨᱩ ᱨᱮᱵᱚᱱ ᱜᱟᱞᱢᱟᱨᱟᱣ ᱮᱫᱟ ᱡᱮ ᱢᱟᱱᱮ ᱱᱟᱣᱟ ᱦᱟᱴᱟᱜ ᱢᱟᱨᱮ ᱦᱟᱴᱟᱜ ᱠᱚᱨᱮᱱᱟᱜ ᱵᱚᱱ ᱜᱟᱞᱢᱟᱨᱟᱣ ᱮᱫᱟ, ᱢᱟᱨᱮ ᱱᱟᱝᱞᱤ ᱠᱚ ᱯᱟᱞᱴᱟᱣ ᱨᱮᱱᱟᱜ ᱵᱚᱱ ᱜᱟᱞᱢᱟᱨᱟᱣ ᱮᱫᱟ, ᱡᱟᱨ ᱯᱷᱚᱞᱮ ᱯᱨᱚᱠᱨᱤᱛᱤᱭᱟᱜ ᱩᱱᱩᱫᱩᱜ ᱟᱨ ᱟᱵᱚᱣᱟᱜ ᱡᱟᱦᱟᱸ ᱠᱟᱹᱢᱤ ᱦᱚᱨᱟ ᱠᱚ, ᱚᱱᱟ ᱠᱚ ᱥᱟᱱᱟᱢ ᱵᱤᱥᱞᱮᱥᱚᱱ ᱠᱟᱛᱮ ᱧᱮᱞ ᱦᱩᱭᱱᱟ ᱡᱮ ᱵᱟᱝ, ᱟᱵᱚᱣᱟᱜ ᱢᱩᱪᱟᱹᱫ ᱪᱟᱸᱫᱳ ᱫᱚ ᱢᱟᱜᱽ ᱵᱚᱸᱜᱟ ᱜᱮ ᱦᱩᱭ ᱫᱟᱲᱮᱭᱟᱜᱼᱟ᱾ ᱢᱟᱱᱮ ᱢᱟᱜᱽ ᱪᱟᱸᱫᱳ ᱫᱚ ᱟᱵᱚᱣᱟᱜ ᱯᱩᱭᱞᱟᱹ ᱪᱟᱸᱫᱳ ᱫᱚ ᱵᱟᱝ ᱜᱮ ᱦᱩᱭ ᱫᱟᱲᱮᱭᱟᱜᱼᱟ᱾ ᱱᱤᱱᱟᱹᱜ ᱜᱮ ᱜᱚᱢᱠᱮ᱾ ᱴᱷᱤᱠ᱾ ᱛᱚ ᱟᱸᱡᱚᱢ ᱠᱮᱜᱼᱟ ᱵᱚᱱ ᱛᱮᱦᱮᱧ ᱜᱚᱢᱠᱮᱭᱟᱜ ᱢᱚᱪᱟ ᱟᱲᱟᱝ ᱛᱮ᱾ ᱟᱹᱰᱤ ᱢᱟᱨᱟᱝ ᱠᱟᱛᱷᱟ ᱠᱟᱱᱟ, ᱡᱟᱦᱟᱸ ᱫᱚ ᱱᱚᱣᱟ ᱥᱤᱧᱚᱛ ᱫᱤᱥᱚᱢ ᱨᱮ, ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱢᱮᱱᱫᱚ ᱟᱵᱚ ᱥᱟᱱᱛᱟᱲ ᱠᱚ ᱢᱤᱫ ᱞᱮᱠᱟ, ᱡᱟᱦᱟᱸ ᱟᱵᱚᱣᱟᱜ ᱵᱚᱸᱜᱟ ᱵᱩᱨᱩ ᱠᱟᱱᱟ ᱥᱮ ᱥᱟᱱᱛᱟᱲᱟᱜ ᱥᱮᱨᱣᱟ ᱞᱮᱠᱟᱛᱮ ᱡᱟᱦᱟᱸ ᱟᱵᱚᱣᱟᱜ ᱪᱟᱸᱫᱚ ᱦᱟᱹᱴᱤᱧ ᱢᱮᱱᱟᱜᱼᱟ, ᱚᱱᱠᱟ ᱞᱮᱠᱟᱛᱮ ᱡᱟᱦᱟᱸ ᱟᱵᱚᱣᱟᱜ ᱢᱟᱜᱽ ᱡᱟᱦᱟᱸ ᱪᱟᱸᱫᱚ ᱠᱟᱱ ᱛᱟᱵᱚᱱᱟ, ᱵᱟᱝᱢᱟ ᱟᱵᱚᱣᱟᱜ ᱱᱟᱣᱟ ᱥᱮᱨᱢᱟ ᱨᱮᱱᱟᱜ ᱱᱟᱣᱟ ᱪᱟᱸᱫᱚ, ᱢᱮᱱᱠᱷᱟᱱ ᱱᱩᱠᱩ ᱜᱚᱢᱠᱮ ᱠᱚᱣᱟᱜ ᱫᱟᱹᱵᱤ ᱠᱟᱱᱟ ᱡᱮ ᱵᱟᱝᱢᱟ ᱢᱟᱜᱽ ᱡᱟᱦᱟᱸ ᱵᱚᱸᱜᱟ ᱠᱟᱱᱟ, ᱚᱱᱟ ᱫᱚ ᱟᱵᱚᱣᱟᱜ ᱢᱩᱪᱟᱹᱫ ᱠᱟᱱ ᱛᱟᱵᱚᱱᱟ, ᱢᱩᱪᱟᱹᱫ ᱪᱟᱸᱫᱚ ᱠᱟᱱᱟ᱾ ᱟᱹᱰᱤ ᱢᱟᱨᱟᱝ ᱦᱟᱦᱟᱲᱟᱜ ᱠᱟᱛᱷᱟ᱾ ᱛᱚ ᱟᱸᱡᱚᱢ ᱥᱟᱸᱜᱮᱭᱟᱵᱚᱱ, ᱱᱚᱰᱮ ᱟᱨᱚ ᱜᱚᱢᱠᱮ ᱠᱚ ᱢᱮᱱᱟᱜ ᱠᱚᱣᱟ, ᱟᱨᱚ ᱠᱚ ᱯᱩᱥᱴᱟᱹᱣ ᱞᱟᱹᱜᱤᱫ ᱥᱟᱶᱛᱟ ᱮᱵᱷᱮᱱ ᱠᱩᱠᱞᱤ ᱛᱚᱸᱜᱮ ᱨᱮᱭ ᱫᱚᱦᱚᱭᱟ᱾ ᱢᱟ ᱜᱚᱢᱠᱮ, ᱟᱵᱮᱱ ᱦᱚᱸ ᱜᱚᱢᱠᱮ ᱡᱟᱦᱟᱸ ᱠᱟᱛᱷᱟ ᱠᱟᱱᱟ, ᱚᱱᱟᱨᱮ ᱟᱨᱚ ᱵᱟᱨ ᱯᱮ ᱠᱟᱛᱷᱟ ᱛᱮᱞᱟᱣᱟᱜ ᱞᱟᱹᱜᱤᱫ ᱞᱤᱧ ᱱᱮᱦᱚᱨ ᱟᱵᱮᱱ ᱠᱟᱱᱟ, ᱟᱵᱮᱱᱟᱜ ᱩᱯᱨᱩᱢ ᱥᱟᱞᱟᱜ᱾ ᱡᱚᱦᱟᱨ ᱜᱮ ᱜᱚᱢᱠᱮ, ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱢᱤᱫ ᱵᱟᱨ ᱠᱟᱛᱷᱟ ᱢᱮᱱ ᱠᱚᱨᱮ ᱵᱷᱩᱞᱩᱜ ᱠᱷᱟᱡ ᱫᱚ ᱤᱠᱟᱹ ᱠᱟᱹᱞᱤᱧ᱾ ᱱᱚᱣᱟ ᱫᱚ ᱟᱞᱳᱪᱚ ᱵᱤᱥᱚᱭ ᱫᱚ ᱦᱩᱭᱩᱜ ᱠᱟᱱᱟ, ᱫᱤᱥᱚᱢ ᱦᱚᱲ ᱠᱚ ᱵᱟᱲᱟᱭ ᱦᱚᱪᱚ ᱥᱟᱱᱟᱭᱮᱫ ᱞᱮᱭᱟ ᱞᱟᱞᱯᱩᱨ ᱡᱟᱦᱮᱨ ᱜᱟᱲ ᱛᱟᱞᱟᱛᱮ᱾ ᱱᱚᱣᱟ ᱡᱟᱦᱮᱨ ᱜᱟᱲ ᱠᱚᱫᱚ ᱟᱹᱰᱤ ᱫᱤᱱ ᱠᱷᱚᱡ ᱜᱮ ᱠᱟᱹᱢᱤ ᱦᱚᱨᱟ ᱫᱚ ᱪᱟᱹᱞᱩᱜ ᱠᱟᱱ ᱛᱟᱞᱮᱭᱟ, ᱯᱨᱟᱭ 10-12 ᱵᱚᱪᱷᱚᱨ ᱦᱩᱭᱩᱜ ᱠᱟᱱᱟ᱾ ᱢᱮᱱᱠᱷᱟᱱ ᱱᱚᱝᱠᱟ ᱫᱚ ᱵᱟᱝ ᱩᱪᱷᱟᱹᱱ ᱵᱟᱲᱟ ᱠᱟᱫᱮ, ᱱᱤᱭᱟᱹ ᱜᱮ ᱯᱩᱭᱞᱩ ᱥᱮᱨᱢᱟ ᱞᱮ ᱞᱮᱠᱟᱛᱮ ᱩᱪᱷᱟᱹᱱ ᱫᱟᱞᱮ ᱡᱮ ᱢᱟᱜᱽ ᱫᱚ ᱟᱞᱮ ᱫᱟᱹᱵᱤᱭ ᱫᱟᱞᱮ ᱡᱮ ᱢᱩᱪᱟᱹᱫ ᱪᱟᱸᱫᱳ ᱟᱨ ᱯᱷᱟᱹᱜᱩᱱ ᱜᱮ ᱯᱩᱭᱞᱩ ᱪᱟᱸᱫᱳ ᱫᱚ ᱠᱟᱱᱟ᱾ ᱟᱫᱚ ᱱᱚᱣᱟ ᱨᱮᱱᱟᱜ ᱡᱩᱠᱛᱤ ᱫᱚ ᱦᱩᱭᱩᱜ ᱠᱟᱱᱟ ᱡᱮ ᱢᱟᱜᱽ ᱵᱚᱸᱜᱟ ᱨᱮᱱᱟᱜ ᱠᱟᱹᱢᱤ ᱦᱚᱨᱟ ᱠᱚ ᱡᱩᱫᱤ ᱠᱚᱭᱚᱜᱼᱟ ᱥᱮ ᱵᱚᱸᱜᱟ ᱵᱩᱨᱩ ᱛᱟᱞᱟᱛᱮ ᱡᱩᱫᱤ ᱟᱵᱚ ᱧᱮᱞ ᱟᱵᱚᱱ ᱡᱮ ᱢᱟᱜᱽ ᱵᱚᱸᱜᱟ ᱨᱮᱫᱚ ᱡᱮ ᱵᱤᱥᱮᱥ ᱢᱤᱫᱴᱮᱱ ᱵᱚᱸᱜᱟ ᱵᱩᱨᱩ ᱦᱩᱭᱩᱜᱼᱟ ᱡᱮ ᱢᱟᱜᱽ ᱢᱩᱸᱰᱟᱹ᱾ ᱢᱟᱜᱽ ᱢᱩᱸᱰᱟᱹ ᱨᱮᱫᱚ ᱟᱵᱚ ᱥᱟᱱᱟᱢ ᱦᱚᱲ ᱜᱮ ᱞᱮᱠᱷᱟ ᱜᱚᱴ ᱠᱚᱣᱟ ᱵᱚᱱ᱾ ᱡᱮᱞᱮᱠᱟ ᱡᱟᱦᱟᱸ ᱥᱮᱫ ᱥᱮᱸᱫᱽᱨᱟ ᱥᱮᱱ ᱞᱮᱱ ᱠᱷᱟᱡ ᱵᱚᱱ, ᱥᱮᱸᱫᱽᱨᱟ ᱢᱩᱪᱟᱹᱫ ᱟᱵᱚᱱ, ᱚᱱᱠᱟ ᱜᱮ ᱢᱩᱪᱟᱹᱫ ᱨᱮᱫᱚ ᱞᱮᱠᱷᱟ ᱜᱚᱫ ᱠᱚᱣᱟ ᱵᱚᱱ, ᱚᱠᱚᱭ ᱠᱚ ᱦᱮᱡ ᱟᱠᱟᱱ ᱛᱟᱵᱚᱱ ᱠᱚ, ᱚᱠᱚᱭ ᱠᱚ ᱵᱟᱝ ᱦᱮᱡ ᱟᱠᱟᱱ ᱛᱟᱵᱚᱱ ᱠᱚ᱾ ᱥᱮ ᱵᱷᱟᱜᱽ ᱵᱟᱴᱣᱟ ᱦᱚᱸ ᱚᱱᱠᱟ ᱜᱮ ᱮᱢᱟ ᱠᱚᱣᱟ ᱵᱚᱱ ᱩᱱᱠᱩ ᱠᱚ, ᱡᱮ ᱱᱩᱭ ᱠᱚ ᱛᱟᱦᱮᱸ ᱞᱮᱱᱟᱭ, ᱦᱟᱹᱱᱤ ᱛᱟᱦᱮᱸ ᱞᱮᱱᱟᱭ, ᱮᱢᱟᱱ ᱠᱚ, ᱦᱮᱸ᱾ ᱱᱚᱣᱟ ᱢᱟᱜᱽ ᱢᱩᱲᱟᱹ ᱫᱚ ᱚᱱᱠᱟ ᱜᱮ, ᱡᱮ ᱥᱟᱱᱟᱢ ᱦᱚᱲ ᱡᱚᱠᱷᱚᱱ ᱞᱮᱠᱷᱟᱭᱮᱫ ᱠᱚᱣᱟ ᱵᱚᱱ, ᱥᱩᱲᱟᱹ ᱠᱚᱦᱚᱸ ᱚᱱᱠᱟ ᱜᱮ ᱮᱢᱟ ᱠᱚ ᱛᱟᱦᱮᱱᱟᱵᱚᱱ᱾ ᱟᱨ ᱢᱩᱪᱟᱹᱫ ᱨᱮ ᱚᱱᱮ ᱡᱮ ᱥᱟᱜᱟᱲ ᱜᱟᱹᱰᱤ ᱠᱚ ᱤᱫᱤᱭᱟᱵᱚᱱ, ᱡᱮ ᱱᱚᱣᱟ ᱠᱚᱫᱚ ᱞᱟᱹᱭ ᱛᱟᱵᱚᱱᱟᱠᱚ ᱟᱵᱚᱨᱮᱱ ᱦᱟᱯᱲᱟᱢ ᱠᱚ, ᱡᱮ ᱥᱟᱜᱟᱲ ᱜᱟᱹᱰᱤ ᱡᱮ ᱤᱫᱤᱭ ᱫᱟᱵᱚᱱ, ᱡᱮ ᱥᱮᱫᱟᱭ ᱠᱷᱚᱱᱟᱜ, ᱥᱮᱫᱟᱭ ᱠᱷᱚᱱ ᱢᱟᱱᱮ ᱮᱠᱷᱟᱱᱮ ᱡᱟᱦᱟᱸ ᱛᱮ ᱪᱟᱸᱫᱳ ᱠᱚ ᱛᱟᱵ ᱮᱱ ᱛᱟᱵᱚᱱᱟ, ᱚᱱᱟ ᱫᱟᱜ ᱡᱟᱹᱯᱩᱫ ᱟᱛᱮᱫ ᱥᱟᱹᱲᱤᱢ ᱠᱚ ᱫᱷᱮᱫᱨᱮᱭ ᱠᱟᱱ ᱛᱟᱵᱚᱱᱟ, ᱚᱱᱟ ᱠᱚ ᱟᱛᱮᱫ ᱜᱮ ᱡᱮ ᱚᱱᱟ ᱥᱟᱜᱟᱲ ᱜᱟᱹᱰᱤ ᱡᱟᱦᱟᱸ ᱤᱫᱤᱭ ᱫᱟᱵᱚᱱ, ᱚᱱᱟ ᱫᱚ ᱚᱱᱟ ᱨᱤᱯᱟᱨᱤᱝ ᱟᱵᱚᱱ, ᱡᱟᱛᱮ ᱟᱵᱚ ᱵᱟᱦᱟ ᱵᱚᱸᱜᱟ ᱥᱮᱴᱮᱨᱚᱜ ᱠᱟᱱ ᱛᱟᱵᱚᱱᱟ, ᱱᱟᱭᱠᱮ ᱚᱸᱰᱮ ᱵᱚᱸᱜᱟ ᱵᱩᱨᱩᱭ ᱛᱟᱵᱚᱱᱟᱭ, ᱥᱮ ᱟᱭᱟᱜ ᱚᱲᱟᱜ ᱦᱚᱸ ᱫᱷᱮᱫᱨᱮᱭ ᱠᱟᱱᱟ, ᱚᱱᱟ ᱫᱷᱮᱫᱨᱮ ᱚᱲᱟᱜ ᱨᱮᱫᱚ ᱛᱟᱦᱮᱸ ᱵᱟᱝ ᱥᱚᱵᱷᱟᱭᱮᱫ ᱛᱟᱭᱟ, ᱠᱟᱨᱚᱱ ᱟᱨᱚ ᱦᱚᱭ ᱫᱤᱱ ᱥᱮᱴᱮᱨᱚᱜ ᱠᱟᱱᱟ, ᱚᱱᱟ ᱞᱚᱞᱚ ᱫᱤᱱ ᱥᱮᱴᱮᱨᱚᱜ ᱠᱟᱱᱟ, ᱢᱟᱱᱮ ᱯᱷᱟᱹᱜᱩᱱ ᱵᱚᱸᱜᱟ ᱥᱮᱴᱮᱨᱚᱜ ᱠᱟᱱᱟ᱾ ᱚᱱᱟ ᱞᱮᱠᱟᱛᱮ ᱩᱱᱤ ᱦᱚᱸ ᱮᱢᱚᱱ ᱡᱮ ᱢᱟᱜᱽ ᱵᱚᱸᱜᱟ ᱨᱮ ᱡᱟᱦᱟᱸ ᱠᱚ ᱵᱟᱦᱟᱜ ᱠᱟᱱᱟ ᱥᱮ ᱱᱟᱣᱟ ᱥᱟᱠᱟᱢ ᱥᱟᱜᱮᱱᱚᱜ ᱠᱟᱱᱟ, ᱩᱱᱤ ᱮᱢᱱᱤ ᱛᱮᱜᱮ ᱱᱚᱝᱠᱟ ᱨᱮᱫᱚ ᱵᱟᱝ ᱦᱟᱛᱟᱣᱟᱭ, ᱡᱮᱦᱮᱛᱩ ᱩᱱᱤ ᱵᱚᱸᱜᱟ ᱵᱩᱨᱩ ᱵᱟᱝ ᱛᱟᱵ ᱞᱮᱱᱠᱷᱟᱡ ᱚᱱᱟ ᱠᱚᱫᱚ ᱵᱟᱝ ᱜᱨᱚᱦᱚᱱᱟ, ᱟᱭᱟᱜ ᱚᱲᱟᱜ ᱨᱮᱜᱮ ᱵᱟᱝ ᱥᱟᱡᱟᱣᱟᱭ᱾ ᱚᱸᱰᱮ ᱡᱮ ᱩᱱᱤ ᱡᱮ ᱟᱭᱟᱜ ᱥᱚᱨᱛᱚ ᱠᱟᱱ ᱛᱟᱭᱟ, ᱟᱵᱚᱨᱮᱱ ᱢᱟᱨᱟᱝ ᱱᱟᱭᱠᱮᱭᱟᱜ, ᱡᱮ ᱩᱱᱤ ᱚᱱᱟ ᱠᱚ ᱵᱟᱝ ᱛᱟᱵ ᱞᱮᱱᱠᱷᱟᱡ ᱩᱱᱤ ᱱᱟᱣᱟ ᱡᱤᱱᱤᱥ ᱵᱟᱝ ᱦᱟᱛᱟᱣᱟᱭ ᱮᱵᱚᱝ ᱚᱲᱟᱜ ᱜᱮ ᱵᱟᱝ ᱥᱟᱡᱟᱣᱟᱭ᱾ ᱛᱮᱢᱱᱤ ᱟᱵᱚ ᱦᱚᱸ ᱚᱱᱠᱟ ᱜᱮ ᱯᱨᱚᱠᱨᱤᱛᱤᱭᱟᱜ ᱥᱟᱱᱟᱢ ᱞᱮᱠᱟᱱᱟᱜ ᱚᱱᱟ ᱡᱟᱦᱟᱸ ᱥᱟᱠᱟᱢ ᱛᱟᱭ, ᱚᱱᱟ ᱠᱚ ᱥᱳᱵ ᱮᱠᱫᱚᱢ ᱡᱷᱟᱲᱟᱭ ᱜᱤᱰᱤ ᱠᱟᱜ ᱠᱟᱱᱟᱭ ᱢᱟᱜᱽ ᱪᱟᱸᱫᱳ ᱨᱮᱫᱚ᱾ ᱟᱨ ᱵᱟᱦᱟ ᱵᱚᱸᱜᱟ ᱨᱮᱫᱚ ᱚᱱᱟ ᱱᱟᱣᱟ ᱜᱟᱨ ᱛᱮ ᱟᱵᱚ ᱥᱟᱡᱚᱜ ᱠᱟᱱᱟᱭ᱾ ᱛᱮᱢᱱᱤ ᱟᱵᱚᱣᱟᱜ ᱦᱚᱸ ᱡᱮᱢᱚᱱ ᱢᱟᱜᱽ ᱵᱚᱸᱜᱟ ᱨᱮᱫᱚ ᱡᱟᱦᱟᱸ ᱟᱵᱚ ᱢᱚᱬᱮ ᱪᱷᱚᱴᱤ ᱨᱤᱛᱩ ᱢᱮᱱᱟᱜ ᱛᱟᱵᱚᱱᱟ, ᱪᱷᱚᱴᱤ ᱨᱤᱛᱩ ᱯᱳᱭᱞᱳ ᱨᱮᱫᱚ ᱦᱩᱭᱩᱜ ᱠᱟᱱ ᱛᱟᱵᱚᱱᱟ ᱟᱵᱚ ᱫᱚ ᱥᱤᱛᱩᱝ ᱪᱟᱸᱫᱚ, ᱥᱤᱛᱩᱝ ᱨᱤᱛᱩ, ᱡᱟᱦᱟᱸ ᱫᱚ ᱠᱟᱱᱟ ᱯᱷᱟᱹᱜᱩᱱ, ᱮᱭ ᱯᱷᱟᱹᱜᱩᱱ ᱟᱨ ᱪᱟᱹᱛ ᱜᱮ ᱯᱟᱲᱟᱜ ᱠᱟᱱ ᱛᱟᱵᱚᱱᱟ᱾ ᱛᱚ ᱱᱚᱣᱟ ᱨᱮᱫᱚ ᱟᱵᱚ ᱯᱳᱭᱞᱳ ᱵᱟᱞᱮ ᱥᱤᱛᱩᱝ ᱵᱚᱞᱚ ᱟᱵᱚᱱ ᱠᱟᱱᱟ, ᱛᱮ ᱱᱟᱣᱟ ᱡᱤᱭᱚᱱ ᱟᱨᱚ ᱢᱤᱫᱴᱮᱡ ᱧᱟᱢ ᱮᱫᱟᱵᱚᱱ᱾ ᱚᱱᱠᱟᱜᱮ ᱟᱵᱚᱣᱟᱜ ᱚᱱᱟ ᱪᱟᱸᱫᱳ ᱞᱮᱠᱟᱛᱮ ᱡᱩᱫᱤ ᱠᱚᱭᱚᱜ ᱟᱵᱚᱱ, ᱛᱚᱵᱮ ᱱᱩᱭ ᱜᱮ ᱟᱵᱚᱨᱮᱱ ᱫᱚ ᱯᱳᱭᱞᱳ ᱪᱟᱸᱫᱳ ᱫᱚ ᱯᱟᱲᱟᱜ ᱠᱟᱱᱟᱭ᱾ ᱱᱤᱭᱟᱹ ᱢᱮᱱ ᱠᱟᱛᱮ ᱜᱮ ᱤᱧ ᱫᱚ ᱢᱩᱪᱟᱹᱫ ᱮᱫ ᱛᱟᱵᱚᱱᱟ᱾ ᱴᱷᱤᱠ᱾ ᱛᱚ ᱜᱚᱢᱠᱮ, ᱟᱵᱮᱱᱟᱜ ᱩᱯᱨᱩᱢ ᱵᱮᱱ ᱞᱟᱹᱭᱟ᱾ ᱡᱚᱦᱟᱨ ᱜᱮ᱾ ᱟᱹᱞᱤᱧ ᱫᱚ ᱢᱟᱹᱡᱷᱤ ᱜᱤᱨᱤ ᱦᱚᱸ ᱟᱨ ᱱᱟᱭᱠᱮ ᱜᱤᱨᱤ ᱦᱚᱸᱞᱤᱧ ᱪᱟᱹᱞᱩᱭᱮᱫᱟ᱾ ᱱᱚᱜᱼᱚᱭ ᱛᱚ ᱡᱟ ᱠᱚ ᱢᱮᱱ ᱠᱮᱫᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱜᱚᱢᱠᱮ, ᱛᱷᱚᱲᱟ ᱧᱩᱛᱩᱢ ᱩᱯᱨᱩᱢ ᱵᱮᱱ ᱞᱟᱹᱭ ᱛᱟᱨᱟ ᱞᱮᱠᱷᱟᱱ ᱟᱹᱰᱤ ᱟᱹᱞᱤᱧᱟᱜ ᱧᱩᱛᱩᱢ ᱫᱚ ᱨᱚᱥᱤᱠ ᱴᱩᱰᱩ᱾ ᱟᱫᱚ ᱱᱚᱣᱟ ᱜᱮᱞᱤᱧ ᱢᱮᱱᱫᱟ, ᱵᱟᱥᱛᱚᱵᱤᱠ ᱜᱮ ᱟᱞᱮ ᱫᱚ ᱡᱮᱢᱚᱱ ᱦᱟᱯᱲᱟᱢ ᱠᱚᱞᱮ ᱫᱩᱲᱩᱵ ᱟᱞᱮ, ᱱᱚᱰᱮ ᱢᱟᱜᱽ ᱢᱩᱸᱰᱟᱹ ᱞᱮ ᱡᱚᱢᱟ, ᱩᱱ ᱠᱷᱚᱱ ᱜᱮᱞᱮ ᱢᱮᱛᱟ ᱠᱚᱣᱟ, ᱫᱮᱠᱷᱚ, ᱜᱩᱛᱤ ᱫᱟᱥᱤ ᱠᱟᱹᱲᱢᱤ ᱠᱚᱫᱚ ᱮᱭᱵᱟᱨᱮ ᱛᱤᱦᱤᱧ ᱠᱷᱚᱱ ᱫᱚᱠᱚ ᱡᱚᱵᱟᱵᱟ, ᱚᱱᱮ ᱡᱮ ᱢᱟᱜᱽ ᱢᱩᱸᱰᱟᱹ ᱢᱩᱪᱟᱹᱫ ᱢᱟᱦᱟ᱾ ᱟᱫᱚ ᱫᱮᱠᱷᱚ, ᱯᱩᱭᱞᱟᱹ ᱪᱟᱸᱫᱚ ᱫᱚ ᱱᱚᱜᱼᱚᱭ ᱵᱚᱱ ᱠᱷᱩᱛᱤᱭᱟᱹᱣ ᱠᱟᱛᱮᱫ ᱵᱚ ᱧᱟᱢ ᱠᱮᱫᱟ ᱯᱷᱟᱹᱜᱩᱱ ᱢᱩᱞᱩᱜ ᱪᱟᱸᱫᱚ᱾ ᱟᱫᱚ ᱚᱱᱟ ᱠᱷᱚᱱ ᱮᱭᱵᱟᱨᱮ ᱟᱨᱚ ᱜᱷᱩᱨᱮ ᱜᱷᱟᱸᱴ ᱛᱮ ᱵᱚᱱ ᱥᱟᱵ ᱠᱚᱣᱟ, ᱧᱟᱢ ᱠᱚᱣᱟ᱾ ᱟᱫᱚ ᱟᱨᱚ ᱱᱚᱣᱟ ᱫᱚ ᱱᱚᱝᱠᱟ ᱥᱴᱟᱨᱴᱚᱜ ᱠᱟᱱᱟ, ᱯᱳᱭᱞᱳ ᱵᱚᱸᱜᱟ ᱫᱚ ᱵᱟᱦᱟ ᱵᱚᱸᱜᱟ ᱜᱮᱞᱮ ᱮᱦᱚᱵᱟ᱾ ᱵᱚᱪᱷᱚᱨ ᱨᱮ ᱟᱵᱚᱣᱟᱜ ᱯᱳᱭᱞᱳ ᱜᱮ ᱵᱟᱦᱟ ᱵᱚᱸᱜᱟ ᱫᱚ, ᱡᱮᱢᱚᱱ ᱚᱠᱚᱭ ᱠᱚᱫᱚ ᱠᱚ ᱵᱟᱯᱞᱟ ᱟᱠᱟᱱ, ᱤᱭᱟᱹᱣ ᱟᱠᱟᱱ, ᱛᱚᱵᱮ ᱱᱚᱣᱟ ᱵᱟᱦᱟ ᱵᱚᱸᱜᱟ ᱜᱮ ᱵᱟᱦᱟ ᱟᱞᱮ ᱫᱚ ᱥᱟᱹᱠᱷᱤ ᱛᱮᱞᱮ ᱦᱟᱛᱟᱣᱟ᱾ ᱵᱟᱯᱞᱟ ᱟᱠᱟᱱ ᱥᱟᱹᱠᱷᱤ ᱛᱮᱞᱮ ᱦᱟᱛᱟᱣᱟ, ᱮᱢᱚᱜ ᱛᱟᱵᱚᱱ ᱯᱮ᱾ ᱟᱨᱚ ᱱᱚᱝᱠᱟᱱ ᱱᱟᱭᱠᱮ ᱵᱟᱵᱟ, ᱢᱟᱹᱡᱷᱤ ᱵᱟᱵᱟ, ᱯᱟᱨᱟᱱᱤᱠ ᱠᱚ ᱮᱢᱟᱱ ᱠᱚ ᱫᱩᱲᱩᱵ ᱥᱟᱹᱠᱷᱤ ᱥᱚᱵᱷᱟ ᱠᱟᱛᱮᱫ ᱚᱱᱟ ᱚᱠᱛᱚ ᱨᱮ ᱡᱩᱫᱤ ᱵᱟᱭ ᱮᱢ ᱫᱟᱲᱮᱭᱟᱜ ᱠᱟᱱᱟ, ᱦᱤᱡᱩᱜ ᱠᱟᱱ ᱥᱮᱨᱢᱟ ᱨᱮ ᱮᱢᱚᱜ ᱢᱮ ᱟᱢᱟᱜ ᱥᱟᱹᱠᱷᱤ ᱫᱚ᱾ ᱚᱱᱟ ᱠᱚᱜᱮ ᱟᱞᱮᱭᱟᱜ ᱤᱭᱟᱹ ᱫᱚ᱾ ᱟᱫᱚ ᱱᱚᱜᱼᱚᱭ ᱛᱚ ᱱᱤᱛᱚᱜ ᱫᱚ ᱧᱟᱢ ᱮᱱᱟ ᱱᱚᱣᱟ ᱢᱩᱞᱩᱜ ᱢᱟᱦᱟ ᱯᱩᱭᱞᱩ ᱯᱷᱟᱹᱜᱩᱱ, ᱱᱚᱜᱼᱚᱭ ᱱᱟᱣᱟ ᱥᱟᱠᱟᱢ, ᱱᱟᱣᱟ ᱵᱟᱦᱟ, ᱱᱟᱣᱟ ᱱᱟᱣᱟᱱᱟᱜ ᱵᱚᱱ ᱵᱮᱵᱚᱦᱟᱨᱟ᱾ ᱟᱨᱚ ᱢᱮᱱ ᱦᱩᱭᱩᱜ ᱠᱟᱱᱟ, ᱡᱮᱢᱚᱱ ᱫᱤᱥᱚᱢ ᱨᱮ ᱢᱟᱱᱮ ᱱᱟᱭᱠᱮ ᱵᱟᱵᱟ ᱵᱟᱝ ᱵᱮᱵᱚᱦᱟᱨ ᱞᱟᱦᱟ ᱯᱚᱨᱮ ᱟᱞᱚᱵᱚᱱ ᱵᱮᱵᱚᱦᱟᱨ ᱢᱟ᱾ ᱟᱫᱚ ᱟᱫᱚᱢ ᱠᱚᱫᱚ ᱠᱚ ᱢᱮᱱᱟ, ᱵᱟᱝ, ᱩᱱᱤ ᱢᱚᱛᱚᱡ ᱮ ᱵᱚᱸᱜᱟ ᱵᱩᱨᱩᱭᱮᱫᱟ, ᱩᱱᱤᱜᱮᱭ ᱵᱮᱵᱚᱦᱟᱨᱟᱭ, ᱟᱵᱚᱣᱟᱜ ᱫᱚ ᱪᱟᱹᱞᱩᱜ ᱜᱮᱭᱟ, ᱚᱱᱠᱟ ᱫᱚ ᱟᱞᱚᱵᱚᱱ ᱫᱚᱦᱚᱭ ᱢᱟ᱾ ᱚᱱᱟᱜᱮ ᱠᱟᱛᱷᱟ ᱤᱧᱟᱹᱜ ᱫᱚ᱾ ᱟᱸᱡᱚᱢ ᱥᱟᱸᱜᱮᱭᱮᱫᱼᱟ ᱵᱚᱱ ᱡᱟᱦᱟᱸ ᱞᱟᱞᱯᱩᱨ ᱟᱛᱳ ᱨᱮᱱ ᱜᱩᱱᱤ ᱜᱩᱨᱤᱵ ᱠᱚᱣᱟᱜ, ᱟᱨ ᱱᱚᱰᱮ ᱵᱚᱱ ᱱᱳᱴ ᱟᱣᱩᱴ ᱠᱮᱜᱼᱟ ᱡᱟᱦᱟᱸ ᱞᱟᱞᱯᱩᱨ ᱟᱛᱳ ᱨᱮᱱ ᱢᱟᱹᱡᱷᱤ ᱵᱟᱵᱟ ᱠᱟᱱᱟᱭ, ᱩᱱᱤᱜᱮ ᱱᱟᱭᱠᱮ ᱵᱟᱵᱟ ᱠᱟᱱᱟᱭ, ᱢᱟᱱᱮ ᱵᱟᱨᱭᱟ ᱡᱟᱦᱟᱸ ᱢᱟᱹᱱ ᱠᱟᱱ ᱛᱟᱵᱚᱱᱟ, ᱢᱟᱹᱡᱷᱤ ᱟᱨ ᱱᱟᱭᱠᱮᱭᱟᱜ ᱢᱟᱹᱱ, ᱟᱭᱟᱜ ᱵᱟᱱᱟᱨ ᱛᱟᱨᱮ ᱨᱮ ᱱᱩᱭ ᱜᱮᱭ ᱞᱟᱫᱮ ᱟᱠᱟᱜᱼᱟ᱾ ᱛᱚ ᱱᱚᱰᱮ ᱟᱨᱚ ᱜᱚᱢᱠᱮ ᱠᱚ ᱢᱮᱱᱟᱜ ᱠᱚᱣᱟ, ᱱᱩᱭ ᱜᱚᱢᱠᱮᱭᱟᱜ ᱦᱚᱸ ᱠᱷᱟᱴᱚ ᱢᱟᱪᱷᱟᱛᱮ ᱩᱯᱨᱩᱢ ᱵᱚᱱ ᱦᱟᱛᱟᱣᱟ ᱟᱨ ᱵᱟᱨ ᱠᱟᱛᱷᱟ ᱵᱚᱱ ᱠᱩᱞᱤ ᱧᱚᱜᱮᱭᱟ᱾ ᱜᱚᱢᱠᱮ, ᱟᱵᱮᱱᱟᱜ ᱩᱯᱨᱩᱢ ᱵᱮᱱ ᱞᱟᱹᱭᱟ ᱟᱨ ᱛᱮᱦᱮᱧᱟᱜ ᱫᱤᱱ ᱤᱫᱤ ᱠᱟᱛᱮ᱾ ᱡᱚᱦᱟᱨ ᱜᱮ᱾ ᱟᱹᱞᱤᱧ ᱫᱚ ᱞᱟᱞᱯᱩᱨ ᱟᱛᱳ ᱨᱮᱱ ᱯᱟᱨᱟᱱᱤᱠ ᱠᱟᱱᱟᱞᱤᱧ᱾ ᱟᱨ ᱱᱤᱭᱟᱹ ᱜᱮ ᱟᱹᱞᱤᱧ ᱦᱚᱸ ᱫᱤᱥᱚᱢ ᱦᱚᱲ ᱴᱷᱮᱱ ᱟᱹᱞᱤᱧ ᱦᱚᱸ ᱯᱟᱥᱱᱟᱣ ᱥᱟᱱᱟᱭᱮᱫ ᱞᱤᱧᱟᱹ ᱡᱮ ᱱᱚᱜᱼᱚᱭ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱢᱮᱱᱟᱜ ᱠᱚ ᱛᱟᱵᱚᱱᱟ, ᱡᱚᱛᱚ ᱥᱟᱱᱟᱢ ᱦᱚᱲ ᱵᱚ ᱵᱟᱲᱟᱭᱟ ᱡᱮ ᱟᱵᱚ ᱢᱟᱜᱽ ᱵᱚᱸᱜᱟ ᱜᱮ ᱯᱩᱭᱞᱟᱹ ᱵᱚᱸᱜᱟ, ᱯᱩᱭᱞᱟᱹ ᱪᱟᱸᱫᱳ ᱠᱟᱱ ᱛᱟᱵᱚᱱᱟ᱾ ᱠᱤᱱᱛᱩ ᱱᱚᱰᱮ ᱞᱟᱞᱯᱩᱨ ᱟᱹᱛᱩ ᱠᱷᱚᱡ ᱱᱚᱝᱠᱟ ᱟᱞᱮ ᱡᱟᱦᱮᱨ ᱫᱩᱯᱲᱩᱵ ᱠᱟᱛᱮ ᱱᱚᱝᱠᱟ ᱫᱤᱥ ᱦᱩᱫᱤᱥ ᱞᱮ ᱧᱟᱢ ᱟᱠᱟᱫᱟ ᱢᱮᱱᱛᱮ ᱟᱹᱞᱤᱧ ᱫᱤᱥᱚᱢ ᱦᱚᱲ ᱴᱷᱮᱱ ᱞᱤᱧ ᱯᱟᱥᱱᱟᱣ ᱫᱟᱲᱮᱭᱟᱜ ᱠᱟᱱᱟ᱾ ᱡᱩᱫᱤ ᱵᱷᱩᱞ ᱵᱷᱨᱟᱱᱛᱤ ᱦᱩᱭᱩᱜ ᱛᱟᱹᱞᱤᱧᱟ, ᱱᱚᱣᱟ ᱵᱷᱩᱞ ᱵᱷᱨᱟᱱᱛᱤ ᱨᱮ ᱟᱹᱞᱤᱧ ᱥᱟᱛᱮ ᱯᱮ ᱜᱟᱯᱟᱞ ᱢᱟᱨᱟᱣ ᱫᱟᱲᱮᱭᱟᱜᱼᱟ᱾ ᱟᱞᱮ ᱵᱚᱦᱩ ᱠᱟᱹᱢᱤ ᱦᱚᱨᱟ ᱞᱮ ᱪᱟᱹᱞᱩ ᱟᱠᱟᱫᱟ ᱱᱚᱣᱟ ᱡᱟᱦᱮᱨ ᱜᱟᱲ ᱨᱮ, ᱡᱚᱛᱚ ᱠᱤᱪᱷᱩ᱾ ᱛᱟᱨᱯᱚᱨᱮ ᱟᱞᱮ ᱵᱤᱫᱩ ᱪᱟᱸᱫᱟᱱ ᱵᱚᱸᱜᱟ ᱵᱩᱨᱩ ᱡᱟᱦᱟᱸ ᱟᱵᱚᱣᱟᱜ ᱢᱟᱱᱮ ᱤᱭᱟᱹᱨᱮ ᱠᱩᱱᱟᱹᱢᱤ ᱨᱮ ᱡᱟᱦᱟᱸ ᱦᱩᱭᱩᱜ ᱛᱟᱵᱚᱱᱟ, ᱚᱱᱟ ᱦᱚᱸᱞᱮ ᱵᱚᱸᱜᱟ ᱵᱩᱨᱩᱭ ᱛᱟᱦᱮᱱ ᱜᱮᱭᱟ᱾ ᱟᱫᱚ ᱱᱚᱜᱼᱚ ᱱᱚᱝᱠᱟ ᱫᱤᱥᱚᱢ ᱦᱚᱲ ᱱᱟᱱᱟ ᱨᱚᱠᱚᱢ ᱠᱚ ᱢᱟᱜᱽ ᱵᱚᱸᱜᱟ ᱠᱚ ᱥᱮᱬᱟ ᱟᱵᱚ ᱠᱟᱱ ᱛᱟᱵᱚᱱᱟ, ᱠᱤᱱᱛᱩ ᱟᱵᱚᱣᱟᱜ ᱫᱚ ᱱᱚᱣᱟ ᱫᱚ ᱢᱟᱜᱽ ᱵᱚᱸᱜᱟ ᱫᱚ ᱯᱩᱭᱞᱟᱹ ᱫᱚ ᱵᱟᱝ ᱠᱟᱱ ᱛᱟᱵᱚᱱᱟ᱾ ᱟᱞᱮ ᱞᱮ ᱵᱟᱪᱷᱟᱣ ᱠᱟᱫᱟ ᱡᱮ ᱱᱚᱣᱟ ᱢᱟᱜᱽ ᱵᱚᱸᱜᱟ ᱫᱚ ᱟᱵᱚᱣᱟᱜ ᱫᱚ ᱮᱠᱫᱚᱢ ᱜᱮ ᱵᱟᱝ ᱠᱟᱱᱟ᱾ ᱟᱵᱚᱣᱟᱜ ᱫᱚ ᱯᱷᱟᱹᱜᱩᱱ ᱢᱩᱞᱩᱜ ᱠᱷᱚᱡ ᱜᱮ ᱟᱵᱚᱣᱟᱜ ᱯᱩᱭᱞᱟᱹ ᱢᱟᱱᱮ ᱪᱟᱸᱫᱳ ᱯᱟᱲᱟᱜ ᱠᱟᱱ ᱛᱟᱵᱚᱱᱟ᱾ ᱟᱭᱢᱟ ᱟᱭᱢᱟ ᱵᱩᱫᱽᱫᱷᱤᱡᱤᱵᱤ ᱦᱚᱲ ᱠᱚ ᱢᱮᱱᱟᱜ ᱠᱚ ᱛᱟᱵᱚᱱᱟ, ᱡᱮᱢᱚᱱ ᱠᱚ ᱵᱩᱡᱷᱟᱹᱣ ᱟᱠᱚ ᱠᱟᱱ ᱛᱟᱵᱚᱱᱟ ᱡᱮ ᱟᱵᱚ ᱜᱮ ᱢᱟᱜᱽ ᱵᱚᱸᱜᱟ, ᱟᱵᱚᱣᱟᱜ ᱜᱮ ᱢᱟᱜᱽ ᱵᱚᱸᱜᱟ ᱯᱩᱭᱞᱟᱹ, ᱠᱤᱱᱛᱩ ᱵᱷᱩᱞ᱾ ᱱᱚᱝᱠᱟ ᱵᱚ ᱵᱩᱡᱷᱟᱹᱣ ᱠᱚ ᱠᱷᱟᱡ ᱫᱚ ᱫᱤᱥᱚᱢ ᱦᱚᱲ ᱱᱚᱝᱠᱟ ᱠᱚ ᱟᱵᱚ ᱱᱚᱝᱠᱟ ᱠᱚ ᱟᱨᱚᱢᱵᱚ ᱤᱫᱤᱭᱟ ᱡᱮ ᱱᱚᱣᱟ ᱠᱟᱱ ᱜᱮᱭᱟ᱾ ᱡᱮᱢᱚᱱ ᱩᱫᱟᱦᱚᱨᱚᱱ ᱞᱮᱠᱟ ᱞᱤᱧ ᱮᱢ ᱞᱮᱜᱮ, ᱥᱟᱱᱟᱢ ᱥᱟᱱᱛᱟᱲ ᱵᱚ ᱵᱟᱲᱟᱭ ᱜᱮᱭᱟ ᱟᱵᱚᱣᱟᱜ ᱩᱫᱟᱦᱚᱨᱚᱱ ᱞᱮᱠᱟ ᱱᱚᱣᱟ ᱫᱚ, ᱡᱮᱢᱚᱱ ᱵᱚ ᱵᱟᱲᱟᱭᱟ ᱟᱵᱚᱣᱟᱜ ᱥᱚᱨᱦᱟᱭ ᱠᱟᱱ ᱛᱟᱵᱚᱱᱟ, ᱥᱚᱨᱦᱟᱭ ᱪᱟᱸᱫᱳ᱾ ᱮᱠᱷᱚᱱ ᱯᱚᱨᱡᱚᱱᱛᱚ ᱠᱚ ᱡᱚᱛᱚ ᱥᱟᱱᱛᱟᱲ ᱦᱚᱯᱚᱱ, ᱟᱭᱢᱟ ᱥᱟᱱᱛᱟᱲ ᱦᱚᱯᱚᱱ ᱜᱮᱠᱚ ᱥᱚᱨᱦᱟᱭᱚᱜ ᱠᱟᱱ ᱛᱟᱵᱚᱱᱟ ᱯᱩᱥ ᱵᱚᱸᱜᱟ᱾ ᱵᱟᱲᱟᱭ ᱠᱟᱛᱮ ᱛᱩᱞᱩᱡ ᱱᱚᱜᱼᱚᱭ ᱡᱮᱢᱚᱱ ᱯᱩᱥ ᱵᱚᱸᱜᱟ ᱠᱚ ᱥᱚᱨᱦᱟᱭᱚᱜ ᱠᱟᱱᱟ, ᱟᱫᱚ ᱯᱩᱥ ᱵᱚᱸᱜᱟ ᱥᱚᱨᱦᱟᱭ ᱩᱱᱠᱩ ᱠᱤ ᱟᱠᱚᱣᱟᱜ ᱞᱟᱡᱟᱯᱟᱲᱟ ᱵᱟᱠᱚ ᱵᱩᱡᱽ ᱮᱫᱟ ᱡᱮ ᱟᱵᱚᱣᱟᱜ ᱱᱚᱣᱟ ᱥᱚᱢᱟᱡᱽ ᱨᱮ ᱛᱤᱱ ᱢᱟᱨᱟᱝ ᱢᱤᱫᱴᱮᱱ ᱠᱚᱞᱚᱝᱠᱚ ᱛᱳᱭᱨᱤᱜ ᱠᱟᱱ ᱛᱟᱵᱚᱱᱟ? ᱱᱚᱝᱠᱟ ᱜᱮ ᱱᱚᱜᱼᱚᱭ ᱟᱭᱢᱟ ᱵᱩᱫᱽᱫᱷᱤᱡᱤᱵᱤ ᱦᱚᱲ ᱱᱚᱝᱠᱟ ᱜᱮᱠᱚ ᱱᱚᱜᱼᱚ ᱱᱚᱝᱠᱟ ᱢᱟᱜᱽ ᱵᱚᱸᱜᱟ ᱠᱚ ᱞᱟᱹᱭ ᱟᱠᱟᱫ ᱵᱚᱱᱟ ᱡᱮ ᱱᱚᱣᱟ ᱜᱮ ᱯᱩᱭᱞᱟᱹ ᱪᱟᱸᱫᱳ, ᱠᱤᱱᱛᱩ ᱟᱞᱮ ᱱᱚᱰᱮ ᱜᱚᱵᱮᱥᱚᱱᱟ ᱠᱟᱛᱮ ᱞᱮ ᱧᱮᱞ ᱠᱮᱫᱟ ᱡᱮ ᱱᱚᱣᱟ ᱫᱚ ᱵᱟᱝ ᱠᱟᱱᱟ᱾ ᱱᱚᱣᱟ ᱯᱨᱟᱠᱨᱤᱛᱤᱠ ᱦᱤᱥᱟᱹᱵ ᱛᱮᱦᱚᱸ ᱧᱮᱞᱚᱜ ᱠᱟᱱᱟ ᱡᱚᱛᱚ ᱠᱤᱪᱷᱩ ᱜᱮ, ᱱᱚᱜᱼᱚᱭ ᱫᱟᱨᱮ ᱱᱟᱹᱲᱤ ᱥᱟᱠᱟᱢ ᱠᱚᱦᱚᱸ ᱡᱟᱦᱟᱸ ᱵᱚᱪᱷᱚᱨ ᱫᱤᱱᱮ ᱜᱩᱜᱩ ᱞᱮᱫᱟ, ᱚᱱᱟ ᱵᱚᱪᱷᱚᱨ ᱫᱤᱱ ᱜᱩᱜᱩ ᱠᱟᱛᱮᱫ ᱢᱟᱜᱽ ᱵᱚᱸᱜᱟ ᱛᱮᱫᱚ ᱥᱟᱱᱟᱢᱮ ᱟᱬᱜᱚ ᱜᱤᱰᱤ ᱠᱟᱜ ᱠᱟᱱᱟ᱾ ᱱᱚᱜᱼᱚᱭ ᱯᱷᱟᱹᱜᱩᱱ ᱵᱚᱸᱜᱟ ᱢᱩᱞᱩᱜ ᱛᱮᱫᱚ ᱡᱟᱦᱮᱨ ᱮᱨᱟ ᱱᱟᱣᱟ ᱥᱟᱡᱽᱛᱮ ᱥᱟᱡᱚᱜ ᱠᱟᱱᱟ᱾ ᱛᱚ ᱟᱵᱚ ᱪᱮᱫ ᱩᱱᱟᱹᱜ ᱩᱫᱩᱜ ᱟᱵᱚᱱ ᱠᱟᱱᱟᱭ? ᱢᱤᱫᱴᱮᱱ ᱱᱟᱣᱟ ᱠᱟᱨᱛᱮ ᱢᱤᱫᱴᱮᱱ ᱢᱟᱥᱮ ᱩᱫᱩᱜ ᱟᱵᱚᱱ ᱠᱟᱱᱟ᱾ ᱟᱫᱚ ᱱᱚᱣᱟ ᱦᱚᱸ ᱡᱩᱫᱤ ᱵᱟᱵᱚ ᱵᱩᱡᱷᱟᱹᱣ ᱫᱟᱲᱮᱭᱟᱜᱼᱟ, ᱛᱟᱦᱚᱞᱮ ᱚᱱᱟ ᱜᱮ ᱡᱩᱫᱤ ᱵᱚ ᱞᱮᱠᱷᱟᱭᱟ, ᱢᱟᱜᱽ ᱵᱚᱸᱜᱟ ᱜᱮ ᱟᱵᱚ ᱯᱩᱭᱞᱟᱹ, ᱡᱮᱢᱚᱱ ᱟᱵᱚᱣᱟᱜ ᱡᱮᱢᱚᱱ ᱯᱩᱡᱟᱹ ᱦᱚᱸ ᱢᱮᱱᱟᱜ ᱛᱟᱵᱚᱱᱟ, ᱡᱮᱢᱚᱱ ᱯᱩᱭᱞᱟᱹ ᱵᱟᱦᱟ ᱵᱚᱸᱜᱟ ᱡᱮᱢᱚᱱ ᱵᱚ ᱢᱮᱱᱟ, ᱵᱟᱦᱟ ᱵᱚᱸᱜᱟ ᱟᱵᱚ ᱯᱩᱭᱞᱟᱹ ᱯᱩᱡᱟᱹ ᱠᱟᱱ ᱛᱟᱵᱚᱱᱟ ᱵᱟᱦᱟ, ᱛᱟᱨᱯᱚᱨᱮ ᱢᱮᱱᱟᱜ ᱛᱟᱵᱚᱱᱟ ᱮᱨᱚᱜ ᱥᱤᱢ, ᱛᱟᱨᱯᱚᱨᱮ ᱦᱟᱹᱨᱭᱟᱹᱲ ᱥᱤᱢ, ᱚᱱᱠᱟ ᱜᱮ ᱢᱮᱱᱟᱜ ᱛᱟᱵᱚᱱᱟ᱾ ᱚᱱᱠᱟ ᱚᱱᱠᱟ ᱛᱮᱜᱮ ᱞᱟᱥ ᱨᱮ ᱯᱟᱲᱟᱜ ᱠᱟᱱ ᱛᱟᱵᱚᱱᱟ ᱱᱚᱣᱟ ᱢᱟᱜᱽ ᱢᱩᱸᱰᱟᱹ᱾ ᱢᱟᱜᱽ ᱢᱩᱸᱰᱟᱹ ᱨᱮᱜᱮ ᱡᱚᱛᱚ ᱠᱤᱪᱷᱩ ᱜᱮ ᱟᱵᱚ ᱛᱤᱱᱟᱹᱜ ᱜᱟᱱ ᱱᱚᱝᱠᱟ ᱠᱟᱛᱮ ᱚᱠᱚᱭ ᱠᱚ ᱡᱤᱛᱠᱟᱹᱨ ᱠᱚ, ᱚᱠᱚᱭ ᱠᱚ ᱱᱚᱝᱠᱟ ᱦᱟᱨᱟᱣ ᱠᱟᱛᱮ, ᱚᱠᱚᱭ ᱦᱟᱨᱟᱣ ᱠᱟᱛᱮ ᱚᱠᱚᱭ ᱡᱤᱛᱠᱟᱹᱨ ᱠᱟᱛᱮ ᱡᱟᱦᱟᱸ ᱛᱤᱱᱟᱹᱜ ᱞᱚ ᱥᱟᱨᱮᱡ, ᱡᱟᱦᱟᱸ ᱥᱟᱨᱮᱡ, ᱡᱟᱦᱟᱸ ᱛᱤᱱᱟᱹᱜ ᱜᱚᱡ ᱥᱟᱨᱮᱡ, ᱱᱚᱝᱠᱟ ᱠᱟᱛᱮ ᱵᱚ ᱢᱮᱱᱟᱜ ᱵᱚᱱᱟ, ᱩᱱᱠᱩ ᱠᱚᱵᱚ ᱞᱮᱠᱷᱟ ᱜᱚᱫ ᱠᱚᱣᱟ᱾ ᱛᱚᱵᱮ ᱱᱚᱣᱟ ᱞᱮᱠᱷᱟ ᱜᱚᱫ ᱫᱚ ᱢᱤᱫᱴᱮᱱ ᱫᱚ ᱦᱩᱭᱩᱜ ᱠᱟᱱᱟ, ᱞᱟᱥ ᱨᱮᱜᱮ ᱛᱚᱵᱚ ᱞᱮᱠᱷᱟ ᱜᱚᱫ ᱠᱚᱣᱟ᱾ ᱟᱨ ᱪᱤᱠᱟ ᱠᱟᱛᱮ ᱱᱚᱣᱟ ᱵᱚ ᱢᱮᱱ ᱫᱟᱲᱮᱭᱟᱜ ᱠᱟᱱᱟ ᱱᱚᱝᱠᱟ ᱤᱭᱟᱹᱛᱮ, ᱱᱚᱣᱟ ᱢᱟᱜᱽ ᱵᱚᱸᱜᱟ ᱜᱮ ᱟᱵᱚᱣᱟᱜ ᱯᱩᱭᱞᱟᱹ? ᱠᱤᱱᱛᱩ ᱵᱟᱝ, ᱫᱤᱥᱚᱢ ᱦᱚᱲ ᱨᱮᱱ ᱟᱭᱢᱟ ᱟᱵᱚ ᱥᱟᱱᱛᱟᱲ ᱦᱚᱯᱚᱱ ᱢᱮᱱᱟᱜ ᱠᱚ ᱛᱟᱵᱚᱱᱟ, ᱱᱚᱝᱠᱟ ᱵᱷᱩᱞ ᱥᱤᱠᱷᱱᱟᱹᱛ ᱫᱚ ᱟᱞᱚᱵᱚ ᱮᱢᱟ ᱠᱚᱢᱟ᱾ ᱡᱟᱛᱮ ᱟᱵᱚ ᱯᱨᱟᱠᱨᱤᱛᱤᱠ ᱯᱩᱡᱟᱹᱨᱤ ᱠᱟᱱᱟ ᱵᱚ, ᱡᱮᱦᱮᱛᱩ ᱟᱵᱚ ᱯᱨᱟᱠᱨᱤᱛᱤᱠ ᱯᱩᱡᱟᱹᱨᱤ ᱞᱮᱠᱟᱛᱤᱧ ᱢᱮᱱᱟ, ᱟᱵᱚ ᱡᱟᱦᱟᱸᱭ ᱜᱮ ᱟᱵᱚ ᱢᱟᱱᱮ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱡᱟᱦᱮᱨ ᱵᱚᱸᱜᱟ ᱟᱵᱚ ᱫᱮᱵᱟ ᱥᱮᱵᱟ ᱨᱮᱭᱟᱜ ᱟᱹᱰᱤ ᱤᱭᱟᱹ ᱢᱮᱱᱟᱜ ᱛᱟᱵᱚᱱᱟ, ᱥᱚᱠ ᱢᱮᱱᱟᱜ ᱛᱟᱵᱚᱱᱟ᱾ ᱩᱱᱠᱩ ᱜᱤᱧ ᱢᱮᱱᱟ, ᱟᱞᱚ ᱱᱚᱝᱠᱟ ᱫᱚ ᱵᱟᱵᱚ ᱥᱤᱠᱷᱱᱟᱹᱣ ᱠᱚᱣᱟ᱾ ᱟᱨ ᱡᱩᱫᱤ ᱵᱚ ᱱᱚᱝᱠᱟ ᱵᱚ ᱥᱤᱠᱷᱱᱟᱹᱣ ᱠᱚᱣᱟ, ᱛᱟᱦᱚᱞᱮ ᱟᱵᱚ ᱦᱟᱯᱮᱱ ᱫᱤᱱ ᱦᱤᱞᱳᱜ ᱱᱚᱝᱠᱟ ᱠᱚ ᱥᱮᱬᱟᱭ ᱛᱟᱵᱚᱱᱟ᱾ ᱟᱨ ᱱᱚᱝᱠᱟ ᱥᱮᱬᱟ ᱞᱮᱠᱷᱟᱡ ᱫᱚ ᱟᱵᱚᱣᱟᱜ ᱧᱩᱛᱟᱹᱛ ᱰᱟᱦᱟᱨ ᱠᱳᱱᱳ ᱫᱤᱱ ᱵᱟᱭ ᱢᱟᱨᱥᱟᱞ ᱫᱟᱲᱮᱭᱟᱜᱼᱟ᱾ ᱱᱤᱭᱟᱹ ᱢᱮᱱ ᱠᱟᱛᱮ ᱜᱮ ᱟᱹᱞᱤᱧᱟᱜ ᱠᱟᱛᱷᱟ ᱫᱚᱞᱤᱧ ᱢᱩᱪᱟᱹᱫ ᱮᱫᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱥᱩᱥᱤᱞ ᱦᱮᱢᱵᱨᱚᱢ᱾ ᱡᱟᱦᱟᱸ ᱟᱞᱮ ᱟᱹᱛᱩ ᱞᱟᱞᱯᱩᱨ ᱟᱹᱛᱩ ᱨᱮᱱ ᱢᱟᱱᱚᱱᱤᱭᱚ ᱡᱟᱦᱟᱸᱭ ᱠᱚ ᱡᱚᱛᱚ ᱠᱚ ᱢᱮᱱ ᱠᱮᱫ ᱛᱟᱞᱮᱭᱟ, ᱚᱱᱟ ᱥᱟᱶᱛᱮ ᱥᱚᱵ ᱥᱚᱢᱚᱭ ᱤᱧ ᱱᱚᱰᱮ ᱤᱧᱟᱹᱜ ᱥᱮᱱ ᱛᱮᱧ ᱢᱮᱱ ᱦᱚᱪᱚᱭᱮᱫᱟ ᱡᱮ ᱟᱞᱮ ᱡᱮ ᱠᱚᱴᱤ ᱦᱚᱲ ᱱᱚᱰᱮ ᱛᱤᱸᱜᱩ ᱟᱠᱟᱱᱟ, ᱚᱱᱟ ᱦᱚᱛᱮ ᱵᱟᱞᱮ ᱠᱟᱹᱢᱤᱭᱮᱫᱟ, ᱟᱞᱮ ᱜᱚᱴᱟ 16 ᱟᱱᱟ ᱦᱚᱛᱮ ᱞᱮ ᱠᱟᱹᱢᱤᱭᱮᱫᱟ᱾ ᱡᱮ ᱟᱞᱮ ᱚᱱᱛᱮ ᱠᱮᱢᱮᱨᱟ ᱠᱟᱛᱮ ᱧᱮᱞ ᱩᱫᱩᱜ ᱫᱟᱲᱮᱭᱟᱠᱚ, ᱜᱚᱴᱟ ᱟᱞᱮ ᱟᱹᱛᱩ ᱡᱟᱦᱟᱸ ᱛᱤᱱᱟᱹᱜ ᱢᱮᱱᱟᱜ ᱠᱚᱣᱟ, ᱠᱩᱲᱤ ᱜᱤᱫᱽᱨᱟᱹ, ᱠᱚᱲᱟ ᱜᱤᱫᱽᱨᱟᱹ, ᱦᱟᱲᱟᱢ ᱠᱚ, ᱵᱚᱭᱚᱥ ᱠᱚ, ᱥᱚᱵ ᱱᱚᱜᱼᱚᱭ ᱤᱱᱵᱷᱚᱞᱵᱷ ᱢᱮᱱᱟᱜ ᱠᱚᱣᱟ᱾ ᱮᱢᱚᱱ ᱫᱚ ᱵᱟᱝ ᱠᱟᱱᱟ ᱡᱮ ᱟᱞᱮ 10 ᱡᱚᱱ 20 ᱡᱚᱱ ᱜᱟᱢᱟ ᱠᱟᱛᱮ ᱱᱚᱰᱮ ᱠᱟᱹᱢᱤᱭᱮᱫᱟ᱾ ᱜᱚᱴᱟ ᱟᱹᱛᱩ 16 ᱟᱱᱟ 400-500 ᱡᱚᱱ ᱟᱞᱮ ᱟᱹᱛᱩ ᱨᱮ ᱦᱚᱲ ᱢᱮᱱᱟᱜ ᱠᱚᱣᱟ, ᱡᱚᱛᱚ ᱤᱱᱵᱷᱚᱞᱵᱷ ᱢᱮᱱᱟᱜ ᱠᱚᱣᱟ᱾ ᱚᱱᱟ ᱥᱟᱶᱛᱮ ᱡᱚᱛᱚ ᱥᱟᱱᱟᱢ ᱫᱤᱥᱚᱢ ᱦᱚᱲ ᱴᱷᱮᱱ ᱯᱟᱥᱱᱟᱣ ᱥᱟᱱᱟᱭᱮᱫ ᱞᱮᱭᱟ᱾ ᱟᱨ ᱱᱚᱣᱟ ᱫᱚ ᱱᱤᱥ ᱜᱮ ᱵᱟᱝ ᱠᱟᱱᱟ, ᱟᱞᱮ ᱱᱚᱣᱟ ᱠᱚ ᱫᱤᱨᱜᱷᱚ 5-6 ᱵᱚᱪᱷᱚᱨ ᱫᱷᱚᱨᱮ ᱞᱮ ᱠᱟᱹᱢᱤᱭᱮᱫᱟ᱾ ᱟᱨ ᱟᱹᱞᱤᱧ ᱱᱤᱭᱟᱹ, ᱟᱵᱚ ᱫᱚ ᱵᱟᱰᱟᱭ ᱪᱮᱫ ᱡᱮ ᱡᱮᱢᱚᱱ ᱤᱝᱞᱤᱥ ᱛᱮ ᱢᱮᱛᱟᱜ ᱠᱟᱱᱟ 1 ᱡᱟᱱᱩᱣᱟᱨᱤ ᱯᱩᱭᱞᱩ ᱵᱚᱪᱷᱚᱨ, ᱵᱟᱝᱞᱟ ᱛᱮᱫᱚ ᱱᱚᱵᱚᱵᱚᱨᱥᱚ ᱯᱩᱭᱞᱩ ᱵᱟᱹᱭᱥᱟᱹᱠᱷ, ᱛᱮᱢᱱᱤ ᱜᱮ ᱟᱞᱮᱭᱟᱜ ᱥᱟᱱᱛᱟᱲ ᱠᱮᱞᱮᱱᱰᱟᱨ ᱫᱚ ᱟᱵᱚ ᱢᱮᱱ ᱦᱚᱪᱚᱭᱮᱫᱟ ᱯᱷᱟᱹᱜᱩᱱ ᱵᱚᱸᱜᱟ ᱨᱮᱱᱟᱜ ᱢᱩᱞᱩᱜ ᱪᱟᱸᱫᱳ ᱡᱟ ᱦᱩᱭᱩᱜ ᱠᱟᱱᱟ, ᱚᱱᱟᱜᱮ ᱯᱩᱭᱞᱩ ᱢᱟᱦᱟ ᱫᱤᱱ ᱫᱚ, ᱯᱩᱭᱞᱩ ᱫᱤᱱ ᱫᱚ᱾ ᱟᱨ ᱟᱵᱚ ᱡᱮᱢᱚᱱ ᱫᱤᱠᱩ ᱫᱚ ᱯᱤᱠᱱᱤᱠᱚᱜ ᱠᱟᱱᱟ ᱠᱚ ᱯᱩᱭᱞᱩ ᱫᱤᱱ ᱨᱮ, ᱯᱩᱭᱞᱩ 1 ᱡᱟᱱᱩᱣᱟᱨᱤ ᱨᱮ, ᱚᱱᱟ ᱦᱤᱥᱟᱹᱵ ᱛᱮ ᱛᱮᱦᱮᱧ ᱯᱷᱟᱹᱜᱩᱱ ᱫᱤᱱ ᱨᱮᱱᱟᱜ ᱯᱩᱭᱞᱟᱹ ᱢᱟᱦᱟ, ᱯᱩᱭᱞᱟᱹ ᱢᱩᱞᱩᱜ ᱪᱟᱸᱫᱳ ᱨᱮᱱᱟᱜ ᱯᱩᱭᱞᱟᱹ ᱫᱤᱱ, ᱡᱮᱢᱚᱱ ᱯᱤᱠᱱᱤᱠ, ᱟᱞᱮ ᱛᱮᱦᱮᱧ ᱯᱤᱠᱱᱤᱠ ᱞᱮᱠᱟᱜᱮ ᱚᱸᱰᱮ ᱥᱮᱛᱟᱜ ᱠᱷᱚᱱ ᱚᱱᱩᱥᱴᱷᱟᱱ ᱫᱚᱦᱚ ᱟᱠᱟᱫᱟ᱾ ᱥᱮᱛᱟᱜ ᱠᱷᱚᱱ ᱟᱞᱮ ᱚᱸᱰᱮ ᱠᱚᱲᱟ ᱠᱚ ᱛᱷᱚᱲᱟ ᱠᱷᱤᱪᱩᱲᱤ ᱠᱚ ᱤᱥᱤᱱ ᱮᱫᱟ, ᱮᱵᱟᱨᱮ ᱡᱮ ᱡᱚᱢ ᱧᱩ ᱦᱩᱭᱩᱜᱼᱟ, ᱜᱚᱴᱟ 16 ᱟᱱᱟᱛᱮ ᱫᱤᱥᱚᱢ ᱦᱚᱲ ᱱᱮᱣᱛᱟ ᱢᱮᱱᱟᱜᱼᱟ, ᱡᱮᱢᱚᱱ ᱫᱚ ᱟᱞᱮ ᱟᱹᱛᱩ ᱦᱚᱸᱞᱮ ᱡᱚᱢ ᱮᱫᱟ, ᱫᱤᱥᱚᱢ ᱦᱚᱲ ᱱᱮᱣᱛᱟ ᱢᱮᱱᱟᱜᱼᱟ, ᱡᱟᱦᱟᱸ ᱡᱟᱦᱟᱸ ᱯᱤᱠᱱᱤᱠ ᱞᱮᱠᱟᱞᱮ ᱡᱚᱢ ᱟᱹᱨᱩᱭᱮᱫᱟ ᱟᱨ ᱪᱮᱫ᱾ ᱚᱱᱟ ᱥᱟᱶᱛᱮ ᱱᱚᱣᱟ ᱠᱚ ᱡᱤᱱᱤᱥ ᱦᱚᱸ ᱯᱨᱚᱪᱟᱨ ᱦᱩᱭᱩᱜ ᱠᱟᱱᱟ᱾ ᱟᱹᱞᱤᱧ ᱠᱟᱛᱷᱟ ᱱᱚᱣᱟᱧ ᱢᱮᱱ ᱮᱫᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱩᱠᱞᱟᱞ ᱴᱩᱰᱩ᱾ ᱟᱹᱞᱤᱧ ᱱᱚᱣᱟ ᱟᱞᱮ ᱡᱟᱦᱟᱸ ᱞᱮ, ᱢᱟᱱᱮ ᱱᱚᱣᱟ ᱞᱟᱞᱯᱩᱨ ᱟᱹᱛᱩ ᱨᱮ ᱡᱟᱦᱟᱸ ᱛᱤᱱᱟᱹᱜ ᱠᱟᱹᱢᱤ ᱦᱚᱨᱟ ᱛᱟᱞᱟᱛᱮ ᱡᱟᱦᱟᱸ ᱛᱤᱱᱟᱹᱜ ᱟᱞᱮ ᱞᱮ ᱠᱟᱹᱢᱤᱭᱮᱫᱟ, ᱚᱱᱟ ᱟᱨ ᱱᱚᱰᱮ ᱡᱟᱦᱮᱨ ᱨᱮ ᱟᱞᱮ ᱞᱮ ᱡᱟᱦᱟᱸ ᱞᱮ ᱠᱩᱨᱩᱢᱩᱴᱩ ᱟᱠᱟᱫᱼᱟ, ᱚᱱᱟ ᱨᱮᱱ ᱠᱟᱹᱢᱤᱭᱟᱹ ᱠᱚ ᱥᱟᱞᱟᱜ ᱠᱟᱹᱢᱤᱭᱟᱹ ᱠᱚ ᱠᱟᱱ ᱜᱤᱭᱟᱹᱧ᱾ ᱟᱫᱚ ᱢᱮᱱ ᱛᱮᱭᱟᱜ ᱫᱚ ᱱᱤᱭᱟᱹ ᱜᱮ, ᱱᱚᱜᱼᱚᱭ ᱡᱮᱢᱚᱱ ᱡᱟᱦᱟᱸ ᱱᱩᱭ ᱜᱚᱢᱠᱮᱭ ᱢᱮᱱ ᱠᱮᱫ ᱞᱮᱠᱟ ᱡᱮ ᱱᱚᱣᱟ ᱵᱚᱪᱷᱚᱨ ᱨᱮᱱᱟᱜ ᱯᱳᱭᱞᱳ ᱥᱟᱞ ᱦᱤᱥᱟᱹᱵ ᱛᱮ ᱟᱞᱮ ᱫᱚ ᱱᱚᱣᱟ ᱞᱮ ᱯᱨᱚᱪᱟᱨ ᱞᱟᱹᱜᱤᱫᱚᱜ ᱠᱟᱱᱟ, ᱯᱨᱚᱪᱟᱨ ᱮᱫᱟ᱾ ᱡᱮ ᱟᱵᱚ ᱥᱟᱱᱛᱟᱲ ᱥᱚᱢᱟᱡᱽ ᱨᱮᱫᱚ ᱡᱚᱛᱚ ᱦᱚᱲ ᱜᱮᱵᱚᱱ ᱞᱟᱹᱞᱟᱹᱭ ᱠᱟᱱᱟ ᱡᱮ ᱢᱟᱜᱽ ᱯᱳᱭᱞᱳ ᱢᱮᱱ ᱛᱮᱜᱮ ᱱᱟᱜᱟᱢ ᱨᱮ ᱥᱟᱱᱟᱢ ᱦᱚᱲ ᱠᱚ ᱞᱟᱹᱭᱮᱫ ᱛᱟᱵᱚᱱᱟ᱾ ᱢᱮᱱᱠᱷᱟᱱ ᱟᱞᱮ ᱱᱚᱜᱼᱚᱭ ᱥᱟᱞᱟ ᱜᱚᱴᱟ ᱠᱟᱛᱮᱫ ᱞᱮ ᱧᱮᱞ ᱠᱮᱜᱼᱟ ᱡᱮ ᱢᱟᱜᱽ ᱫᱚ ᱯᱳᱭᱞᱳ ᱪᱟᱸᱫᱳ ᱫᱚ ᱵᱟᱝ ᱦᱩᱭ ᱫᱟᱲᱮᱭᱟᱜᱼᱟ᱾ ᱛᱚ ᱚᱱᱟ ᱦᱚᱛᱮᱡ ᱛᱮ ᱟᱵᱚ ᱡᱩᱫᱤ ᱥᱟᱱᱟᱢ ᱠᱚᱜᱮ ᱵᱚᱱ ᱞᱟᱹᱭ ᱠᱮᱫ ᱜᱮᱭᱟ, ᱟᱫᱚ ᱤᱧ ᱫᱚ ᱵᱮᱥᱤ ᱫᱚ ᱵᱟᱹᱧ ᱞᱟᱹᱭᱫᱟ᱾ ᱴᱷᱤᱠ, ᱴᱷᱤᱠ, ᱴᱷᱤᱠ᱾ ᱟᱫᱚ ᱡᱩᱫᱤ ᱟᱵᱚ ᱠᱚ ᱡᱩᱫᱤ ᱥᱟᱹᱨᱤᱜᱮ ᱯᱨᱟᱠᱨᱤᱛᱤᱠ ᱯᱩᱡᱟᱹᱨᱤ ᱠᱟᱱᱟ ᱵᱚᱱ, ᱛᱟᱦᱚᱞᱮ ᱯᱨᱟᱠᱨᱤᱛᱤᱠ ᱧᱮᱞ ᱠᱟᱛᱮᱫ ᱢᱟ ᱛᱟᱦᱚᱞᱮ ᱟᱵᱚ ᱚᱱᱟ ᱡᱟᱦᱟᱸ ᱩᱫᱩᱜ ᱟᱵᱚᱱ ᱠᱟᱱᱟ, ᱚᱱᱟ ᱦᱤᱥᱟᱹᱵ ᱛᱮ ᱟᱞᱮ ᱫᱚ ᱱᱚᱣᱟ ᱯᱩᱭᱞᱟᱹ, ᱢᱟᱱᱮ ᱯᱷᱟᱹᱜᱩᱱ ᱜᱮ, ᱢᱟᱱᱮ ᱢᱩᱞᱩᱜ, ᱯᱷᱟᱹᱜᱩᱱ ᱢᱩᱞᱩᱜ ᱜᱮ ᱯᱩᱭᱞᱟᱹ ᱯᱷᱟᱹᱜᱩᱱ ᱥᱮ ᱯᱩᱭᱞᱟᱹ ᱥᱮᱨᱢᱟ ᱢᱮᱱᱛᱮ ᱟᱞᱮ ᱩᱪᱷᱟᱹᱱ ᱮᱫᱟᱞᱮ᱾ ᱴᱷᱤᱠ᱾ ᱦᱮᱸ, ᱤᱱᱟᱹ ᱠᱚ ᱵᱮᱥᱤ ᱵᱟᱝ ᱢᱮᱱ ᱠᱟᱛᱮ ᱱᱚᱰᱮ ᱜᱤᱧ ᱢᱩᱪᱟᱹᱫ ᱮᱫᱟ᱾ ᱢᱮᱱᱠᱷᱟᱱ ᱥᱟᱱᱟᱢ ᱠᱟᱛᱷᱟ ᱜᱮ ᱱᱚᱣᱟ ᱫᱚ ᱞᱟᱞᱯᱩᱨ ᱟᱹᱛᱩ 16 ᱟᱱᱟ ᱛᱟᱞᱟᱛᱮ ᱱᱚᱣᱟ ᱠᱚ ᱰᱤᱜᱽᱞᱟᱨᱮᱜᱼᱟ᱾ ᱛᱮᱦᱮᱧ ᱱᱚᱰᱮ ᱚᱠᱚᱭ ᱦᱚᱸ ᱵᱟᱨ ᱯᱮ ᱦᱚᱲ ᱫᱚ ᱵᱟᱠᱚ ᱦᱮᱡ ᱟᱠᱟᱱᱟ, ᱯᱩᱨᱟᱹ 16 ᱟᱱᱟ ᱢᱮᱱᱟᱜ ᱠᱚᱣᱟ, ᱢᱟᱹᱡᱷᱤ, ᱱᱟᱭᱠᱮ, ᱜᱚᱰᱮᱛ, ᱥᱟᱶᱛᱮ ᱡᱟᱦᱟᱸ ᱛᱤᱱᱟᱹᱜ ᱯᱩᱨᱩᱫᱷᱩᱞ ᱠᱚ ᱢᱮᱱᱟᱜ ᱠᱚᱣᱟ, ᱜᱩᱱᱤ ᱜᱩᱨᱤᱵ ᱠᱚ ᱥᱟᱱᱟᱢ ᱠᱚ ᱢᱮᱱᱟᱜ ᱠᱚᱣᱟ, ᱥᱟᱶᱛᱮ ᱛᱤᱨᱞᱟᱹ ᱠᱚᱦᱚᱸ ᱱᱚᱰᱮ ᱥᱮᱴᱮᱨ ᱢᱮᱱᱟᱜ ᱠᱚᱣᱟ᱾ ᱛᱚ ᱱᱩᱠᱩ ᱠᱚ ᱥᱟᱱᱟᱢ ᱠᱚᱛᱮ ᱫᱤᱥᱚᱢ ᱛᱟᱞᱟᱨᱮ ᱢᱤᱫᱴᱮᱱ ᱟᱵᱚ ᱥᱟᱸᱫᱮᱥ ᱠᱚ ᱮᱢᱟᱵᱚᱱ ᱠᱟᱱᱟ ᱡᱮ ᱵᱟᱝᱢᱟ ᱥᱟᱱᱛᱟᱲ ᱥᱟᱶᱛᱟ ᱨᱮ ᱡᱟᱦᱟᱸ ᱱᱟᱣᱟ ᱥᱮᱨᱢᱟ ᱞᱮᱠᱟᱛᱮ ᱡᱟᱦᱟᱸ ᱵᱚᱱ ᱞᱮᱠᱷᱟᱭᱟ, ᱯᱩᱭᱞᱩ ᱡᱟᱦᱟᱸ ᱪᱟᱸᱫᱚ ᱠᱟᱱ ᱛᱟᱵᱚᱱᱟ, ᱚᱱᱟ ᱫᱚ ᱯᱷᱟᱹᱜᱩᱱ ᱪᱟᱸᱫᱚ ᱠᱟᱱᱟ ᱢᱮᱱᱛᱮᱜᱮ ᱟᱵᱚ ᱵᱚᱱ ᱢᱟᱱᱟᱣ ᱵᱟᱛᱟᱣ ᱢᱟ᱾ ᱟᱨ ᱟᱞᱮ ᱞᱮ ᱢᱟᱱᱟᱣᱮᱫᱼᱟ ᱢᱮᱱᱫᱚ ᱞᱟᱞᱯᱩᱨ ᱟᱹᱛᱩ ᱨᱮ, ᱱᱚᱣᱟ ᱟᱞᱮ ᱞᱮ ᱵᱩᱡᱷᱟᱹᱣ ᱟᱠᱟᱫᱼᱟ᱾ ᱟᱨ ᱚᱱᱟᱜᱮ ᱯᱟᱥᱱᱟᱣᱮᱫᱼᱟ ᱠᱚ ᱡᱮ ᱟᱵᱚ ᱠᱚᱦᱚᱸ ᱥᱟᱱᱟᱢ ᱠᱚᱵᱚ ᱵᱩᱡᱷᱟᱹᱣ ᱢᱟ ᱡᱮ ᱵᱟᱝᱢᱟ ᱯᱷᱟᱹᱜᱩᱱ ᱜᱮ ᱟᱵᱚᱣᱟᱜ ᱱᱟᱣᱟ ᱥᱮᱨᱢᱟ ᱠᱟᱱᱟ, ᱱᱚᱝᱠᱟ ᱱᱩᱠᱩᱣᱟᱜ ᱫᱟᱹᱵᱤ ᱠᱟᱱ ᱛᱟᱠᱚᱣᱟ᱾ ᱛᱚ ᱡᱟᱭᱦᱳᱠ, ᱡᱟᱦᱟᱸ ᱞᱮᱠᱟ ᱥᱟᱶᱛᱟ ᱮᱵᱷᱮᱱᱮ ᱢᱮᱱᱮᱫᱼᱟ, ᱟᱹᱰᱤᱜᱟᱱ ᱡᱟᱦᱮᱨ ᱜᱟᱲ ᱨᱮ ᱛᱤᱨᱞᱟᱹ ᱠᱚ ᱵᱟᱠᱚ ᱥᱮᱴᱮᱨ ᱦᱚᱪᱚ ᱟᱠᱚᱣᱟ, ᱢᱮᱱᱠᱷᱟᱱ ᱱᱚᱰᱮ ᱥᱟᱶᱛᱟ ᱮᱵᱷᱮᱱᱮ ᱧᱮᱞ ᱧᱟᱢᱮᱫᱼᱟ ᱫᱚᱢᱮᱞ ᱫᱚᱢᱮᱞ ᱵᱩᱨᱩᱫ ᱵᱩᱨᱩᱫ ᱱᱚᱣᱟ ᱟᱛᱳ ᱨᱮᱱ ᱥᱟᱱᱟᱢ ᱦᱚᱲ, ᱮᱸᱜᱟᱛ ᱟᱯᱟᱛ ᱥᱟᱶᱛᱮ ᱜᱤᱫᱟᱹᱨ ᱯᱤᱫᱟᱹᱨ ᱥᱟᱱᱟᱢ ᱦᱚᱲ ᱠᱚ ᱥᱮᱴᱮᱨ ᱟᱠᱟᱱᱟ ᱱᱚᱣᱟ ᱡᱟᱦᱮᱨ ᱜᱟᱲ ᱨᱮ᱾ ᱚᱠᱚᱭ ᱠᱚᱦᱚᱸ ᱵᱟᱵᱚᱱ ᱦᱮᱡ ᱦᱚᱪᱚ ᱟᱠᱚᱣᱟ ᱥᱮ ᱛᱟᱭᱚᱢ ᱨᱮᱵᱚᱱ ᱫᱚᱦᱚ ᱠᱟᱠᱚᱣᱟ, ᱱᱚᱝᱠᱟ ᱫᱚ ᱱᱤᱛᱚᱜ ᱫᱚ ᱵᱟᱭ ᱧᱮᱞᱚᱜ ᱠᱟᱱᱟ᱾ ᱡᱚᱦᱟᱨ ᱜᱮ, ᱤᱧᱟᱹᱜ ᱧᱩᱛᱩᱢ ᱫᱚ ᱢᱚᱢᱚᱛᱟ ᱢᱟᱱᱰᱤ᱾ ᱛᱚ ᱟᱞᱮ ᱱᱚᱣᱟ ᱜᱮ ᱞᱟᱹᱭ ᱞᱮ ᱠᱷᱚᱡᱚᱜ ᱠᱟᱱᱟ ᱡᱮ ᱢᱟᱜᱽ ᱵᱚᱸᱜᱟ ᱫᱚ ᱢᱩᱪᱟᱹᱫ ᱪᱟᱸᱫᱳ ᱜᱮ ᱠᱟᱱᱟ, ᱢᱟᱱᱮ ᱯᱷᱟᱹᱜᱩᱱ ᱵᱚᱸᱜᱟ ᱦᱩᱭᱩᱜ ᱠᱟᱱᱟ ᱯᱳᱭᱞᱳ᱾ ᱚᱱᱟ ᱜᱮ ᱢᱟᱱᱮ ᱞᱟᱹᱭ ᱞᱮ ᱠᱷᱚᱡᱚᱜ ᱠᱟᱱᱟ ᱡᱟᱛᱮ ᱱᱤᱭᱟᱹ ᱥᱚᱵ ᱦᱚᱲ ᱠᱚ ᱟᱸᱡᱚᱢ ᱫᱟᱲᱮᱭᱟᱜ᱾ ᱟᱫᱚ ᱱᱚᱣᱟ ᱡᱟᱦᱟᱸ ᱞᱟᱹᱞᱟᱹᱭ ᱯᱮ ᱠᱷᱚᱡᱚᱜ ᱠᱟᱱᱟ, ᱱᱚᱣᱟ ᱫᱚ ᱚᱠᱚᱭᱮ ᱥᱮᱬᱟᱣᱟᱫ ᱯᱮᱭᱟ? ᱱᱚᱣᱟ ᱫᱚ ᱟᱞᱮ ᱱᱚᱰᱮ ᱢᱟᱱᱮ ᱢᱟᱹᱡᱷᱤ ᱱᱟᱭᱠᱮ ᱵᱟᱵᱟ ᱛᱟᱠᱚ ᱦᱮᱱᱟᱜ ᱠᱟᱜ ᱠᱚ, ᱢᱟᱱᱮ ᱩᱱᱠᱩ ᱴᱷᱮᱱ ᱠᱷᱚᱱ᱾ ᱤᱧᱟᱹᱜ ᱢᱤᱨᱫᱩᱞᱟ ᱴᱩᱰᱩ᱾ ᱱᱚᱰᱮ ᱰᱮᱞᱤ ᱜᱮ ᱨᱳᱵᱵᱟᱨ ᱨᱳᱵᱵᱟᱨ ᱞᱮ ᱯᱩᱡᱟᱹᱭ ᱛᱟᱦᱮᱱᱟ, ᱯᱨᱚᱛᱛᱮᱠ ᱢᱟᱱᱮ ᱨᱳᱵᱵᱟᱨ ᱨᱳᱵᱵᱟᱨ ᱜᱮ᱾ ᱛᱮᱦᱮᱧ ᱱᱚᱣᱟ ᱞᱟᱞᱯᱩᱨ ᱟᱛᱳ ᱨᱮ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱥᱮᱴᱮᱨ ᱠᱟᱛᱮ ᱠᱤᱱ ᱵᱟᱲᱟᱭ ᱠᱮᱜᱼᱟ ᱡᱮ ᱵᱟᱝᱢᱟ ᱠᱟᱹᱴᱤᱡ ᱠᱟᱹᱴᱤᱡ ᱱᱟᱥᱮ ᱱᱟᱥᱮ ᱠᱟᱛᱷᱟ ᱦᱚᱸ ᱟᱸᱡᱚᱢᱮᱱᱟ ᱢᱟᱹᱭ ᱛᱟᱠᱚ ᱛᱟᱞᱟᱛᱮ ᱡᱮ ᱵᱟᱝᱢᱟ ᱨᱳᱵᱵᱟᱨ ᱨᱳᱵᱵᱟᱨ ᱠᱚ ᱫᱩᱲᱩᱵᱼᱟ᱾ ᱟᱹᱰᱤᱜᱟᱱ ᱡᱟᱦᱮᱨ ᱜᱟᱲ ᱨᱮ ᱵᱟᱠᱚ ᱫᱩᱲᱩᱵᱼᱟ, ᱢᱮᱱᱠᱷᱟᱱ ᱱᱩᱠᱩ ᱫᱚ ᱨᱳᱵᱵᱟᱨ ᱨᱳᱵᱵᱟᱨ ᱠᱚ ᱫᱩᱲᱩᱵ ᱠᱟᱱᱟ ᱪᱮᱫ ᱠᱟᱨᱚᱱ ᱛᱮ? ᱟᱨ ᱚᱱᱟ ᱨᱳᱵᱵᱟᱨ ᱫᱚ ᱪᱮᱫ ᱠᱚ ᱵᱚᱸᱜᱟ ᱵᱩᱨᱩᱭᱮᱫᱼᱟ? ᱟᱨ ᱨᱳᱵᱵᱟᱨ ᱫᱚ ᱱᱚᱰᱮ ᱡᱟᱣᱨᱟ ᱠᱟᱛᱮ ᱵᱚᱸᱜᱟ ᱵᱩᱨᱩᱭᱮᱫᱼᱟ ᱠᱚ ᱥᱮ ᱡᱟᱦᱟᱱᱟᱜ ᱠᱟᱛᱷᱟ ᱠᱚ ᱜᱟᱞᱚᱪᱮᱫᱼᱟ? ᱢᱟᱹᱡᱷᱤ ᱵᱟᱵᱟ, ᱪᱮᱫ ᱵᱮᱱ ᱢᱮᱱᱟ? ᱟᱵᱮᱱ ᱨᱮᱱ ᱛᱟᱨᱟ ᱯᱷᱟᱹᱠᱲᱟᱹ ᱫᱟᱯᱟᱞ ᱨᱮᱱ ᱢᱟᱠᱚ ᱞᱟᱹᱭ ᱠᱮᱜᱼᱟ ᱡᱮ ᱨᱳᱵᱵᱟᱨ ᱨᱳᱵᱵᱟᱨ ᱮ ᱫᱩᱲᱩᱵᱼᱟ, ᱢᱮᱱᱠᱷᱟᱱ ᱪᱮᱫᱟᱜ, ᱪᱮᱫ ᱠᱟᱨᱚᱱ ᱛᱮ? ᱦᱮᱸ, ᱩᱱᱠᱩ ᱵᱤᱫᱩ ᱪᱟᱸᱫᱟᱱ, ᱢᱟᱨᱟᱝ ᱵᱩᱨᱩ, ᱡᱟᱦᱮᱨ ᱮᱨᱟ, ᱩᱱᱠᱩ ᱩᱱᱠᱤᱱ ᱴᱷᱮᱱ ᱠᱚ ᱱᱮᱦᱚᱨᱚᱜᱼᱟ᱾ ᱱᱮᱦᱚᱨᱚᱜᱼᱟ ᱠᱚ, ᱟᱨ ᱱᱚᱝᱠᱟ ᱥᱤᱠᱷᱱᱟᱹᱛ ᱩᱱᱠᱩ ᱡᱚᱱᱟ ᱠᱚ ᱢᱮᱱᱟ, ᱫᱮᱠᱷᱚ, ᱫᱤᱠᱩ ᱯᱩᱥᱤ ᱫᱚ ᱵᱚᱸᱜᱟ ᱵᱩᱨᱩ ᱠᱚᱣᱟ ᱠᱚ ᱫᱤᱠᱩ ᱨᱮᱱ, ᱟᱵᱚ ᱨᱮᱱ ᱦᱚᱸ ᱢᱮᱱᱟᱜ ᱠᱚᱣᱟ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱮᱨᱟ, ᱵᱤᱫᱩ ᱪᱟᱸᱫᱟᱱ, ᱢᱚᱬᱮ ᱠᱚ ᱛᱩᱨᱩᱭ ᱠᱚ, ᱩᱱᱠᱩ ᱠᱚ ᱱᱤᱭᱮᱛᱮ ᱟᱵᱚ ᱦᱚᱸ ᱫᱮᱱ ᱵᱚ ᱱᱮᱦᱚᱨᱚᱜ ᱢᱟ, ᱟᱵᱚ ᱦᱚᱸ ᱠᱤᱪᱷᱩ ᱥᱟᱠᱥᱮᱥᱯᱷᱩᱞ ᱵᱚ ᱧᱟᱢᱟ᱾ ᱚᱱᱟ ᱠᱚ ᱠᱷᱟᱹᱛᱤᱨ ᱛᱮ ᱱᱚᱜᱼᱚᱭ ᱨᱳᱵᱵᱟᱨ ᱨᱳᱵᱵᱟᱨ ᱠᱚ ᱱᱮᱦᱚᱨᱚᱜᱼᱟ᱾ ᱛᱤᱱᱟᱹᱜ ᱜᱟᱱ ᱯᱮ ᱱᱮᱦᱚᱨᱚᱜᱼᱟ, ᱛᱤᱱᱟᱹᱜ ᱜᱟᱱ ᱯᱮ ᱧᱟᱢᱟ, ᱟᱯᱮᱭᱟᱜ ᱜᱮ ᱱᱟᱯᱟᱭᱚᱜᱼᱟ᱾ ᱛᱚ ᱟᱥᱚᱞ ᱠᱟᱛᱷᱟ ᱱᱚᱣᱟ ᱠᱟᱱᱟ, ᱢᱤᱫᱴᱮᱱ ᱨᱤᱪᱩᱭᱮᱞ ᱡᱟᱦᱟᱸ ᱠᱚ ᱵᱮᱱᱟᱣ ᱟᱠᱟᱫᱼᱟ ᱱᱚᱣᱟ ᱞᱟᱞᱯᱩᱨ ᱟᱛᱳ ᱨᱮ, ᱟᱹᱰᱤ ᱜᱮ ᱱᱟᱯᱟᱭ, ᱟᱹᱰᱤ ᱜᱮ ᱵᱮᱥᱟ᱾ ᱡᱟᱦᱟᱸ ᱫᱚ ᱟᱵᱚ ᱵᱚᱱ ᱵᱟᱲᱟᱭᱟ ᱡᱮ ᱵᱚᱪᱷᱚᱨ ᱫᱤᱱ ᱨᱮ ᱛᱤᱥ ᱦᱟᱸᱜ ᱦᱩᱭᱩᱜᱼᱟ ᱵᱟᱦᱟ ᱵᱚᱸᱜᱟ᱾ ᱟᱫᱚᱢ ᱟᱫᱚᱢ ᱡᱟᱭᱜᱟ ᱨᱮᱢᱟ ᱱᱚᱝᱠᱟ ᱵᱮᱲ ᱦᱚᱸ ᱵᱟᱝ ᱛᱟᱦᱮᱱᱟ, ᱪᱟᱞᱟᱣ ᱠᱟᱛᱮ ᱵᱚᱱ ᱦᱚᱴᱚᱨ ᱵᱟᱲᱟᱭᱟ ᱚᱠᱟ ᱴᱷᱮᱡ ᱵᱚᱸᱜᱟ ᱫᱚ ᱛᱚᱯᱟ ᱢᱮᱱᱟᱭ ᱛᱟᱵᱚᱱᱟ, ᱚᱠᱟᱴᱟᱜ ᱫᱷᱤᱨᱤ ᱫᱚ ᱢᱟᱨᱟᱝ ᱵᱩᱨᱩᱣᱟᱜ ᱠᱟᱱᱟ, ᱦᱚᱴᱚᱨ ᱦᱚᱴᱚᱨ ᱛᱮᱵᱚᱱ ᱚᱪᱚᱜᱟ ᱟᱨ ᱵᱚᱱ ᱧᱮᱞᱟ, ᱦᱚᱸᱜᱼᱚᱱᱴᱟᱜ ᱠᱟᱱᱟ, ᱱᱚᱸᱰᱮ ᱞᱮ ᱵᱚᱸᱜᱟ ᱞᱮᱫᱟ᱾ ᱢᱮᱱᱠᱷᱟᱱ ᱱᱚᱸᱰᱮ ᱫᱚ ᱚᱱᱠᱟ ᱫᱚ ᱵᱟᱝ ᱠᱟᱱᱟ᱾ ᱯᱨᱚᱛᱤ ᱥᱤᱸᱜᱟᱹ ᱢᱟᱦᱟ ᱢᱮᱱᱫᱚ ᱨᱚᱵᱤᱵᱟᱨ ᱠᱚ ᱦᱤᱡᱩᱜᱼᱟ ᱟᱨ ᱱᱚᱸᱰᱮ ᱟᱠᱚᱣᱟᱜ ᱡᱟᱦᱟᱸ ᱠᱟᱛᱷᱟ ᱠᱚᱠᱚ ᱜᱟᱞᱚᱪᱟ, ᱥᱟᱶᱛᱟ ᱨᱮᱱᱟᱜ ᱠᱟᱛᱷᱟ ᱠᱚ ᱜᱟᱞᱚᱪᱟ, ᱵᱚᱸᱜᱟ ᱵᱩᱨᱩ ᱨᱮᱱᱟᱜ ᱠᱟᱛᱷᱟ ᱠᱚ ᱜᱟᱞᱚᱪᱟ, ᱟᱨ ᱟᱠᱚ ᱢᱤᱫᱴᱮᱱ ᱡᱩᱢᱤᱫᱚᱜ ᱨᱮᱱᱟᱜ ᱦᱚᱨᱟ ᱱᱤᱦᱟᱹᱛᱮ ᱵᱮᱱᱟᱜᱼᱟ᱾ ᱵᱟᱲᱟᱭ ᱜᱮᱭᱟᱵᱚᱱ ᱮᱴᱟᱜ ᱪᱷᱟᱹᱛᱤᱠ ᱡᱟᱹᱛ ᱠᱚᱦᱚᱸ, ᱩᱱᱠᱩ ᱢᱟ ᱥᱤᱧ ᱧᱤᱫᱟᱹ ᱠᱚ ᱚᱢᱵᱟᱜᱚᱜᱼᱟ ᱠᱚ, ᱤᱠᱲᱩᱢᱚᱜᱼᱟ ᱠᱚ, ᱛᱟᱵᱮᱨᱚᱜᱼᱟ ᱠᱚ, ᱢᱮᱱᱠᱷᱟᱱ ᱟᱵᱚᱣᱟᱜ ᱡᱟᱦᱮᱨ ᱜᱟᱲ ᱨᱮ, ᱟᱵᱚᱣᱟᱜ ᱦᱟᱲᱟᱢ ᱛᱷᱟᱱ ᱨᱮ, ᱟᱵᱚᱣᱟᱜ ᱢᱟᱹᱡᱷᱤ ᱛᱷᱟᱱ ᱨᱮ ᱛᱤᱥ ᱵᱚᱱ ᱵᱚᱸᱜᱟ ᱵᱩᱨᱩᱜ ᱠᱟᱱᱟ? ᱱᱚᱣᱟ ᱠᱚᱢᱟ ᱟᱭᱢᱟ ᱥᱟᱨᱦᱟᱣ ᱠᱟᱱᱟ᱾ ᱱᱚᱰᱮ ᱡᱟᱦᱟᱸ ᱠᱚ ᱦᱤᱡᱩᱜᱼᱟ ᱯᱨᱚᱛᱤ ᱥᱤᱸᱜᱟᱹ ᱢᱟᱦᱟ, ᱜᱟᱞᱚᱪᱟᱠᱚ, ᱠᱟᱛᱷᱟ ᱠᱚᱠᱚ ᱨᱚᱯᱚᱲᱟ, ᱮᱯᱮᱢ ᱪᱟᱯᱟᱞᱟᱠᱚ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱱᱚᱰᱮ ᱦᱟᱸᱜ ᱢᱟᱹᱡᱷᱤ ᱵᱟᱵᱟ ᱡᱮᱦᱮᱛᱩ ᱢᱮᱱᱟᱭᱟ, ᱛᱚ ᱛᱮᱦᱮᱧ ᱱᱚᱰᱮ ᱦᱟᱸᱜ ᱡᱟᱦᱟᱸ ᱢᱟᱹᱡᱷᱤ ᱦᱚᱲ ᱜᱮ ᱱᱟᱭᱠᱮ ᱦᱚᱲᱟᱜ ᱢᱟᱹᱱ ᱦᱚᱸᱭ ᱜᱚᱜ ᱟᱠᱟᱜᱼᱟ᱾ ᱢᱮᱱᱠᱷᱟᱱ ᱱᱚᱣᱟ ᱟᱹᱛᱩ ᱨᱮᱢᱟ ᱟᱭᱢᱟ ᱜᱟᱱ ᱦᱚᱲ ᱢᱮᱱᱟᱜ ᱠᱚᱣᱟ, ᱪᱮᱫᱟᱜ ᱵᱟᱨᱭᱟ ᱛᱟᱨᱮ ᱨᱮ ᱟᱵᱮᱱ ᱱᱚᱣᱟ ᱵᱟᱨᱭᱟ ᱢᱟᱹᱱ ᱵᱮᱱ ᱞᱟᱫᱮ ᱡᱚᱝ ᱠᱟᱣᱱᱟ? ᱢᱟᱹᱡᱷᱤ ᱦᱚᱲ ᱜᱮ ᱱᱟᱭᱠᱮ ᱦᱚᱲ, ᱮᱴᱟᱜ ᱦᱚᱲ ᱱᱟᱭᱠᱮ ᱥᱮ ᱮᱴᱟᱜ ᱦᱚᱲ ᱢᱟᱹᱡᱷᱤ, ᱱᱚᱝᱠᱟ ᱫᱚ ᱪᱮᱫᱟᱜ ᱵᱟᱝ? ᱱᱚᱣᱟ ᱠᱟᱹᱴᱤᱡ ᱵᱮᱱ ᱞᱟᱹᱭᱟ, ᱚᱠᱟ ᱴᱷᱮᱱ ᱟᱱᱟᱴ ᱮᱴᱠᱮᱴᱚᱬᱮ ᱢᱮᱱᱟᱜᱼᱟ ᱠᱤ ᱞᱟᱞᱯᱩᱨ ᱟᱹᱛᱩ ᱨᱮ? ᱦᱮᱸ, ᱛᱟᱦᱮᱸ ᱠᱟᱱᱟ, ᱢᱟᱱᱮ ᱟᱹᱞᱤᱧ ᱦᱚᱯᱚᱱ ᱵᱟ ᱦᱚᱲᱮ ᱛᱟᱦᱮᱸ ᱠᱟᱱᱟ, ᱩᱱᱤ ᱞᱤᱧ ᱮᱢᱟᱫᱮ ᱛᱟᱦᱮᱱᱟ ᱠᱚᱫᱤᱱ ᱞᱟᱹᱜᱤᱫ, ᱢᱟᱱᱮ ᱠᱚᱫᱤᱱ ᱜᱮ ᱚᱵᱚᱥᱥᱳᱭ ᱪᱟᱹᱞᱩ ᱠᱮᱫᱟ, ᱢᱮᱱᱫᱟ, "ᱮ ᱵᱮᱴᱟ, ᱤᱧ ᱫᱚᱧ ᱚᱦᱚ ᱠᱮᱭᱟ᱾" ᱩᱱᱤ ᱦᱚᱸ ᱮᱠᱴᱩ ᱥᱟᱨᱵᱷᱤᱥ ᱛᱟᱦᱮᱸ ᱠᱟᱱ ᱛᱟᱭᱟ ᱵᱟᱱᱯᱩᱨ ᱨᱮ, ᱢᱮᱱᱫᱟᱭ, "ᱤᱧ ᱫᱚᱭᱟ ᱚᱦᱚ ᱠᱤᱭᱟᱹᱧ, ᱛᱚᱵᱮ ᱢᱟ ᱟᱢᱜᱮ ᱪᱟᱹᱞᱩᱭ ᱛᱟᱵᱚᱱ ᱢᱮ᱾" ᱛᱚᱵᱮ ᱱᱚᱣᱟ ᱠᱚᱨᱮᱱᱟᱜ ᱫᱚ ᱚᱵᱚᱥᱥᱳᱭ ᱟᱞᱳᱪᱚᱱᱟ ᱫᱚ ᱪᱟᱹᱞᱩᱜ ᱠᱟᱱ ᱛᱟᱦᱮᱱ ᱜᱮᱭᱟ, ᱢᱮᱱ ᱫᱟᱠᱚ, "ᱫᱮᱠᱷᱚ, ᱢᱟ ᱪᱟᱹᱞᱩ ᱦᱟᱛᱟᱲ ᱛᱟᱵᱚᱱ ᱢᱮᱥᱮ᱾" ᱟᱨ ᱤᱧᱨᱮᱱ ᱵᱟᱨᱭᱟ ᱠᱚᱲᱟ ᱢᱮᱱᱟᱜ ᱠᱤᱱᱟᱹ, ᱮᱭᱵᱟᱨᱮ ᱩᱱᱠᱤᱱᱟᱜ ᱛᱟᱨᱮᱱ ᱨᱮ ᱦᱟᱹᱴᱤᱧ ᱟᱹᱠᱤᱱᱟᱹᱧ᱾ ᱚᱵᱚᱥᱥᱚ ᱦᱟᱛᱟᱣ ᱞᱟᱹᱜᱤᱫ ᱫᱚ ᱚᱠᱚᱭᱴᱟᱜ ᱦᱚᱸ ᱵᱟᱝ ᱠᱚ ᱨᱟᱹᱡᱤᱜ ᱠᱟᱱᱟ᱾ ᱟᱪᱪᱷᱟ, ᱴᱷᱤᱠ ᱜᱮᱭᱟ, ᱢᱟ ᱟᱭᱢᱟ ᱥᱟᱨᱦᱟᱣ᱾ ᱟᱪᱪᱷᱟ ᱜᱚᱢᱠᱮ, ᱛᱮᱦᱮᱧ ᱢᱟ ᱯᱷᱟᱹᱜᱩᱱ ᱵᱚᱸᱜᱟ ᱨᱮᱱᱟᱜ ᱢᱩᱞᱩᱜ ᱠᱟᱱᱟ, ᱛᱮᱦᱮᱧ ᱢᱤᱫ ᱫᱤᱱ ᱠᱟᱱᱟ, ᱢᱮᱱᱠᱷᱟᱱ ᱛᱮᱦᱮᱧᱟᱜ ᱫᱤᱱ ᱨᱮ ᱟᱯᱮ ᱫᱚᱢᱮᱞ ᱫᱚᱢᱮᱞ ᱵᱩᱨᱩᱫ ᱵᱩᱨᱩᱫ ᱯᱮ ᱡᱟᱣᱨᱟ ᱟᱠᱟᱱᱟ, ᱪᱮᱫᱟᱜ? ᱟᱨ ᱛᱮᱦᱮᱧ ᱡᱟᱦᱟᱸ ᱯᱮ ᱵᱚᱸᱜᱟ ᱵᱩᱨᱩ ᱠᱮᱜᱼᱟ, ᱚᱱᱟ ᱫᱚ ᱪᱤᱞᱤ ᱧᱩᱛᱩᱢ ᱛᱮᱯᱮ ᱵᱚᱸᱜᱟ ᱵᱩᱨᱩ ᱠᱮᱜᱼᱟ ᱟᱨ ᱥᱟᱶᱛᱟ ᱨᱮᱱᱟᱜ ᱚᱠᱟᱴᱟᱜ ᱵᱚᱸᱜᱟ ᱵᱩᱨᱩ ᱠᱟᱱ ᱛᱟᱵᱚᱱᱟ? ᱦᱮᱸ, ᱱᱚᱣᱟ ᱫᱚᱞᱮ ᱵᱚᱸᱜᱟ ᱵᱩᱨᱩ ᱠᱮᱫᱟ ᱜᱚᱢᱠᱮ᱾ ᱱᱚᱜᱼᱚᱭ ᱡᱮ ᱟᱵᱚ ᱢᱟᱱᱮ ᱢᱤᱫᱴᱟᱝ ᱥᱮᱨᱢᱟ ᱵᱚᱱ ᱛᱟᱲᱟᱢ ᱯᱟᱨᱚᱢ ᱟᱹᱜᱩ ᱠᱮᱫᱟ, ᱛᱚᱵᱮ ᱱᱚᱣᱟ ᱥᱮᱨᱢᱟ ᱛᱟᱲᱟᱢ ᱯᱟᱨᱚᱢ ᱟᱹᱜᱩ ᱨᱮ ᱟᱵᱚᱣᱟᱜ ᱱᱟᱱᱟ ᱨᱚᱠᱚᱢ ᱮᱴᱠᱮᱴᱚᱬᱮ ᱛᱟᱦᱮᱸ ᱠᱟᱱᱟ, ᱥᱮ ᱵᱷᱟᱞᱤ ᱢᱚᱱᱫᱚ ᱛᱟᱞᱟᱛᱮ, ᱫᱩᱠ ᱥᱩᱠ ᱛᱟᱞᱟ ᱛᱮᱵᱚᱱ ᱯᱟᱨᱚᱢ ᱟᱹᱜᱩ ᱟᱠᱟᱫᱼᱟ᱾ ᱮᱵᱟᱨᱮ ᱟᱵᱚᱣᱟᱜ ᱠᱟᱹᱢᱤ ᱠᱚᱨᱚᱢ ᱨᱮ ᱦᱳᱭᱛᱳ ᱡᱟᱦᱟᱱᱟᱜ ᱵᱷᱩᱞ ᱵᱷᱟᱱᱛᱤ ᱠᱚᱦᱚᱸ ᱦᱩᱭ ᱫᱟᱲᱮᱭᱟᱜᱼᱟ᱾ ᱛᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚᱜᱮ ᱞᱮ ᱵᱚᱸᱜᱟ ᱵᱩᱨᱩ ᱟᱫ ᱠᱚᱣᱟ᱾ ᱟᱨ ᱟᱞᱮ ᱚᱱᱟ ᱠᱚ ᱨᱮᱭᱟᱜ ᱤᱠᱟᱹ ᱞᱮ ᱠᱚᱭ ᱠᱤᱱᱟ ᱡᱮ ᱟᱞᱮᱭᱟᱜ ᱠᱟᱹᱢᱤ ᱠᱚᱨᱢᱚ ᱛᱟᱞᱟᱛᱮ ᱡᱩᱫᱤ ᱡᱟᱦᱟᱱᱟᱜ ᱠᱚ ᱵᱷᱩᱞ ᱵᱷᱨᱟᱱᱛᱤ ᱠᱚ ᱡᱩᱫᱤ ᱢᱮᱱᱟᱜ ᱛᱟᱞᱮ ᱠᱷᱟᱡ ᱥᱮ ᱚᱱᱠᱟᱱᱟᱜ ᱡᱟᱦᱟᱱᱟᱜ ᱞᱮ ᱮᱴᱠᱮᱴᱚᱬᱮ ᱟᱠᱟᱫ ᱠᱷᱟᱡ ᱫᱚ ᱚᱱᱟ ᱠᱚ ᱨᱮᱭᱟᱜ ᱠᱷᱚᱢᱟ ᱠᱟᱞᱮ ᱯᱮ᱾ ᱟᱨ ᱱᱚᱣᱟ ᱞᱮ ᱱᱮᱦᱚᱨ ᱮᱱᱟ ᱡᱮ ᱱᱚᱣᱟ ᱱᱟᱣᱟ ᱥᱮᱨᱢᱟ ᱡᱟᱦᱟᱸ ᱞᱮ ᱞᱮᱵᱮᱫ ᱠᱮᱫᱟ, ᱱᱚᱣᱟ ᱱᱟᱣᱟ ᱥᱮᱨᱢᱟ ᱡᱮᱢᱚᱱ ᱱᱟᱭᱛᱮ ᱱᱟᱯᱟᱭ ᱛᱮ ᱯᱟᱨᱚᱢ ᱠᱚᱜ ᱢᱟ, ᱡᱟᱦᱟᱱᱟᱜ ᱱᱟᱣᱟᱱᱟᱜ ᱠᱟᱹᱢᱤ ᱠᱚ ᱥᱟᱹᱜᱩᱱ ᱠᱚᱜ ᱢᱟ, ᱱᱚᱣᱟ ᱠᱚᱜᱮ ᱞᱮ ᱱᱮᱦᱚᱨ ᱡᱚᱦᱟᱨ ᱮᱱᱟ᱾ ᱟᱫᱚ ᱡᱟᱭᱦᱳᱠ, ᱱᱚᱰᱮ ᱡᱟᱦᱮᱨ ᱜᱟᱲ ᱨᱮᱢᱟ ᱡᱟᱦᱮᱨ ᱮᱨᱟ ᱢᱮᱱᱟᱭᱟ, ᱢᱟᱨᱟᱝ ᱵᱩᱨᱩ ᱢᱮᱱᱟᱭᱟ, ᱟᱵᱚᱨᱮᱱ ᱢᱚᱬᱮ ᱠᱚ ᱛᱩᱨᱩᱭ ᱠᱚ ᱢᱮᱱᱟᱜ ᱠᱚ ᱛᱟᱵᱚᱱᱟ᱾ ᱢᱮᱱᱠᱷᱟᱱ ᱩᱱᱠᱩ ᱠᱚᱨᱮᱱ ᱡᱟᱦᱟᱸ ᱫᱟᱲᱮ ᱠᱟᱱᱟ, ᱩᱱᱠᱩ ᱡᱟᱦᱟᱸ ᱵᱚᱱ ᱥᱟᱢᱟᱝ ᱠᱚᱣᱟ ᱡᱟᱦᱮᱨ ᱜᱟᱲ ᱨᱮ, ᱛᱮᱦᱮᱧ ᱫᱚ ᱫᱟᱲᱮ ᱯᱮ ᱥᱟᱢᱟᱝ ᱞᱮᱫ ᱠᱚᱣᱟ ᱥᱮ ᱵᱟᱝ? ᱥᱮ ᱛᱮᱦᱮᱧ ᱫᱚ ᱪᱤᱞᱤ ᱠᱚ ᱟᱛᱮᱫ ᱟᱯᱮ ᱱᱩᱠᱩ ᱯᱮ ᱥᱩᱢᱩᱱ ᱠᱮᱫ ᱠᱚᱣᱟ? ᱵᱟᱝᱟ ᱜᱚᱢᱠᱮ, ᱚᱱᱠᱟ ᱫᱟᱲᱮ ᱫᱚ ᱵᱟᱝ᱾ ᱱᱚᱰᱮ ᱫᱚ ᱟᱞᱮ ᱫᱚ ᱚᱱᱟ ᱵᱟᱦᱟ ᱛᱮᱜᱮ, ᱵᱟᱦᱟ, ᱛᱚᱣᱟ, ᱱᱤᱭᱟᱹ ᱠᱤ ᱜᱩᱲ ᱜᱚᱛᱚᱢ, ᱱᱚᱣᱟ ᱠᱚ ᱛᱮᱜᱮ ᱞᱮ ᱱᱩᱠᱩ ᱫᱚᱞᱮ, ᱚᱱᱟ ᱠᱚᱜᱮ ᱞᱮ ᱥᱟᱢᱟᱝ ᱟᱫ ᱠᱚᱣᱟ᱾ ᱱᱚᱣᱟ ᱞᱟᱞᱯᱩᱨ ᱟᱹᱛᱩ ᱨᱮᱱᱟᱜ ᱫᱟᱹᱵᱤ ᱠᱟᱱᱟ ᱡᱮᱜᱮᱛ ᱡᱟᱠᱟᱛ ᱨᱮᱱ ᱱᱚᱣᱟ ᱥᱤᱧᱚᱛ ᱫᱤᱥᱚᱢ ᱨᱮᱱ ᱥᱟᱱᱛᱟᱲ ᱠᱚ ᱞᱟᱹᱜᱤᱫ, ᱡᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱮᱱᱟᱜ ᱵᱚᱱᱟ ᱵᱚᱱ ᱵᱚᱸᱜᱟ ᱵᱩᱨᱩᱜ ᱠᱟᱱ ᱯᱨᱟᱠᱨᱤᱛᱤᱠ ᱯᱩᱡᱟᱹ ᱦᱚᱲ ᱠᱚ, ᱱᱩᱠᱩ ᱡᱟᱦᱟᱸ ᱯᱷᱟᱹᱜᱩᱱ ᱵᱚᱸᱜᱟ ᱡᱟᱦᱟᱸ ᱟᱵᱚ ᱵᱚᱱ ᱱᱤᱛᱚᱜ ᱵᱚᱱ ᱞᱮᱵᱮᱫᱮᱫ ᱫᱚ, ᱱᱚᱣᱟ ᱜᱮ ᱵᱟᱝᱢᱟ ᱱᱟᱣᱟ ᱥᱮᱨᱢᱟ ᱨᱮᱱᱟᱜ ᱱᱟᱣᱟ ᱪᱟᱸᱫᱚ ᱠᱟᱱᱟ ᱢᱮᱱᱛᱮ ᱠᱚ ᱩᱪᱷᱟᱹᱱᱮᱜᱼᱟ᱾ ᱟᱨ ᱡᱟᱦᱟᱸ ᱢᱟᱜᱽ ᱵᱚᱸᱜᱟ ᱠᱟᱱᱟ, ᱱᱚᱣᱟ ᱫᱚ ᱢᱩᱪᱟᱹᱫ ᱪᱟᱸᱫᱚ ᱠᱟᱱᱟ᱾ ᱢᱮᱱᱠᱷᱟᱱ ᱜᱚᱢᱠᱮ, ᱟᱹᱞᱤᱧ ᱡᱟᱦᱟᱸ ᱠᱟᱛᱷᱟ ᱢᱮᱢᱮᱱ ᱥᱟᱱᱟ ᱞᱤᱧᱟᱹ, ᱥᱮᱫᱟᱭ ᱡᱩᱜᱽ ᱠᱷᱚᱱᱟᱜ ᱱᱚᱣᱟ ᱦᱮᱡ ᱟᱹᱜᱩ ᱟᱠᱟᱱᱟ᱾ ᱟᱨ ᱱᱚᱣᱟ ᱤᱫᱤ ᱠᱟᱛᱮᱫ ᱡᱟᱦᱟᱸ ᱵᱚᱱ ᱵᱟᱲᱟᱭᱟ, ᱚᱠᱟ ᱞᱮᱠᱟ ᱨᱮᱠᱚ ᱜᱚᱴᱟ ᱞᱮᱜᱼᱟ, ᱱᱚᱣᱟ ᱢᱟ ᱦᱟᱸᱜ ᱵᱟᱹᱞᱤᱧ ᱵᱟᱲᱟᱭᱟ᱾ ᱢᱮᱱᱠᱷᱟᱱ ᱡᱟᱦᱟᱸ 1977, ᱢᱮᱱᱫᱚ 1977 ᱥᱟᱞ ᱨᱮ, ᱡᱟᱦᱟᱸ ᱫᱚ ᱟᱹᱰᱤᱜᱟᱱ ᱦᱚᱲ ᱠᱚ ᱟᱵᱚᱨᱮᱱ ᱡᱟᱦᱟᱸᱭ ᱚᱱᱠᱟᱱ ᱠᱚ ᱢᱮᱛᱟᱜ ᱠᱚᱣᱟ, ᱢᱮᱱᱫᱚ ᱚᱞ ᱜᱩᱨᱩ ᱜᱚᱢᱠᱮ ᱦᱚᱸ ᱯᱚᱱᱰᱤᱛ ᱨᱚᱜᱷᱩᱱᱟᱛᱷ ᱢᱩᱨᱢᱩ ᱵᱮᱛᱠᱩᱸᱫᱽᱨᱤ ᱰᱟᱹᱦᱤ ᱨᱮᱠᱚ ᱫᱩᱲᱩᱵ ᱞᱮᱱᱟ, ᱟᱵᱚ ᱡᱟᱦᱟᱸ ᱡᱷᱟᱲᱜᱨᱟᱢ ᱰᱤᱥᱴᱨᱤᱠᱴ ᱯᱟᱲᱟᱜ ᱠᱟᱱᱟ᱾ ᱟᱨ ᱚᱸᱰᱮ ᱠᱚ ᱩᱪᱷᱟᱹᱱ ᱞᱮᱜᱼᱟ ᱡᱮ ᱵᱟᱝᱢᱟ ᱚᱠᱟ ᱫᱤᱱ ᱨᱮᱵᱚᱱ ᱵᱟᱦᱟᱜᱼᱟ, ᱚᱠᱟ ᱫᱤᱱ ᱨᱮᱵᱚᱱ ᱥᱚᱨᱦᱟᱭᱚᱜᱼᱟ, ᱟᱨ ᱚᱠᱟ ᱚᱠᱟ ᱫᱤᱱ ᱫᱚ ᱪᱟᱸᱫᱚ ᱠᱟᱱ ᱛᱟᱵᱚᱱᱟ, ᱚᱠᱟᱴᱟᱜ ᱫᱤᱱ ᱨᱮᱵᱚᱱ ᱪᱤᱠᱟᱹᱭᱟ᱾ ᱢᱮᱱᱠᱷᱟᱱ ᱩᱱᱠᱩ ᱠᱚᱣᱟᱜ ᱠᱟᱛᱷᱟ ᱠᱷᱚᱱᱟᱜ ᱦᱚᱸ ᱱᱤᱛᱚᱜ ᱟᱨᱚ ᱢᱟᱨᱟᱝ ᱩᱪᱷᱟᱹᱱ ᱱᱚᱣᱟ 2026 ᱨᱮ, ᱡᱮ ᱵᱟᱝᱢᱟ ᱱᱚᱣᱟ ᱡᱟᱦᱟᱸ ᱯᱷᱟᱹᱜᱩᱱ ᱵᱚᱸᱜᱟ ᱠᱟᱱᱟ, ᱱᱚᱣᱟ ᱜᱮ ᱯᱩᱭᱞᱩ ᱪᱟᱸᱫᱚ ᱢᱮᱱᱛᱮ ᱵᱚᱱ ᱢᱟᱱᱟᱣ ᱢᱟ᱾ ᱱᱚᱣᱟ ᱫᱚ ᱟᱯᱮ ᱵᱚᱸᱜᱟ ᱵᱩᱨᱩ ᱠᱚᱣᱟᱜ ᱟᱹᱰᱤᱜᱟᱱ ᱵᱚᱱ ᱵᱟᱲᱟᱭᱟ, ᱡᱟᱦᱟᱸ ᱫᱚ ᱱᱟᱭᱠᱮ ᱜᱚᱛᱚ ᱞᱮᱱᱠᱷᱟᱱ ᱥᱮ ᱡᱟᱦᱟᱸ ᱞᱮᱠᱟ ᱞᱮᱱᱠᱷᱟᱱ ᱥᱮ ᱚᱠᱟᱴᱟᱜ ᱡᱟᱦᱟᱸ ᱞᱮᱠᱟ ᱞᱮᱱ ᱛᱟᱵᱚᱱ ᱞᱮᱱᱠᱷᱟᱱ ᱟᱵᱚ ᱵᱟᱝᱢᱟ ᱟᱨᱚ ᱪᱟᱹᱣᱨᱟᱹᱦᱟ ᱵᱚᱱ ᱫᱩᱲᱩᱵᱼᱟ, ᱱᱚᱣᱟ ᱢᱮᱱᱟᱜ ᱛᱟᱵᱚᱱᱟ᱾ ᱦᱳᱭ, ᱦᱳᱭ᱾ ᱚᱱᱟ ᱞᱮᱠᱟᱛᱮ ᱟᱵᱚ ᱟᱨᱚ ᱵᱚᱱ ᱥᱟᱵ ᱠᱚᱣᱟ, ᱱᱟᱣᱟ ᱱᱟᱭᱠᱮ ᱵᱚᱱ ᱥᱟᱵ ᱠᱚᱣᱟ᱾ ᱢᱮᱱᱠᱷᱟᱱ ᱟᱯᱮ ᱫᱚ ᱢᱟᱹᱱᱢᱤᱭᱟᱜ ᱡᱟᱦᱟᱸ ᱩᱭᱦᱟᱹᱨ ᱠᱟᱱᱟ, ᱟᱵᱚᱣᱟᱜ ᱡᱟᱦᱟᱸ ᱦᱟᱛᱟᱝ ᱠᱟᱱᱟ, ᱱᱚᱣᱟ ᱠᱚ ᱯᱟᱥᱱᱟᱣ ᱠᱟᱛᱮᱫ ᱜᱮ, ᱱᱚᱣᱟ ᱠᱚ ᱠᱷᱚᱸᱫᱽᱨᱚᱝ ᱠᱟᱛᱮᱫ ᱜᱮ ᱡᱟᱦᱟᱸ ᱱᱚᱣᱟ ᱥᱤᱨᱡᱚᱱᱤᱭᱟᱹᱣᱟᱜ ᱡᱟᱦᱟᱸ ᱥᱤᱨᱡᱚᱱ ᱧᱮᱞ ᱠᱟᱛᱮᱫ ᱜᱮ ᱱᱚᱣᱟ ᱠᱟᱛᱷᱟ ᱯᱮ ᱨᱚᱲ ᱠᱟᱱᱟ, ᱥᱮ ᱱᱚᱣᱟ ᱤᱫᱤ ᱠᱟᱛᱮᱫ ᱯᱮ ᱵᱚᱸᱜᱟ ᱵᱩᱨᱩ ᱞᱮᱫᱼᱟ, ᱵᱚᱸᱜᱟ ᱵᱩᱨᱩ ᱠᱚ ᱨᱩᱢ ᱰᱟᱠᱟᱣ ᱠᱟᱛᱮᱫ ᱱᱚᱣᱟ ᱠᱟᱛᱷᱟ ᱦᱚᱸᱠᱚ ᱞᱟᱹᱭ ᱟᱠᱟᱫ ᱯᱮᱭᱟ? ᱱᱚᱣᱟ ᱠᱟᱹᱴᱤᱡ ᱵᱟᱲᱟᱭ ᱥᱟᱱᱟ ᱠᱟᱱᱟ᱾ ᱚᱱᱠᱟ ᱫᱚ ᱵᱟᱝᱟ ᱜᱚᱢᱠᱮ, ᱡᱮ ᱨᱩᱢ ᱰᱟᱠᱟᱣ ᱱᱚᱣᱟ ᱠᱚᱫᱚ ᱵᱟᱝ᱾ ᱛᱚᱵᱮ ᱢᱟᱱᱮ ᱟᱞᱮ ᱯᱨᱟᱠᱨᱤᱛᱤᱭᱟᱜ ᱡᱟᱦᱟᱸ ᱨᱩᱯᱮ ᱩᱫᱩᱜ ᱟᱵᱚᱱ ᱠᱟᱱᱟ, ᱚᱱᱟ ᱠᱚ ᱧᱮᱞ ᱠᱟᱛᱮᱫ, ᱦᱮᱸ, ᱟᱞᱮ ᱱᱚᱣᱟ ᱞᱮ ᱢᱮᱱ ᱦᱚᱪᱚᱭᱮᱫᱟ᱾ ᱟᱫᱚ ᱱᱚᱣᱟ ᱦᱚᱸ ᱯᱟᱞᱮᱱ ᱱᱚᱣᱟ ᱠᱚ ᱢᱮᱱ ᱦᱚᱪᱚ ᱨᱮ ᱯᱟᱥᱮᱡ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱱᱩᱠᱩᱣᱟᱜ ᱯᱟᱥᱮᱡ ᱥᱚᱦᱟᱭ ᱢᱮᱱᱟᱜᱼᱟ᱾ ᱟᱨ ᱵᱟᱠᱷᱟᱡ ᱫᱤᱥᱚᱢ ᱨᱮ ᱛᱚ ᱚᱱᱟ ᱠᱟᱛᱷᱟ ᱠᱚ ᱢᱮᱱ ᱟᱹᱜᱩᱭᱮᱫᱟ ᱢᱟᱜᱽ ᱵᱚᱸᱜᱟ᱾ ᱛᱚ ᱟᱞᱮ ᱪᱤᱠᱟᱹ ᱛᱮᱞᱮ ᱢᱮᱱ ᱮᱫᱟ ᱱᱚᱣᱟ ᱡᱤᱱᱤᱥ? ᱱᱤᱥᱪᱚᱭ ᱟᱞᱮ ᱫᱚᱞᱮ, ᱟᱞᱮᱭᱟᱜ ᱯᱟᱹᱛᱭᱟᱹᱣ ᱢᱮᱱᱟᱜ ᱛᱟᱞᱮᱭᱟ ᱡᱮ ᱱᱩᱠᱩ ᱟᱵᱚᱨᱮᱱ ᱡᱟᱦᱟᱸᱭ ᱵᱚᱸᱜᱟ ᱵᱩᱨᱩ ᱠᱚ ᱠᱟᱱᱟ ᱠᱚ, ᱱᱩᱠᱩᱣᱟᱜ ᱥᱚᱦᱟᱭ ᱛᱮᱜᱮ ᱡᱟᱹᱱᱤᱡ, ᱩᱱᱠᱩᱣᱟᱜ ᱤᱪᱪᱷᱟᱹ ᱞᱮᱠᱟ ᱛᱮᱜᱮ ᱡᱟᱹᱱᱤᱡ ᱱᱚᱣᱟ ᱠᱚ ᱠᱟᱛᱷᱟ ᱫᱚ ᱟᱞᱮ ᱫᱚᱞᱮ ᱢᱮᱱ ᱦᱚᱪᱚᱭᱮᱫᱟ᱾ ᱱᱚᱣᱟ ᱜᱮ ᱟᱞᱮᱭᱟᱜ ᱯᱟᱹᱛᱭᱟᱹᱣ᱾ ᱛᱚ ᱟᱸᱡᱚᱢ ᱥᱟᱸᱜᱮᱭᱮᱫᱼᱟ ᱵᱚᱱ, ᱱᱩᱠᱩ ᱠᱚ ᱢᱮᱱᱮᱫᱼᱟ, ᱟᱞᱮ ᱪᱮᱫᱟᱜ ᱢᱮᱢᱮᱱ ᱥᱟᱱᱟ ᱠᱮᱫ ᱞᱮᱭᱟ, ᱟᱛᱳ 16 ᱟᱱᱟ ᱡᱟᱠ ᱨᱮᱱ ᱦᱚᱲ ᱪᱮᱫᱟᱜ ᱢᱮᱢᱮᱱ ᱥᱟᱱᱟ ᱠᱮᱫ ᱞᱮᱭᱟ? ᱢᱮᱱᱠᱷᱟᱱ ᱥᱟᱹᱨᱤᱜᱮ ᱫᱤᱥᱚᱢ ᱨᱮᱱ ᱦᱚᱲ ᱱᱚᱣᱟ ᱵᱚᱱ ᱵᱟᱛᱟᱣᱟ, ᱥᱮ ᱱᱩᱠᱩ ᱮᱴᱟᱜ ᱨᱚᱠᱚᱢ ᱰᱟᱦᱟᱨ ᱥᱮᱫ ᱠᱚ ᱜᱚᱭᱚᱱᱚᱜ ᱠᱟᱱᱟ? ᱱᱚᱣᱟ ᱫᱚ ᱫᱤᱥᱚᱢ ᱦᱚᱲ ᱴᱷᱮᱱ ᱜᱤᱧ ᱞᱟᱫᱮ ᱠᱟᱫᱟ᱾ ᱟᱨ ᱡᱟᱦᱟᱸ ᱞᱮᱠᱟ ᱟᱵᱚ ᱵᱚᱱ ᱵᱟᱲᱟᱭᱟ ᱡᱮ ᱵᱟᱝᱢᱟ ᱡᱟᱦᱟᱸ ᱠᱚ ᱞᱟᱹᱭ ᱠᱮᱜᱼᱟ, ᱯᱷᱟᱹᱜᱩᱱ ᱵᱚᱸᱜᱟ ᱫᱚ ᱱᱟᱣᱟ ᱠᱟᱱ ᱛᱟᱵᱚᱱᱟ, ᱢᱟᱜᱽ ᱵᱚᱸᱜᱟ ᱫᱚ ᱢᱩᱪᱟᱹᱫ ᱠᱟᱱᱟ᱾ ᱟᱨ ᱢᱟᱜᱽ ᱵᱚᱸᱜᱟ ᱫᱚ ᱢᱩᱪᱟᱹᱫ ᱠᱟᱱᱟ, ᱡᱟᱦᱟᱸ ᱞᱮᱠᱟ ᱥᱮᱸᱫᱽᱨᱟ ᱠᱟᱨᱠᱟ ᱨᱮᱵᱚᱱ ᱧᱮᱞᱟ, ᱛᱤᱱᱟᱹᱜ ᱜᱟᱱ ᱠᱚ ᱟᱫ ᱮᱱᱟ, ᱛᱤᱱᱟᱹᱜ ᱜᱟᱱ ᱠᱚ ᱪᱤᱠᱟᱹᱭᱮᱱᱟ, ᱦᱟᱯᱮ ᱢᱤᱫ ᱫᱷᱟᱣ ᱵᱚᱱ ᱞᱮᱠᱷᱟ ᱜᱚᱴᱟ ᱞᱮᱱ ᱜᱮ ᱛᱤᱱᱟᱹᱜ ᱜᱟᱱ ᱢᱮᱱᱟᱜ ᱵᱚᱱᱟ᱾ ᱟᱫᱚ ᱡᱟᱦᱟᱸ ᱞᱮᱠᱷᱟ ᱜᱚᱴᱟ ᱡᱮ ᱟᱵᱚ ᱵᱚᱱ ᱢᱩᱪᱟᱹᱫ ᱫᱤᱱ ᱨᱮᱵᱚᱱ ᱜᱚᱴᱟᱜ ᱠᱟᱱᱟ, ᱟᱫᱚ ᱚᱠᱟᱴᱟᱜ ᱨᱮᱵᱚᱱ ᱞᱮᱠᱷᱟᱜ ᱠᱟᱱᱛᱮ ᱟᱵᱮᱱ ᱵᱮᱱ ᱢᱚᱱᱮᱭᱮᱫᱼᱟ? ᱡᱟᱦᱟᱸ ᱟᱵᱚ ᱵᱚᱸᱜᱟ ᱵᱩᱨᱩ ᱨᱮ ᱵᱚᱸᱜᱟ ᱥᱳᱲᱮ ᱡᱟᱦᱟᱸ ᱵᱚᱱ ᱞᱮᱠᱷᱟ ᱜᱚᱴᱟᱭᱟ ᱛᱤᱱ ᱥᱚᱢᱚᱭ, ᱥᱮ ᱚᱠᱟᱴᱟᱜ ᱚᱠᱛᱚ ᱨᱮᱵᱚᱱ ᱞᱮᱠᱷᱟᱜ ᱠᱟᱱᱟ ᱢᱟᱜᱽ ᱵᱚᱸᱜᱟ ᱨᱮᱱᱟᱜ ᱡᱟᱦᱟᱸ ᱵᱚᱸᱜᱟ ᱵᱩᱨᱩ ᱨᱮ, ᱢᱟᱜᱽ ᱢᱩᱸᱰᱟᱹ ᱨᱮᱱᱟᱜ? ᱦᱮᱸ, ᱢᱟᱜᱽ ᱵᱚᱸᱜᱟ ᱨᱮᱱᱟᱜ ᱡᱟᱦᱟᱸ ᱵᱚᱸᱜᱟ ᱵᱩᱨᱩ ᱠᱟᱱ ᱛᱟᱵᱚᱱᱟ ᱢᱟᱜᱽ ᱢᱩᱸᱰᱟᱹ, ᱚᱸᱰᱮ ᱜᱮᱵᱚᱱ ᱞᱮᱠᱷᱟ ᱜᱩᱴᱩᱜ ᱠᱟᱱᱟ᱾ ᱛᱚ ᱚᱱᱟ ᱞᱮᱠᱷᱟ ᱜᱩᱴ ᱫᱚ ᱢᱤᱫᱴᱟᱝ ᱢᱩᱪᱟᱹᱫ ᱨᱮᱭᱟᱜ ᱥᱚᱝᱠᱮᱛ ᱠᱟᱱ ᱜᱮᱭᱟ, ᱦᱮᱡ ᱜᱩᱴᱤᱭᱟᱹᱢ ᱠᱟᱛᱮ ᱜᱮ ᱱᱚᱸᱰᱮ ᱫᱚᱵᱚᱱ ᱞᱮᱠᱷᱟᱜ ᱠᱟᱱᱟ᱾ ᱟᱪᱪᱷᱟ᱾ ᱛᱚ ᱱᱚᱸᱰᱮ ᱵᱚᱱ ᱧᱮᱞᱟ ᱡᱮ ᱵᱟᱝᱢᱟ ᱢᱟᱜᱽ ᱢᱩᱸᱰᱟᱹ ᱨᱮᱫᱚ ᱱᱟᱣᱟ ᱦᱟᱴᱟᱜ, ᱢᱟᱨᱮ ᱦᱟᱴᱟᱜ ᱥᱮ ᱱᱟᱣᱟ ᱱᱟᱝᱞᱮ, ᱢᱟᱨᱮ ᱱᱟᱝᱞᱮ ᱡᱟᱦᱟᱸ ᱠᱟᱛᱷᱟ ᱠᱚ ᱢᱮᱱᱟᱜᱼᱟ᱾ ᱟᱫᱚ ᱢᱟᱜᱽ ᱢᱩᱸᱰᱟᱹ ᱥᱮ ᱢᱟᱜᱽ ᱥᱤᱢ ᱡᱚᱢ ᱠᱟᱛᱮᱫ ᱫᱚ ᱟᱵᱚ ᱱᱟᱣᱟᱱᱟᱜ ᱵᱚᱱ ᱜᱚᱜᱟ ᱥᱮ ᱮᱱᱦᱤᱞᱳᱜ ᱫᱚᱵᱚᱱ ᱟᱲᱟᱜ ᱜᱤᱰᱤ ᱠᱟᱜᱼᱟ? ᱢᱟᱜᱽ ᱥᱤᱢ ᱡᱚᱢ ᱠᱟᱛᱮᱫ ᱫᱚᱵᱚᱱ ᱟᱲᱟᱜ ᱜᱤᱰᱤ ᱠᱟᱜ ᱠᱟᱱᱟ ᱥᱮ ᱢᱟᱜᱽ ᱥᱤᱢ ᱡᱚᱢ ᱠᱟᱛᱮᱫ ᱵᱚᱱ ᱜᱚᱜ ᱮᱫᱟ? ᱚᱱᱟ ᱫᱚ ᱜᱚᱢᱠᱮ ᱡᱚᱛᱚ ᱦᱚᱲ ᱜᱮᱵᱚᱱ ᱵᱟᱰᱟᱭ ᱜᱮᱭᱟ ᱡᱮ ᱢᱟᱜᱽ ᱥᱤᱢ ᱡᱚᱢ ᱠᱟᱛᱮᱫ ᱫᱚ ᱚᱱᱟ ᱫᱚᱵᱚᱱ ᱟᱲᱟᱜ ᱜᱤᱰᱤ ᱠᱟᱜ ᱠᱟᱱᱟ, ᱡᱤᱨᱟᱹᱜ ᱠᱟᱱᱟ ᱵᱚᱱ᱾ ᱮᱵᱟᱨᱮ ᱡᱟᱦᱟᱸᱭ ᱠᱚᱠᱚ ᱞᱟᱸᱜᱟ ᱠᱟᱱ ᱛᱟᱵᱚᱱ ᱠᱷᱟᱱ ᱫᱚ ᱩᱱᱠᱩ ᱦᱚᱭᱛᱳ ᱚᱱᱟ ᱠᱚ ᱟᱲᱟᱜ ᱜᱤᱰᱤ ᱠᱟᱜ ᱠᱟᱱᱟ᱾ ᱮᱵᱟᱨᱮ ᱡᱟᱦᱟᱸᱭ ᱱᱟᱣᱟᱱ ᱠᱚᱵᱚᱱ ᱥᱟᱵᱮᱫ ᱠᱚᱣᱟ, ᱩᱱᱠᱩ ᱫᱚ ᱯᱷᱟᱹᱜᱩᱱ ᱥᱮᱫ ᱠᱷᱚᱱ ᱜᱮ ᱥᱮ ᱵᱟᱦᱟ ᱥᱮᱫ ᱠᱷᱚᱱ ᱠᱚ ᱩᱱᱠᱩ ᱠᱚ ᱠᱟᱹᱢᱤᱭᱮᱫ ᱠᱟᱱᱟ ᱱᱟᱣᱟ ᱜᱟᱨᱛᱮ᱾ ᱛᱟᱦᱚᱞᱮ ᱟᱯᱮᱭᱟᱜ ᱢᱮᱱ ᱨᱮᱫᱚ ᱡᱟᱦᱟᱸ ᱫᱚ ᱟᱵᱚᱣᱟᱜ ᱥᱟᱱᱛᱟᱲ ᱥᱟᱶᱛᱟ ᱨᱮᱱᱟᱜ ᱯᱩᱭᱞᱩ ᱵᱚᱸᱜᱟ ᱵᱩᱨᱩ ᱫᱚ ᱚᱠᱟᱴᱟᱜ ᱠᱟᱱ ᱛᱟᱵᱚᱱᱟ? ᱯᱩᱭᱞᱩ ᱵᱚᱸᱜᱟ ᱵᱩᱨᱩ ᱫᱚ ᱟᱵᱚᱣᱟᱜ ᱫᱚ ᱵᱟᱦᱟ ᱠᱟᱱ ᱜᱮᱭᱟ᱾ ᱡᱮᱦᱮᱛᱩ ᱵᱟᱦᱟ ᱵᱟᱝ ᱯᱟᱨᱚᱢ ᱞᱮᱱᱠᱷᱟᱱ ᱟᱵᱚᱨᱮᱱ ᱱᱟᱭᱠᱮ ᱠᱚ ᱱᱟᱣᱟᱱᱟᱜ ᱥᱟᱠᱟᱢ ᱥᱮ ᱚᱱᱠᱟᱱ ᱱᱟᱣᱟᱱ ᱵᱟᱦᱟ, ᱚᱱᱠᱟᱱ ᱡᱤᱱᱤᱥ ᱢᱟᱱᱮ ᱵᱟᱝ ᱠᱚ ᱵᱮᱵᱚᱦᱟᱨ ᱛᱟᱵᱚᱱᱟ᱾ ᱡᱟᱨ ᱯᱷᱚᱞᱮ ᱵᱟᱦᱟ ᱵᱚᱸᱜᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱯᱩᱭᱞᱩ ᱵᱚᱸᱜᱟ ᱵᱩᱨᱩ ᱫᱚ᱾ ᱟᱨ ᱡᱟᱦᱟᱸ ᱟᱵᱚᱣᱟᱜ ᱢᱩᱪᱟᱹᱫ ᱵᱚᱸᱜᱟ ᱵᱩᱨᱩ ᱫᱚ ᱢᱟᱜᱽ ᱥᱤᱢ ᱡᱟᱦᱟᱸ ᱵᱚᱱ ᱡᱚᱢᱮᱫ ᱠᱚᱣᱟ ᱜᱚᱴ ᱴᱟᱺᱰᱤ ᱨᱮᱱᱟᱜ ᱡᱟᱦᱟᱸ ᱵᱚᱸᱜᱟ ᱵᱩᱨᱩ, ᱚᱱᱟᱜᱮ ᱢᱩᱪᱟᱹᱫ ᱠᱟᱱᱟ ᱢᱮᱱᱛᱮ ᱟᱯᱮ ᱯᱮ ᱫᱟᱹᱵᱤᱭᱮᱫᱟ? ᱦᱳᱭ, ᱦᱳᱭ, ᱟᱞᱮ ᱫᱚ ᱚᱱᱟ ᱜᱮᱞᱮ ᱫᱟᱹᱵᱤᱭᱮᱫᱟ᱾ ᱟᱪᱪᱷᱟ, ᱡᱟᱦᱟᱸ ᱟᱵᱚ ᱵᱚᱱ ᱢᱮᱱᱟ ᱡᱮ ᱵᱟᱝᱢᱟ ᱯᱩᱥ ᱯᱚᱨᱮ ᱟᱵᱚ ᱦᱟᱸᱜ ᱢᱟᱜᱽ ᱦᱤᱡᱩᱜᱼᱟ, ᱢᱮᱱᱠᱷᱟᱱ ᱡᱟᱦᱟᱸ ᱟᱵᱚ ᱢᱩᱪᱟᱹᱫ ᱨᱮ ᱢᱮᱱᱫᱚ ᱥᱟᱠᱨᱟᱛ ᱡᱟᱦᱟᱸ ᱠᱚ ᱢᱮᱛᱟᱜᱼᱟ, ᱦᱟᱹᱠᱩ ᱠᱟᱴᱠᱚᱢᱚᱜᱼᱟ ᱠᱚ, ᱥᱮ ᱡᱟᱦᱟᱸ ᱥᱟᱠᱨᱟᱛ ᱠᱚ ᱢᱮᱛᱟᱜᱼᱟ, ᱟᱠᱷᱟᱱ ᱠᱚ ᱢᱮᱛᱟᱜᱼᱟ, ᱡᱟᱦᱟᱸ ᱟᱵᱚᱣᱟᱜ ᱚᱱᱟ ᱫᱤᱱ ᱠᱚ ᱢᱮᱱᱟᱜᱼᱟ, ᱟᱨ ᱡᱟᱦᱟᱸ ᱢᱩᱪᱟᱹᱫ ᱦᱤᱞᱳᱜ ᱫᱤᱱ ᱨᱮ ᱵᱟᱝᱢᱟ ᱟᱵᱚ ᱵᱚᱱ ᱡᱚᱢ ᱧᱩᱭᱟ ᱧᱤᱫᱟᱹ ᱵᱮᱲᱟ, ᱟᱨ ᱡᱟᱸᱜᱟ ᱞᱟᱛᱟᱨ ᱨᱮ ᱥᱩᱱᱩᱢ ᱠᱚᱦᱚᱸ ᱵᱚᱱ ᱚᱡᱚᱜᱟ, ᱟᱨ ᱡᱟᱦᱟᱸ ᱠᱚ ᱡᱚᱢ ᱠᱟᱛᱮᱫ ᱮᱱᱦᱤᱞᱳᱜ ᱫᱚ ᱯᱟᱛᱲᱟ ᱨᱮᱵᱚᱱ ᱡᱚᱢᱟ, ᱥᱟᱠᱟᱢ ᱨᱮᱱᱟᱜ ᱡᱤᱱᱤᱥ ᱨᱮᱵᱚᱱ ᱡᱚᱢᱟ, ᱟᱨ ᱨᱟᱪᱟ ᱨᱮ ᱵᱟᱝᱢᱟ ᱵᱚᱱ ᱛᱟᱥᱮ ᱠᱟᱜᱼᱟ, ᱡᱮ ᱵᱟᱝᱢᱟ ᱵᱚᱸᱜᱟ ᱵᱩᱨᱩ ᱟᱵᱚᱭ ᱞᱮᱠᱷᱟ ᱵᱚᱱᱟ ᱛᱮᱦᱮᱧᱟᱜ ᱫᱤᱱ ᱨᱮᱫᱚ᱾ ᱟᱫᱚ ᱱᱚᱣᱟ ᱠᱚᱫᱚ ᱪᱮᱫ ᱞᱮᱠᱷᱟ ᱠᱟᱱᱟ ᱛᱟᱦᱚᱞᱮ? ᱟᱫᱚ ᱚᱱᱟ ᱠᱚᱵᱚᱱ ᱧᱮᱞ ᱟᱠᱟᱫᱼᱟ ᱥᱮ ᱵᱟᱵᱚᱱ ᱧᱮᱞ ᱟᱠᱟᱫᱼᱟ? ᱦᱮᱸ ᱜᱚᱢᱠᱮ, ᱚᱱᱟ ᱠᱚ ᱧᱮᱞ ᱟᱠᱟᱱ ᱜᱮᱭᱟ ᱧᱮᱞ ᱫᱚ, ᱛᱚᱵᱮ ᱚᱱᱟ ᱨᱮᱱᱟᱜ ᱠᱟᱹᱦᱱᱤ ᱫᱚ ᱟᱹᱰᱤ ᱡᱤᱞᱤᱧ ᱧᱚᱜ ᱜᱮᱭᱟ᱾ ᱛᱟᱦᱚᱞᱮ ᱚᱱᱟ ᱨᱮᱱᱟᱜ ᱢᱮᱱ ᱠᱚᱨᱛᱮ ᱜᱮᱞᱮ ᱞᱟᱹᱴᱩᱜ ᱛᱟᱵᱚᱱᱟ, ᱡᱤᱞᱤᱧ ᱧᱚᱜ ᱵᱷᱟᱵᱽᱛᱮ ᱢᱮᱱ ᱦᱩᱭᱩᱜᱼᱟ᱾ ᱟᱪᱪᱷᱟ᱾ ᱛᱟᱦᱚᱞᱮ ᱟᱸᱡᱚᱢ ᱥᱟᱱᱟᱭᱮᱫ ᱵᱚᱱ ᱠᱷᱟᱡ ᱫᱚ ᱛᱟᱦᱚᱞᱮ ᱱᱟᱥᱮᱱᱟᱜ ᱥᱚᱨᱴ᱾ ᱦᱳᱭ, ᱡᱩᱫᱤ ᱜᱟᱱᱚᱜᱼᱟ ᱠᱷᱟᱴᱚ ᱛᱮᱵᱚᱱ ᱟᱸᱡᱚᱢ ᱠᱟᱜᱼᱟ᱾ ᱦᱮᱸ᱾ ᱛᱚ ᱱᱚᱣᱟ ᱥᱮᱸᱫᱽᱨᱟ ᱞᱟᱹᱭ ᱛᱮᱫᱚ ᱟᱵᱚᱨᱮᱱ ᱜᱩᱨᱩ ᱠᱚ ᱦᱚᱭᱛᱳ ᱱᱟᱱᱟ ᱨᱚᱠᱚᱢ ᱨᱩᱯᱚᱠ ᱠᱟᱹᱦᱱᱤ ᱠᱚ ᱞᱟᱹᱭ ᱛᱟᱵᱚᱱᱟ, ᱢᱮᱱᱠᱷᱟᱱ ᱱᱟᱦᱟᱜ ᱨᱮᱱ ᱛᱚ ᱡᱚᱛᱚ ᱦᱚᱲ ᱡᱩᱠᱛᱤᱵᱟᱫᱤ ᱦᱚᱲ ᱠᱟᱱᱟ ᱵᱚᱱ᱾ ᱡᱩᱠᱛᱤ ᱪᱷᱟᱲᱟ ᱫᱚ ᱢᱟᱱᱮ ᱨᱩᱯᱚᱠ ᱠᱚᱫᱚ ᱩᱱᱟᱹᱜ ᱫᱚ ᱵᱟᱝ ᱠᱚ ᱯᱟᱹᱛᱭᱟᱹᱣᱟᱜ ᱠᱟᱱᱟ᱾ ᱟᱫᱚ ᱚᱱᱟ ᱟᱵᱚ ᱡᱩᱠᱛᱤ ᱵᱷᱟᱵᱽᱛᱮ ᱡᱩᱫᱤ ᱵᱚᱱ ᱧᱮᱞᱟ, ᱟᱵᱚ ᱫᱚ ᱥᱮᱫᱟᱭ ᱦᱚᱭᱛᱳ ᱪᱟᱭ ᱪᱟᱢᱯᱟ ᱪᱤᱨᱩ ᱱᱟᱜᱟᱨ ᱛᱟᱦᱮᱸ ᱠᱟᱱ ᱛᱟᱵᱚᱱᱟ, ᱢᱟᱨᱟᱝ ᱦᱚᱲ ᱵᱚᱱ ᱛᱟᱦᱮᱸ ᱠᱟᱱᱟ, ᱛᱚᱵᱮ ᱱᱩᱠᱩ ᱪᱷᱟᱹᱛᱤᱠ ᱡᱟᱹᱛᱤ ᱦᱮᱡ ᱠᱟᱛᱮ ᱠᱚ ᱞᱟᱜᱟ ᱠᱮᱫ ᱵᱚᱱᱟ᱾ ᱢᱟᱹᱱᱢᱤ ᱫᱚ ᱵᱤᱨ ᱜᱟᱡᱟᱲ ᱨᱮᱫᱚ ᱵᱟᱠᱚ ᱛᱟᱦᱮᱱᱟ ᱚᱛᱚ ᱥᱚᱦᱚᱡ ᱛᱮᱫᱚ᱾ ᱢᱟᱹᱱᱢᱤ ᱵᱚᱱ ᱛᱟᱦᱮᱱᱟ ᱡᱟᱦᱟᱸ ᱴᱷᱮᱡ ᱡᱚᱛᱚᱣᱟᱜ ᱥᱩᱡᱳᱜᱽ ᱥᱩᱵᱤᱫᱷᱟ ᱧᱟᱢᱚᱜᱼᱟ᱾ ᱟᱵᱚ ᱫᱚ ᱪᱟᱥᱵᱟᱥ ᱦᱚᱲ, ᱪᱟᱥᱵᱟᱥ ᱨᱮᱱᱟᱜ ᱥᱩᱡᱳᱜᱽ ᱥᱩᱵᱤᱫᱷᱟ, ᱫᱟᱜ ᱨᱮᱭᱟᱜ ᱥᱩᱡᱳᱜᱽ ᱥᱩᱵᱤᱫᱷᱟ, ᱚᱱᱠᱟᱱ ᱡᱟᱭᱜᱟ ᱨᱮᱜᱮ ᱠᱚ ᱛᱟᱦᱮᱱᱟ ᱢᱟᱹᱱᱢᱤ ᱫᱚ᱾ ᱛᱚᱵᱮ ᱟᱫᱚ ᱩᱱᱠᱩ ᱪᱷᱟᱹᱛᱤᱠ ᱠᱚ ᱞᱟᱜᱟ ᱠᱮᱫ ᱵᱚᱱ ᱠᱷᱟᱡ ᱫᱚ ᱟᱵᱚ ᱫᱚ ᱵᱤᱨ ᱵᱩᱨᱩ ᱥᱮᱫ ᱵᱚᱱ ᱵᱚᱞᱚᱭᱮᱱᱟ᱾ ᱛᱚ ᱵᱤᱨ ᱵᱩᱨᱩ ᱵᱚᱱ ᱵᱚᱞᱚᱭᱮᱱᱟ, ᱛᱚ ᱚᱸᱰᱮ ᱫᱚ ᱟᱹᱰᱤ ᱞᱮᱠᱟᱱ ᱡᱤᱵᱽ ᱡᱤᱭᱟᱹᱞᱤ ᱟᱨ ᱟᱵᱚ ᱪᱟᱥᱵᱟᱥ ᱠᱟᱛᱮ ᱡᱚᱢ ᱨᱮᱱ ᱦᱚᱲ, ᱪᱟᱥᱵᱟᱥ ᱠᱟᱛᱮ ᱵᱚᱱ ᱡᱚᱢᱟ᱾ ᱟᱫᱚ ᱟᱵᱚ ᱫᱚ ᱪᱟᱥᱵᱟᱥ ᱵᱚᱱ ᱮᱦᱚᱵᱟ ᱡᱩᱥᱴᱤ ᱟᱥᱟᱲ ᱵᱚᱸᱜᱟ᱾ ᱛᱚ ᱡᱩᱥᱴᱤ ᱟᱥᱟᱲ ᱵᱚᱸᱜᱟ ᱵᱚᱱ ᱮᱦᱚᱵᱟ, ᱟᱫᱚ ᱪᱟᱥ ᱨᱮᱜᱮ ᱵᱚᱱ ᱞᱟᱜᱟᱣ ᱛᱟᱦᱮᱸᱭᱮᱱᱟ᱾ ᱥᱚᱨᱟᱵᱚᱱ ᱛᱮᱵᱚᱱ ᱪᱟᱥ ᱵᱚᱱ ᱪᱟᱵᱟ ᱵᱟᱲᱟ ᱠᱮᱫᱟ, ᱥᱨᱟᱵᱚᱱ ᱵᱷᱟᱫᱚᱨ ᱛᱮ᱾ ᱟᱨ ᱚᱱᱛᱮ ᱦᱚᱸ ᱫᱟᱜ ᱥᱤᱭᱟᱹᱛ, ᱦᱮᱲᱦᱮᱫ, ᱱᱚᱣᱟ ᱠᱚᱨᱮ ᱵᱤᱡᱤ ᱵᱮᱥᱛᱚ ᱵᱚᱱ ᱛᱟᱦᱮᱸᱭᱮᱱᱟ, ᱵᱤᱡᱤ ᱵᱮᱥᱛᱚ ᱵᱚᱱ ᱛᱟᱦᱮᱸᱭᱮᱱᱟ᱾ ᱮᱵᱟᱨᱮ ᱛᱤᱭᱟᱹᱜ ᱮᱱᱟ, ᱚᱱᱠᱟ ᱠᱟᱛᱮ ᱜᱮ ᱥᱚᱨᱦᱟᱭ ᱵᱚᱸᱜᱟ, ᱥᱚᱨᱦᱟᱭ ᱨᱮᱦᱚᱸ ᱵᱤᱡᱤ ᱵᱮᱥᱛᱚ ᱵᱚᱱ ᱛᱟᱦᱮᱸᱭᱮᱱᱟ᱾ ᱚᱱᱠᱟ ᱠᱟᱛᱮ ᱜᱮ ᱦᱩᱲᱩ ᱠᱚ ᱵᱤᱞᱤᱭᱮᱱ ᱛᱟᱵᱚᱱᱟ᱾ ᱮᱵᱟᱨ ᱦᱩᱲᱩ ᱠᱚᱵᱚᱱ ᱤᱨᱟ, ᱤᱨ ᱟᱵᱚᱱ ᱟᱜᱷᱟᱲ ᱵᱚᱸᱜᱟ, ᱱᱚᱝᱠᱟ ᱠᱟᱛᱮ ᱥᱮᱴᱮᱨᱮᱱᱟ ᱯᱩᱥ ᱵᱚᱸᱜᱟ᱾ ᱯᱩᱥ ᱵᱚᱸᱜᱟ ᱫᱟᱞ ᱢᱟᱸᱰᱟᱭ ᱫᱟᱵᱚᱱ᱾ ᱟᱫᱚ ᱫᱟᱞ ᱢᱟᱸᱰᱟ ᱥᱟᱹᱛ ᱠᱟᱛᱮ ᱚᱱᱮ ᱡᱮ ᱟᱵᱚ ᱢᱤᱫᱴᱟᱝ ᱠᱟᱹᱢᱤ ᱠᱚᱵᱚᱱ ᱥᱟᱹᱛ ᱥᱟᱢᱴᱟᱣ ᱠᱮᱫᱟ, ᱟᱫᱚ ᱱᱤᱛᱚᱜ ᱫᱚ ᱦᱟᱸᱜ ᱚᱲᱟᱜ ᱨᱮ ᱡᱟᱦᱟᱸ ᱠᱚ ᱛᱟᱦᱮᱸ ᱠᱟᱱ ᱛᱟᱵᱚᱱᱟ, ᱥᱟᱠᱟᱢ, ᱫᱟᱹᱛᱟᱹᱱᱤ, ᱯᱟᱛᱲᱟ ᱥᱮ ᱚᱲᱟᱜ ᱠᱚ ᱡᱟᱦᱟᱸ ᱨᱟᱹᱯᱩᱫ ᱟᱠᱟᱱ ᱛᱟᱵᱚᱱᱟ, ᱠᱟᱴ ᱯᱷᱟᱴ, ᱱᱚᱣᱟ ᱠᱚ ᱡᱚᱜᱟᱲ ᱦᱩᱭ ᱟᱵᱚᱱᱟ᱾ ᱟᱫᱚ ᱚᱱᱮ ᱡᱮ ᱵᱤᱨ ᱨᱮ ᱩᱱᱫᱤᱱ ᱠᱷᱚᱱ ᱵᱟᱵᱚᱱ ᱥᱮᱸᱫᱽᱨᱟᱣ ᱠᱟᱫᱟ, ᱵᱟᱵᱚᱱ ᱥᱮᱸᱫᱽᱨᱟᱣ ᱠᱟᱫᱟ, ᱡᱟᱨ ᱯᱷᱚᱞᱮ ᱚᱱᱟ ᱛᱟᱞᱟᱨᱮ ᱡᱟᱦᱟᱸᱭ ᱩᱱᱠᱩ ᱡᱤᱵᱽ ᱡᱤᱭᱟᱹᱞᱤ ᱠᱚᱠᱚ ᱦᱚᱯᱚᱱ ᱟᱠᱟᱱᱟ, ᱦᱟᱹᱛᱤ ᱠᱚ, ᱛᱟᱹᱨᱩᱵ ᱠᱚ, ᱡᱟᱦᱟᱸᱭ ᱦᱤᱝᱥᱨᱚ ᱡᱤᱵᱽ ᱡᱚᱱᱛᱩ ᱠᱚ, ᱛᱚ ᱩᱱᱠᱩ ᱵᱚᱛᱚᱨ ᱦᱚᱸ ᱵᱟᱠᱚ ᱥᱮᱬᱟᱣ ᱠᱟᱫᱟ, ᱠᱟᱨᱚᱱ ᱟᱵᱚ ᱵᱟᱵᱚᱱ ᱥᱮᱸᱫᱽᱨᱟᱣ ᱟᱠᱟᱫ ᱠᱚᱣᱟ᱾ ᱥᱮᱸᱫᱽᱨᱟᱭᱮᱭᱟᱢ, ᱵᱚᱛᱚᱨ ᱦᱚᱪᱚᱭᱮᱭᱟᱢ, ᱛᱚᱵᱮ ᱛᱚ ᱵᱚᱛᱚᱨᱚᱜᱼᱟ᱾ ᱟᱫᱚ ᱩᱱᱠᱩ ᱠᱚ ᱵᱟᱹᱜᱩᱛ ᱞᱮᱠᱟ ᱠᱚ ᱵᱟᱹᱜᱩᱛ ᱟᱠᱟᱱᱟ᱾ ᱟᱫᱚ ᱱᱚᱝᱠᱟ ᱠᱟᱛᱮ ᱜᱮ ᱡᱩᱫᱤ ᱦᱟᱸᱜ ᱵᱤᱨ ᱨᱮᱵᱚᱱ ᱵᱚᱞᱚᱜᱼᱟ ᱦᱚᱴᱟᱛ, ᱛᱟᱦᱚᱞᱮ ᱩᱱᱠᱩ ᱠᱚ ᱟᱠᱨᱚᱢᱚᱱ ᱵᱚᱱᱟ᱾ ᱟᱫᱚ ᱛᱟ ᱵᱟᱝ ᱠᱟᱛᱮ ᱟᱫᱚ ᱚᱱᱟ ᱢᱤᱫᱴᱟᱝ ᱫᱤᱱ ᱵᱚᱱ ᱟᱵᱚ ᱵᱚᱱ ᱜᱚᱴᱟ ᱠᱮᱫᱟ ᱡᱮ ᱵᱟᱝ, ᱱᱚᱣᱟ ᱨᱮ ᱥᱮᱸᱫᱽᱨᱟᱭᱟᱵᱚᱱ, ᱥᱮᱸᱫᱽᱨᱟ ᱠᱟᱛᱮ ᱩᱱᱠᱩ ᱡᱤᱵᱽ ᱡᱤᱭᱟᱹᱞᱤ ᱠᱚᱵᱚᱱ ᱵᱷᱤᱲᱠᱟᱹᱣ ᱠᱚᱣᱟ, ᱵᱚᱛᱚᱨ ᱦᱚᱪᱚ ᱠᱚᱣᱟ ᱵᱚᱱ ᱡᱮ ᱵᱟᱝ, ᱢᱟᱹᱱᱢᱤ ᱢᱤᱫᱴᱟᱝ ᱢᱮᱱᱟᱜ ᱠᱚᱣᱟ, ᱱᱩᱠᱩ ᱫᱚ ᱟᱵᱚ ᱠᱷᱚᱱ ᱦᱚᱸᱠᱚ ᱪᱮᱛᱟᱱ ᱜᱮᱭᱟ, ᱱᱩᱠᱩ ᱥᱟᱶ ᱫᱚ ᱵᱟᱵᱚᱱ ᱫᱟᱲᱮᱱᱟ᱾ ᱟᱫᱚ ᱩᱱᱠᱩ ᱵᱚᱛᱚᱨ ᱠᱚ ᱞᱟᱹᱜᱤᱫ, ᱵᱚᱛᱚᱨ ᱦᱚᱪᱚ ᱠᱚ ᱞᱟᱹᱜᱤᱫ ᱱᱚᱣᱟ ᱫᱚᱵᱚᱱ ᱥᱮᱸᱫᱽᱨᱟᱭᱟ, ᱡᱟᱛᱮ ᱠᱚᱨᱮ ᱟᱵᱚ ᱯᱚᱨᱚᱵᱚᱨᱛᱤ ᱠᱟᱞ ᱨᱮ ᱡᱟᱦᱟᱱᱟᱜ ᱟᱹᱜᱩ ᱞᱟᱹᱜᱤᱫ ᱵᱚᱱ ᱵᱚᱞᱚᱜᱼᱟ, ᱵᱟᱝᱠᱚ ᱠᱷᱚᱛᱤ ᱫᱟᱲᱮᱭᱟᱵᱚᱱ, ᱵᱟᱠᱚ ᱟᱠᱨᱚᱢᱚᱱ ᱫᱟᱲᱮᱭᱟᱵᱚᱱ᱾ ᱱᱚᱣᱟ ᱠᱟᱱᱟ ᱡᱩᱠᱛᱤ ᱨᱮᱭᱟᱜ ᱠᱟᱛᱷᱟ᱾ ᱦᱚᱭᱛᱳ ᱵᱷᱩᱞ ᱦᱩᱭ ᱫᱟᱲᱮᱭᱟᱜᱼᱟ, ᱢᱮᱱᱠᱷᱟᱱ ᱟᱞᱮ ᱟᱹᱛᱩ ᱨᱮ ᱠᱷᱚᱱ ᱫᱚ ᱱᱚᱣᱟ ᱜᱮ ᱡᱩᱠᱛᱤ ᱞᱮ ᱥᱮᱴᱮᱨ ᱟᱠᱟᱫᱟ᱾ ᱫᱤᱥᱚᱢ ᱦᱚᱲ ᱴᱷᱮᱱ ᱱᱚᱣᱟ ᱜᱮ ᱵᱟᱨᱛᱟ ᱟᱞᱮ ᱞᱟᱞᱯᱩᱨ ᱡᱟᱦᱮᱨ ᱛᱷᱩᱨᱩ ᱠᱷᱚᱱᱟᱜ, ᱡᱮ ᱢᱟ ᱛᱚᱵᱮ ᱟᱞᱮᱨᱮᱱ ᱢᱟᱹᱡᱷᱤ ᱦᱚᱲ, ᱯᱟᱨᱟᱱᱤᱠ ᱦᱚᱲ ᱟᱨ ᱟᱞᱮ ᱠᱚ ᱠᱟᱹᱢᱤᱭᱟᱹ ᱠᱚ ᱥᱟᱱᱟᱢ ᱠᱚᱜᱮ ᱱᱚᱣᱟ ᱯᱟᱸᱡᱟ ᱧᱟᱢ ᱠᱟᱛᱮᱫ ᱟᱯᱮ ᱫᱤᱥᱚᱢ ᱦᱚᱲ ᱴᱷᱮᱱ ᱞᱮ ᱱᱚᱣᱟ ᱞᱮ ᱯᱟᱥᱱᱟᱣ ᱮᱫᱟ ᱡᱮ ᱟᱵᱚ ᱫᱚ ᱯᱨᱟᱠᱨᱤᱛᱤᱠ ᱯᱩᱡᱟᱹ ᱦᱤᱥᱟᱹᱵ ᱛᱮ, ᱯᱩᱡᱟᱹᱨᱤ ᱦᱤᱥᱟᱹᱵ ᱛᱮ ᱡᱟᱦᱟᱸ ᱯᱨᱟᱠᱨᱤᱛᱤᱠ ᱟᱭᱳᱭ ᱩᱫᱩᱜ ᱟᱵᱚᱱ ᱠᱟᱱᱟ, ᱚᱱᱟ ᱞᱮᱠᱟ ᱛᱮᱜᱮ ᱡᱮᱢᱚᱱ ᱟᱵᱚ ᱫᱚ ᱢᱟᱜᱽ ᱵᱚᱸᱜᱟ ᱫᱚ ᱢᱩᱪᱟᱹᱫ ᱪᱟᱸᱫᱚ ᱵᱚᱱ ᱢᱮᱛᱟᱜ ᱢᱟ ᱥᱮᱨᱢᱟ ᱨᱮᱭᱟᱜ, ᱟᱨ ᱯᱷᱟᱹᱜᱩᱱ ᱵᱚᱸᱜᱟ ᱫᱚ ᱟᱵᱚᱣᱟᱜ ᱯᱩᱭᱞᱟᱹ ᱪᱟᱸᱫᱚ᱾ ᱛᱚ ᱡᱟᱭᱦᱳᱠ, ᱟᱸᱡᱚᱢ ᱥᱟᱸᱜᱮᱭᱮᱜᱼᱟ ᱵᱚᱱ ᱛᱮᱦᱮᱧᱟᱜ ᱡᱟᱦᱟᱸ ᱱᱤᱭᱩᱡᱽ ᱛᱟᱦᱮᱸ ᱠᱟᱱᱟ᱾ ᱛᱮᱦᱮᱧ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱨᱚᱜᱷᱩᱱᱟᱛᱷᱯᱩᱨ 1 ᱱᱚᱢᱵᱚᱨ ᱵᱞᱚᱠ ᱥᱟᱱᱟᱲᱟ ᱯᱳᱥᱴ ᱨᱮᱱᱟᱜ ᱞᱟᱞᱯᱩᱨ ᱟᱛᱳ ᱨᱮ ᱛᱮᱦᱮᱧ ᱡᱟᱦᱟᱸ ᱯᱷᱟᱹᱜᱩᱱ ᱵᱚᱸᱜᱟ ᱨᱮᱱᱟᱜ ᱢᱩᱞᱩᱜ ᱢᱤᱫ ᱫᱤᱱ ᱨᱮ ᱛᱮᱦᱮᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱛᱮᱦᱮᱧ ᱱᱚᱰᱮ ᱢᱮᱱᱟᱜ ᱠᱤᱱᱟᱹ᱾ ᱟᱨ ᱛᱮᱦᱮᱧᱟᱜ ᱩᱪᱷᱟᱹᱱ ᱫᱚ ᱱᱚᱣᱟ ᱜᱮ ᱛᱟᱦᱮᱸ ᱠᱟᱱᱟ, ᱞᱟᱞᱯᱩᱨ ᱟᱛᱳ 16 ᱟᱱᱟ ᱯᱟᱦᱴᱟ ᱥᱮᱱ ᱠᱷᱚᱱ ᱫᱤᱥᱚᱢ ᱡᱟᱠ ᱨᱮᱱ, ᱫᱤᱥᱚᱢ ᱯᱟᱠᱟᱲ ᱨᱮᱱ ᱥᱟᱱᱟᱢ ᱡᱟᱦᱟᱸ ᱛᱤᱱᱟᱹᱜ ᱠᱷᱮᱨᱣᱟᱞ ᱟᱹᱫᱤᱵᱟᱹᱥᱤ ᱠᱚ ᱢᱮᱱᱟᱜ ᱵᱚᱱᱟ, ᱡᱟᱦᱟᱸᱭ ᱫᱚ ᱥᱟᱱᱛᱟᱲ ᱠᱟᱱᱟ ᱵᱚᱱ, ᱡᱟᱦᱟᱸᱭ ᱡᱟᱦᱮᱨ ᱵᱚᱸᱜᱟ ᱥᱟᱱᱛᱟᱲ ᱠᱚ, ᱱᱩᱠᱩ ᱠᱚᱫᱚ ᱯᱨᱚᱠᱨᱤᱛᱤᱠ ᱨᱮᱱᱟᱜ, ᱱᱮᱪᱟᱨ ᱨᱮᱱᱟᱜ ᱡᱟᱦᱟᱸ ᱠᱟᱛᱷᱟ ᱠᱚ ᱥᱮ ᱡᱟᱦᱟᱸ ᱟᱵᱚᱣᱟᱜ ᱵᱤᱨ ᱵᱩᱨᱩ ᱨᱮᱱᱟᱜ ᱠᱟᱛᱷᱟ ᱠᱚ, ᱡᱟᱦᱟᱸ ᱥᱟᱨᱡᱚᱢ ᱜᱮᱞᱮ, ᱢᱟᱛᱠᱚᱢ ᱵᱟᱦᱟ, ᱥᱮ ᱡᱟᱦᱟᱸ ᱵᱟᱦᱟ ᱵᱚᱸᱜᱟ ᱨᱮᱱᱟᱜ ᱡᱟᱦᱟᱸ ᱠᱟᱛᱷᱟ ᱠᱚ, ᱱᱚᱣᱟ ᱡᱟᱦᱟᱸ ᱥᱟᱱᱟᱢᱟᱜ ᱠᱚ ᱠᱟᱛᱷᱟ ᱠᱚ ᱵᱟᱲᱟᱭ ᱠᱟᱛᱮᱫ ᱟᱠᱚ ᱠᱚᱣᱟᱜ ᱩᱭᱦᱟᱹᱨ ᱦᱩᱭᱮᱱᱟ ᱡᱮ ᱵᱟᱝᱢᱟ ᱯᱷᱟᱹᱜᱩᱱ ᱵᱚᱸᱜᱟ ᱜᱮ ᱟᱵᱚᱣᱟᱜ ᱥᱟᱱᱛᱟᱲ ᱥᱟᱶᱛᱟ ᱨᱮᱱᱟᱜ ᱯᱩᱭᱞᱩ ᱪᱟᱸᱫᱚ ᱠᱟᱱᱟ ᱟᱨ ᱢᱟᱜᱽ ᱵᱚᱸᱜᱟ ᱫᱚ ᱟᱵᱚᱣᱟᱜ ᱢᱩᱪᱟᱹᱫ ᱪᱟᱸᱫᱚ ᱠᱟᱱᱟ ᱢᱮᱱᱛᱮ ᱠᱚ ᱰᱤᱜᱽᱞᱟᱨ ᱠᱮᱜᱼᱟ ᱱᱚᱣᱟ ᱞᱟᱞᱯᱩᱨ ᱟᱹᱛᱩ ᱠᱷᱚᱱᱟᱜ᱾ ᱢᱮᱱᱠᱷᱟᱱ ᱱᱚᱣᱟ ᱠᱟᱛᱷᱟ ᱛᱤᱱᱟᱹᱜ ᱜᱟᱱ ᱡᱚᱛᱷᱟᱛ ᱛᱟᱠᱚᱣᱟ ᱥᱮᱵᱚᱱ ᱵᱟᱛᱟᱣ ᱛᱟᱠᱚᱣᱟ ᱥᱮ ᱵᱟᱝ, ᱱᱚᱣᱟ ᱤᱫᱤ ᱠᱟᱛᱮᱫ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱟᱯᱮ ᱴᱷᱮᱱ ᱜᱮ ᱱᱚᱣᱟ ᱠᱟᱛᱷᱟ ᱫᱚᱠᱤᱱ ᱞᱟᱫᱮ ᱠᱟᱫᱟ᱾ ᱟᱨ ᱡᱟᱦᱟᱸ ᱟᱠᱚᱣᱟᱜ ᱠᱚᱱᱴᱟᱠᱴ ᱱᱟᱢᱵᱟᱨ ᱢᱮᱱᱟᱜᱼᱟ, ᱱᱚᱣᱟ ᱫᱚ ᱡᱟᱦᱟᱸ ᱱᱚᱣᱟ ᱰᱤᱥᱠᱨᱤᱯᱥᱚᱱ ᱨᱮ ᱟᱨ ᱱᱚᱣᱟ ᱥᱠᱨᱤᱱ ᱨᱮᱦᱚᱸ ᱥᱳᱜᱼᱟ, ᱱᱚᱣᱟ ᱨᱮ ᱱᱩᱠᱩ ᱥᱟᱞᱟᱜ ᱵᱚᱱ ᱡᱳᱜᱟᱡᱳᱜᱽ ᱫᱟᱲᱮᱭᱟᱜᱼᱟ᱾ ᱱᱩᱠᱩ ᱠᱚ ᱱᱚᱣᱟ ᱥᱟᱹᱨᱤᱜᱮ ᱱᱟᱯᱟᱭ ᱰᱟᱦᱟᱨ ᱛᱮᱠᱚ ᱛᱟᱲᱟᱢᱮᱜᱼᱟ, ᱱᱟᱯᱟᱭ ᱰᱟᱦᱟᱨ ᱠᱚ ᱩᱫᱩᱜ ᱟᱵᱚᱱ ᱠᱟᱱᱟ, ᱥᱮ ᱡᱟᱦᱟᱱᱟᱜ ᱧᱩᱛᱟᱹᱛ ᱰᱟᱦᱟᱨ ᱥᱮᱱ ᱵᱚᱱ ᱢᱟᱲᱟᱝᱚᱜ ᱠᱟᱱ ᱞᱮᱠᱟ ᱵᱩᱡᱷᱟᱹᱜ ᱠᱟᱱᱟ᱾ ᱛᱚ ᱟᱨ ᱥᱟᱸᱜᱮ ᱵᱟᱝ ᱞᱟᱹᱭ ᱠᱟᱛᱮ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ ᱱᱚᱰᱮ ᱜᱮᱧ ᱠᱮᱪᱮᱫ ᱠᱮᱜᱼᱟ᱾ ᱦᱳᱭ ᱢᱟ ᱥᱟᱱᱟᱢ ᱠᱚ ᱡᱚᱦᱟᱨ ᱟᱨ ᱥᱟᱨᱦᱟᱣ᱾ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾